ᱱᱚᱣᱟ ᱡᱷᱟᱲᱠᱷᱚᱸᱰ ᱫᱚ, ᱡᱷᱟᱲᱠᱷᱚᱸᱰ ᱯᱚᱱᱚᱛ ᱫᱚ ᱦᱤᱱᱫᱤ ᱛᱮᱠᱚ ᱥᱟᱥᱚᱱᱮᱜᱼᱟ ᱟᱨ ᱵᱟᱦᱨᱮ ᱦᱚᱲ ᱠᱚᱠᱚ ᱥᱳᱥᱚᱱᱮᱜᱼᱟ᱾ ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱱᱚᱝᱠᱟᱱ ᱥᱟᱛᱟᱢ ᱤᱫᱤ ᱠᱟᱛᱮᱱ ᱜᱟᱯᱟᱞᱢᱟᱨᱟᱣ ᱦᱩᱭᱩᱜᱼᱟ, ᱡᱟᱦᱟᱸ ᱫᱚ ᱱᱤᱛᱚᱜ ᱫᱚ ᱵᱟᱝᱟ, ᱟᱭᱢᱟ ᱫᱤᱱ ᱠᱷᱚᱱ ᱜᱮ ᱡᱷᱟᱲᱠᱷᱚᱸᱰ ᱨᱮ ᱧᱮᱞᱚᱜ ᱠᱟᱱᱟ᱾ ᱢᱟᱨᱟᱝ ᱠᱟᱛᱷᱟ, ᱢᱟᱨᱟᱝ ᱮᱴᱠᱮᱴᱚᱬᱮ, ᱟᱨ ᱡᱟᱦᱟᱸ ᱡᱟᱦᱟᱸ ᱦᱤᱥᱟᱹᱵ ᱛᱮ ᱵᱟᱪᱷᱱᱟᱣ ᱞᱟᱦᱟ ᱨᱮᱱᱟᱜ ᱠᱟᱛᱷᱟ ᱠᱚ ᱞᱟᱹᱭ ᱞᱮᱱᱟ, ᱚᱱᱟ ᱠᱚ ᱵᱟᱝ ᱯᱩᱨᱟᱹᱣ ᱠᱟᱱᱟ᱾ ᱚᱱᱟ ᱠᱷᱟᱹᱛᱤᱨ ᱛᱮ ᱱᱤᱛᱚᱜ ᱥᱚᱨᱠᱟᱨ ᱟᱡ ᱜᱮ ᱟᱡ ᱟᱡᱛᱮ ᱦᱚᱲ ᱴᱷᱮᱱ ᱠᱷᱚᱱᱮ ᱜᱷᱮᱨᱟᱣ ᱦᱚᱪᱚ ᱟᱠᱟᱱᱟ᱾ ᱱᱚᱝᱠᱟᱱᱟᱜ ᱠᱟᱛᱷᱟ ᱠᱚ ᱥᱟᱢᱟᱝ ᱨᱮ ᱛᱤᱱ ᱡᱚᱠᱷᱚᱱ ᱦᱤᱡᱩᱜ ᱠᱟᱱᱟ ᱟᱨ ᱵᱟᱝ ᱦᱚᱲ ᱠᱚᱣᱟᱜ ᱵᱤᱨᱳᱫᱷ ᱛᱤᱱ ᱡᱚᱠᱷᱚᱱ ᱥᱚᱫᱚᱨᱚᱜ ᱠᱟᱱᱟ, ᱱᱚᱣᱟ ᱚᱠᱛᱚ ᱨᱮ ᱥᱚᱨᱠᱟᱨᱟᱜ ᱛᱮᱞᱟ ᱞᱟᱹᱠᱛᱤᱜ ᱠᱟᱱᱟ, ᱢᱮᱱᱠᱷᱟᱱ ᱥᱚᱨᱠᱟᱨ ᱯᱟᱥᱴᱟ ᱥᱮᱱ ᱠᱷᱚᱱ ᱚᱱᱠᱟᱱᱟᱜ ᱛᱮᱞᱟ ᱱᱤᱛᱚᱜ ᱫᱷᱟᱹᱵᱤᱡ ᱛᱮ ᱵᱟᱝ ᱦᱮᱡ ᱟᱠᱟᱱᱟ᱾ ᱱᱤᱭᱟᱹ ᱫᱷᱟᱣ ᱵᱟᱡᱮᱴ ᱨᱮᱱᱟᱜ ᱫᱩᱯᱲᱩᱵ ᱢᱮᱱᱟᱜ ᱟᱠᱟᱫᱼᱟ, ᱟᱨ ᱱᱚᱣᱟ ᱵᱟᱡᱮᱴ ᱨᱮᱱᱟᱜ ᱫᱩᱯᱲᱩᱵ ᱱᱤᱭᱟᱹ ᱪᱟᱸᱫᱚ ᱢᱩᱪᱟᱹᱫ ᱨᱮ ᱛᱤᱱ ᱡᱚᱠᱷᱚᱱ ᱢᱮᱱᱟᱜ ᱟᱠᱟᱫᱼᱟ, ᱱᱚᱣᱟ ᱤᱫᱤ ᱠᱟᱛᱮᱱ ᱜᱮ ᱱᱤᱭᱟᱹ ᱫᱷᱟᱣ ᱡᱟᱦᱟᱸ ᱛᱤᱱᱟᱹᱜ ᱜᱮ ᱵᱤᱨᱳᱫᱷᱤ ᱫᱚᱞ ᱢᱮᱱᱟᱜ ᱠᱚᱣᱟ ᱟᱨ ᱵᱟᱝ ᱟᱹᱰᱤᱜᱟᱱ ᱜᱚᱱᱚᱴᱷᱚᱱ ᱢᱮᱱᱟᱜ ᱠᱚᱣᱟ, ᱟᱠᱚᱣᱟᱜ ᱫᱟᱹᱵᱤ ᱠᱚᱠᱚ ᱥᱚᱫᱚᱨ ᱟᱠᱟᱫᱼᱟ᱾ ᱠᱤᱪᱷᱩ ᱫᱤᱱ ᱢᱟᱦᱟ ᱨᱮ ᱢᱟᱹᱡᱷᱤ ᱯᱟᱨᱜᱟᱱᱟ ᱢᱟᱦᱚᱞ ᱟᱨ ᱠᱤᱪᱷᱩ ᱫᱤᱱ ᱞᱟᱦᱟ ᱨᱮ ᱡᱟᱦᱟᱸᱭ ᱵᱷᱟᱥᱟ ᱞᱟᱹᱜᱤᱫ ᱠᱚ ᱟᱱᱫᱳᱞᱚᱱᱮᱫ ᱛᱟᱦᱮᱱ, ᱩᱱᱠᱩ ᱟᱭᱢᱟ ᱜᱟᱱ ᱜᱚᱱᱚᱴᱷᱚᱱ, ᱩᱱᱠᱩ ᱠᱚᱦᱚᱸ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱟᱠᱟᱫᱼᱟ᱾ ᱟᱨ ᱱᱚᱣᱟ ᱡᱟᱦᱟᱸ ᱦᱩᱞᱥᱟᱹᱭ ᱢᱮᱱᱟᱜ ᱟᱠᱟᱫᱼᱟ, ᱱᱚᱣᱟ ᱵᱷᱤᱛᱤᱨ ᱨᱮ ᱧᱮᱞ ᱞᱮᱠᱷᱟᱱ ᱫᱚ ᱜᱚᱱᱚᱴᱷᱚᱱ ᱠᱚ ᱡᱟᱦᱟᱸᱭ ᱢᱮᱱᱟᱜ ᱠᱚᱣᱟ, ᱵᱷᱮᱜᱟᱨ ᱵᱷᱮᱜᱟᱨ ᱜᱚᱱᱚᱴᱷᱚᱱ ᱢᱮᱱᱟᱜ ᱠᱚᱣᱟ᱾ ᱟᱨ ᱚᱱᱟ ᱥᱟᱶ ᱥᱟᱶ ᱛᱮᱜᱮ ᱢᱤᱫᱴᱟᱝ ᱢᱟᱨᱟᱝ ᱠᱟᱛᱷᱟ ᱱᱤᱭᱟᱹ ᱛᱟᱞᱟᱨᱮ ᱨᱚᱲ ᱟᱠᱟᱱᱟ, ᱢᱮᱱᱫᱚ ᱱᱚᱝᱠᱟᱱᱟᱜ ᱠᱟᱛᱷᱟ ᱠᱚᱦᱚᱸ ᱟᱸᱡᱚᱢᱚᱜ ᱠᱟᱱᱟ, ᱱᱤᱭᱟᱹ ᱫᱷᱟᱣ ᱵᱤᱫᱷᱟᱱ ᱥᱚᱵᱷᱟ ᱥᱮ ᱡᱟᱦᱟᱸ ᱵᱟᱡᱮᱴ ᱫᱩᱯᱲᱩᱵ ᱦᱩᱭᱩᱜᱼᱟ, ᱚᱱᱟ ᱵᱟᱡᱮᱴ ᱫᱩᱯᱲᱩᱵ ᱨᱮ ᱡᱩᱫᱤ ᱦᱚᱲ ᱠᱚᱣᱟᱜ ᱠᱟᱛᱷᱟ, ᱢᱮᱱᱫᱚ ᱡᱷᱟᱲᱠᱷᱚᱸᱰᱤ ᱠᱚᱣᱟᱜ, ᱢᱩᱞᱵᱟᱥᱤ ᱠᱚᱣᱟᱜ ᱠᱟᱛᱷᱟ ᱡᱩᱫᱤ ᱵᱟᱝ ᱨᱟᱠᱟᱵ ᱞᱮᱱᱟ, ᱤᱱᱟᱹ ᱠᱷᱟᱱ ᱫᱚ ᱫᱷᱤᱱᱟᱹᱝ ᱵᱤᱫᱟᱹᱞ ᱛᱮ ᱟᱨᱦᱚᱸ ᱢᱟᱨᱟᱝ ᱦᱩᱞᱥᱟᱹᱭ ᱦᱩᱭᱩᱜᱼᱟ ᱢᱮᱱᱛᱮ᱾ ᱱᱚᱣᱟ ᱛᱟᱞᱟᱨᱮ ᱜᱷᱟᱴᱥᱤᱞᱟᱹ ᱨᱤᱱᱤᱡ ᱢᱟᱨᱮ MLA ᱞᱟᱹᱭ ᱥᱚᱫᱚᱨ ᱞᱮᱫ ᱛᱟᱦᱮᱱᱮ, ᱢᱮᱱᱫᱚ ᱥᱩᱨᱭᱚ ᱥᱤᱝ ᱵᱮᱥᱨᱟ ᱜᱚᱢᱠᱮ ᱞᱟᱹᱭ ᱥᱚᱫᱚᱨ ᱞᱮᱫ ᱛᱟᱦᱮᱱᱮ, ᱱᱤᱛᱚᱜ ᱫᱷᱟᱹᱵᱤᱡ ᱛᱮ ᱥᱚᱨᱠᱟᱨ ᱡᱟᱦᱟᱸ ᱠᱚ ᱠᱟᱛᱷᱟᱭ ᱞᱟᱹᱭ ᱠᱟᱜᱼᱟ, ᱚᱱᱟ ᱵᱟᱭ ᱯᱩᱨᱟᱹᱣ ᱠᱟᱜᱼᱟ, ᱟᱨ ᱚᱱᱟ ᱠᱚ ᱯᱩᱨᱟᱹᱣ ᱞᱟᱹᱠᱛᱤᱜ ᱠᱟᱱᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ, ᱡᱩᱫᱤ ᱱᱚᱣᱟ ᱠᱚ ᱵᱟᱝ ᱦᱩᱭᱩᱜᱼᱟ, ᱱᱚᱣᱟ ᱤᱫᱤ ᱠᱟᱛᱮ ᱦᱚᱸ ᱯᱟᱹᱣᱲᱤ ᱞᱟᱦᱟ ᱨᱮᱱᱟᱜ ᱠᱚ ᱴᱷᱟᱹᱣᱠᱟᱹ ᱟᱠᱟᱫᱼᱟ᱾ ᱞᱟᱹᱭᱮᱫ ᱛᱟᱦᱮᱱᱮ, 28 ᱯᱷᱮᱵᱽᱨᱩᱣᱟᱨᱤ ᱦᱤᱞᱳᱜ ᱵᱤᱫᱷᱟᱱ ᱥᱚᱵᱷᱟ, ᱜᱨᱟᱢ ᱥᱚᱵᱷᱟ ᱠᱷᱚᱱ ᱵᱤᱫᱷᱟᱱ ᱥᱚᱵᱷᱟ ᱫᱷᱟᱹᱵᱤᱡ ᱛᱮ ᱢᱟᱱᱚᱵ ᱥᱨᱤᱝᱠᱷᱚᱞᱟ ᱦᱩᱭᱩᱜᱼᱟ, ᱦᱤᱭᱩᱢᱮᱱ ᱪᱮᱱ ᱵᱮᱱᱟᱜᱼᱟ᱾ ᱟᱨ ᱤᱱᱟᱹ ᱛᱟᱭᱚᱢ ᱛᱮ ᱡᱩᱫᱤ ᱱᱚᱣᱟ ᱠᱚ ᱵᱟᱝ ᱯᱩᱨᱟᱹᱜᱼᱟ, ᱤᱱᱟᱹ ᱠᱷᱟᱱ ᱫᱚ ᱛᱟᱭᱚᱢ ᱛᱮ ᱢᱟᱨᱪ ᱪᱟᱸᱫᱚ ᱨᱮᱦᱚᱸ ᱩᱱ ᱡᱚᱠᱷᱚᱱ ᱫᱚ ᱵᱤᱫᱷᱟᱱ ᱥᱚᱵᱷᱟ ᱜᱷᱮᱨᱟᱣ ᱨᱮᱱᱟᱜ ᱢᱤᱫᱴᱟᱝ ᱠᱟᱹᱢᱤ ᱦᱚᱨᱟ ᱦᱩᱭ ᱫᱟᱲᱮᱭᱟᱜᱼᱟ, ᱢᱮᱱᱫᱚ ᱨᱟᱸᱪᱤ ᱪᱚᱞᱚ ᱠᱟᱹᱢᱤ ᱦᱚᱨᱟ ᱦᱩᱭᱩᱜᱼᱟ᱾ ᱱᱚᱣᱟ ᱠᱚ ᱤᱫᱤ ᱠᱟᱛᱮᱱ ᱪᱮᱫ ᱪᱮᱫ ᱡᱚᱥ ᱢᱮᱱᱟᱜ ᱟᱠᱟᱫ ᱟᱨ ᱪᱮᱫ ᱪᱮᱫ ᱩᱭᱦᱟᱹᱨ ᱢᱮᱱᱟᱜ ᱟᱠᱟᱫ? ᱱᱤᱛᱚᱜ ᱡᱟᱦᱟᱸ ᱜᱚᱱᱚᱴᱷᱚᱱ ᱢᱮᱱᱟᱜ ᱠᱚᱣᱟ, ᱪᱮᱫ ᱟᱠᱚ ᱥᱟᱹᱨᱤ ᱛᱮᱜᱮ ᱱᱚᱣᱟ ᱠᱚ ᱪᱟᱦᱟᱣᱮᱫᱼᱟ ᱥᱮ ᱢᱤᱫ ᱞᱮᱠᱟᱱᱟᱜ ᱱᱚᱰᱮ ᱦᱚᱸ ᱨᱟᱡᱽᱟᱹᱨᱤ ᱨᱮᱱᱟᱜ ᱡᱟᱦᱟᱸ ᱞᱮᱠᱟᱱ ᱯᱷᱟᱭᱫᱟ ᱠᱚ ᱡᱚᱯᱲᱟᱣ ᱢᱮᱱᱟᱜᱼᱟ? ᱪᱮᱫᱟᱜ ᱥᱚᱨᱠᱟᱨ ᱛᱤᱧ ᱡᱚᱠᱷᱚᱱ ᱱᱤᱛᱚᱜ ᱢᱮᱱᱟᱜ ᱟᱠᱟᱫᱮᱭᱟ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱟᱨ ᱨᱟᱡᱚᱫ ᱢᱮᱥᱟ ᱠᱟᱛᱮᱱ, ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ ᱱᱩᱠᱩ ᱯᱮᱭᱟ ᱦᱟᱜ ᱡᱟᱦᱟᱸ ᱜᱚᱴᱵᱚᱱᱫᱷᱚᱱ ᱨᱮᱱᱟᱜ ᱥᱚᱨᱠᱟᱨ ᱠᱟᱱᱟ, ᱜᱚᱴᱵᱚᱱᱫᱷᱚᱱ ᱠᱷᱟᱹᱛᱤᱨ ᱛᱮᱦᱚᱸ ᱮᱴᱠᱮᱴᱚᱬᱮ ᱦᱩᱭᱩᱜ ᱠᱟᱱᱟ ᱢᱮᱱᱛᱮ ᱟᱠᱚᱨᱮᱱ ᱟᱹᱜᱩᱣᱟᱹᱱ ᱠᱚᱣᱟᱜ ᱦᱚᱸ ᱢᱟᱱᱟᱣ᱾ ᱢᱮᱱᱠᱷᱟᱱ ᱛᱮᱦᱮᱧᱟᱜ ᱫᱚᱨᱵᱟᱨ ᱨᱮ ᱜᱟᱞᱢᱟᱨᱟᱣ ᱦᱩᱭᱩᱜᱼᱟ ᱜᱚᱴᱵᱚᱱᱫᱷᱚᱱ ᱟᱨ ᱚᱱᱟ ᱥᱟᱶ ᱥᱟᱶᱛᱮ ᱟᱠᱚᱣᱟᱜ ᱡᱟᱦᱟᱸ ᱢᱟᱲᱟᱝ ᱨᱮᱠᱚ ᱞᱟᱹᱭ ᱞᱮᱫ ᱠᱟᱛᱷᱟ ᱠᱚ, ᱢᱮᱱᱫᱚ ᱥᱚᱨᱠᱟᱨ ᱡᱟᱦᱟᱸ ᱠᱟᱛᱷᱟᱭ ᱮᱢ ᱞᱮᱫ ᱛᱟᱦᱮᱸᱫ, ᱦᱮᱢᱚᱱᱛ ᱥᱚᱨᱮᱱ ᱜᱚᱢᱠᱮ ᱡᱟᱦᱟᱸ ᱠᱟᱛᱷᱟᱭ ᱞᱟᱹᱭ ᱞᱮᱫ ᱛᱟᱦᱮᱸᱫ, ᱚᱱᱟ ᱠᱚ ᱪᱮᱫᱟᱜ ᱵᱟᱝ ᱯᱩᱨᱟᱹᱜ ᱠᱟᱱᱟ? ᱟᱨ ᱪᱮᱫ ᱡᱚᱥ ᱢᱮᱱᱟᱜᱼᱟ ᱛᱤᱦᱤᱧ ᱡᱚᱠᱷᱚᱱ 28 ᱯᱷᱮᱵᱽᱨᱩᱣᱟᱨᱤ ᱦᱤᱞᱳᱜ ᱵᱤᱫᱷᱟᱱ ᱥᱚᱵᱷᱟ ᱫᱷᱟᱹᱵᱤᱡ ᱛᱮ ᱡᱟᱦᱟᱸ ᱢᱟᱱᱚᱵ ᱥᱨᱩᱝᱠᱷᱚᱞᱟ ᱵᱮᱱᱟᱜᱼᱟ, ᱜᱨᱟᱢ ᱥᱚᱵᱷᱟ ᱠᱷᱚᱱ ᱵᱤᱫᱷᱟᱱ ᱥᱚᱵᱷᱟ ᱫᱷᱟᱹᱵᱤᱡ, ᱚᱱᱟ ᱠᱚ ᱤᱫᱤ ᱠᱟᱛᱮᱱ ᱪᱮᱫ ᱢᱮᱱ ᱨᱮᱱᱟᱜ ᱢᱮᱱᱟᱜᱼᱟ ᱟᱨ ᱟᱠᱚᱣᱟᱜ ᱢᱟᱨᱟᱝ ᱫᱟᱹᱵᱤ ᱠᱚ ᱪᱮᱫ ᱛᱟᱦᱮᱱ ᱠᱟᱱᱟ, ᱜᱟᱞᱢᱟᱨᱟᱣ ᱦᱩᱭᱩᱜᱼᱟ ᱥᱩᱨᱮᱥ ᱥᱤᱝ ᱵᱮᱥᱨᱟ ᱜᱚᱢᱠᱮ ᱥᱟᱞᱟᱜ᱾ ᱜᱟᱞᱢᱟᱨᱟᱣ ᱟᱨ ᱚᱱᱟ ᱥᱟᱶ ᱥᱟᱶᱛᱮ ᱚᱱᱟ ᱤᱫᱤ ᱠᱟᱛᱮᱱ ᱛᱩᱞᱟᱹᱡᱚᱠᱷᱟ, ᱵᱤᱪᱟᱹᱨ, ᱥᱟᱱᱟᱢᱟᱜ ᱞᱟᱹᱠᱛᱤ ᱠᱟᱱᱟ᱾ ᱟᱹᱰᱤ ᱞᱮᱠᱟᱱᱟᱜ ᱠᱟᱛᱷᱟ ᱠᱚ ᱥᱟᱢᱟᱝ ᱨᱮ ᱦᱤᱡᱩᱜ ᱠᱟᱱᱟ᱾ ᱱᱚᱝᱠᱟ ᱦᱚᱸ ᱧᱮᱞ ᱟᱠᱟᱱᱟ, ᱱᱩᱱᱟᱹᱜ ᱱᱚᱝᱠᱟᱱ ᱚᱠᱛᱚ ᱦᱤᱡᱩᱜᱼᱟ ᱢᱮᱱᱛᱮ ᱯᱟᱞᱮ ᱚᱠᱚᱭ ᱥᱚᱨᱠᱟᱨ ᱦᱚᱸ ᱵᱟᱠᱚ ᱩᱭᱦᱟᱹᱨ ᱠᱟᱜᱼᱟ᱾ ᱡᱷᱟᱲᱠᱷᱚᱸᱰ ᱢᱩᱠᱛᱤ ᱢᱳᱨᱪᱟ ᱢᱤᱫᱴᱟᱝ ᱞᱤᱰᱤᱝ ᱯᱚᱡᱤᱥᱚᱱ ᱨᱮ ᱢᱮᱱᱟᱜ ᱟᱠᱟᱫᱮᱭᱟ, ᱮᱱᱛᱮ ᱨᱮᱦᱚᱸ ᱡᱟᱦᱟᱸ ᱡᱟᱦᱟᱸ ᱠᱟᱹᱢᱤ ᱠᱚ ᱦᱩᱭᱩᱜ ᱠᱟᱛᱷᱟ, ᱚᱱᱟ ᱠᱚ ᱵᱟᱝ ᱦᱩᱭ ᱟᱠᱟᱱᱟ ᱢᱮᱱᱛᱮ ᱱᱟᱯᱚᱛ ᱟᱠᱟᱫᱼᱟ ᱠᱚ᱾ ᱫᱩᱠ ᱨᱮᱱᱟᱜ ᱟᱨ ᱦᱟᱦᱟᱲᱟ ᱨᱮᱱᱟᱜ ᱟᱨ ᱢᱤᱫ ᱞᱮᱠᱟᱱᱟᱜ ᱥᱟᱱᱟᱢ ᱦᱚᱲ ᱠᱚ ᱩᱭᱦᱟᱹᱨ ᱨᱮᱱᱟᱜ ᱠᱟᱛᱷᱟ ᱫᱚ ᱱᱚᱣᱟ ᱦᱩᱭᱩᱜ ᱠᱟᱱᱟ, ᱵᱤᱨᱳᱫᱷᱤ ᱫᱚᱞ ᱨᱮᱱ ᱟᱹᱜᱩᱣᱟᱹᱱ ᱛᱤᱱᱟᱹᱜ ᱠᱚ ᱟᱯᱷᱚᱛᱮᱜᱼᱟ, ᱚᱱᱟ ᱥᱟᱶ ᱥᱟᱶᱛᱮ ᱱᱤᱡᱮᱨ ᱫᱚᱞ ᱨᱮᱱ ᱡᱟᱦᱟᱸᱭ ᱵᱤᱫᱷᱟᱭᱚᱠ ᱢᱮᱱᱟᱜ ᱠᱚᱣᱟ, ᱩᱱᱠᱩ ᱠᱚᱦᱚᱸ ᱱᱚᱣᱟ ᱠᱟᱛᱷᱟ ᱞᱟᱹᱭ ᱞᱟᱹᱜᱤᱫ ᱠᱚ ᱵᱚᱲᱦᱮ ᱟᱠᱟᱱᱟ᱾ ᱮᱱᱠᱷᱟᱱ ᱱᱤᱛᱚᱜ ᱥᱚᱨᱠᱟᱨ ᱪᱮᱛᱟᱱ ᱨᱮ ᱮᱠᱟᱞ ᱠᱩᱠᱞᱤ ᱨᱟᱠᱟᱵ ᱜᱮᱭᱟ᱾ ᱥᱚᱨᱠᱟᱨ ᱪᱮᱛᱟᱱ ᱨᱮ ᱱᱤᱭᱟᱹ ᱫᱷᱟᱣ ᱩᱱᱟᱹᱜ ᱫᱟᱵᱟᱵ ᱢᱮᱱᱟᱜ ᱟᱠᱟᱫ, ᱯᱨᱮᱥᱟᱨ ᱢᱮᱱᱟᱜ ᱟᱠᱟᱫ, ᱟᱨ ᱱᱤᱭᱟᱹ ᱫᱷᱟᱣ ᱱᱚᱣᱟ ᱠᱚ ᱦᱩᱭᱩᱜ ᱞᱮᱠᱟ ᱦᱚᱸᱠᱚ ᱟᱥᱮᱫ, ᱪᱮᱫᱟᱜ ᱥᱮ ᱟᱹᱰᱤ ᱞᱮᱠᱟᱱᱟᱜ ᱫᱟᱹᱵᱤ ᱢᱮᱱᱟᱜᱼᱟ ᱡᱟᱦᱟᱸ ᱫᱚ ᱱᱤᱛᱚᱜ ᱫᱷᱟᱹᱵᱤᱡ ᱛᱮ ᱵᱟᱝ ᱯᱩᱨᱟᱹᱣ ᱠᱟᱱᱟ᱾ ᱱᱤᱛᱚᱜ ᱫᱷᱟᱹᱵᱤᱡ ᱛᱮ ᱠᱮᱪᱟᱜ ᱠᱟᱛᱮᱱ ᱜᱮ ᱢᱮᱱᱟᱜᱼᱟ᱾ ᱚᱱᱠᱟ ᱢᱤᱫ ᱦᱤᱥᱟᱹᱵ ᱛᱮ ᱧᱮᱞᱚᱜ ᱠᱷᱟᱱ ᱫᱚ ᱚᱠᱟ ᱥᱮᱫ ᱛᱮᱦᱚᱸ ᱠᱟᱛᱷᱟ ᱟᱨ ᱠᱟᱹᱢᱤ ᱵᱟᱝ ᱢᱮᱥᱟᱜ ᱠᱟᱱ ᱞᱮᱠᱟ ᱟᱹᱭᱠᱟᱹᱜ ᱠᱟᱱᱟ᱾ ᱡᱟᱹᱥᱛᱤ ᱠᱟᱭᱛᱮ ᱜᱟᱞᱢᱟᱨᱟᱣ ᱦᱩᱭᱩᱜᱼᱟ, ᱚᱠᱛᱚ ᱵᱟᱝ ᱯᱚᱞᱚᱢ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱞᱟᱹᱜᱤᱫ ᱮ ᱞᱚᱜᱚᱱ ᱜᱮ ᱢᱤᱫ ᱢᱟᱨᱟᱝ ᱢᱟᱱᱚᱛᱟᱱ ᱱᱮᱣᱛᱟ ᱯᱮᱲᱟ᱾ ᱢᱮᱱᱠᱷᱟᱱ ᱱᱚᱜᱼᱚᱭ ᱱᱚᱣᱟ ᱠᱚ ᱤᱫᱤ ᱠᱟᱛᱮᱱ ᱛᱤᱧ ᱡᱚᱠᱷᱚᱱ ᱵᱚᱱ ᱧᱮᱞᱮᱜᱼᱟ, ᱥᱟᱱᱟᱢ ᱞᱮᱠᱟᱱᱟᱜ ᱮᱯᱮᱨᱦᱮᱸᱰᱮᱡ, ᱮᱴᱠᱮᱴᱚᱬᱮ, ᱵᱷᱮᱜᱟᱨ ᱵᱷᱮᱜᱟᱨ ᱜᱚᱱᱚᱴᱷᱚᱱ ᱠᱚ ᱱᱤᱭᱟᱹ ᱞᱟᱦᱟᱨᱮ ᱥᱮᱴᱮᱨ ᱟᱠᱟᱱ ᱜᱮ ᱛᱟᱦᱮᱱ ᱠᱚ ᱨᱟᱸᱪᱤ ᱛᱮ᱾ ᱪᱟᱞᱟᱣ ᱠᱟᱛᱮ ᱟᱠᱚᱣᱟᱜ ᱦᱩᱞᱥᱟᱹᱭ ᱠᱚ ᱩᱫᱩᱜ ᱥᱚᱫᱚᱨ ᱟᱠᱟᱫ ᱛᱟᱦᱮᱸᱫ᱾ ᱥᱚᱨᱠᱟᱨ ᱯᱟᱥᱴᱟ ᱥᱮᱱ ᱠᱷᱚᱱ ᱛᱮᱞᱟ ᱮᱱᱛᱮ ᱨᱮᱦᱚᱸ ᱵᱟᱝ ᱧᱟᱢ ᱞᱮᱱᱟ᱾ ᱢᱮᱱᱠᱷᱟᱱ ᱚᱱᱟ ᱛᱟᱭᱚᱢ ᱛᱮ ᱡᱩᱫᱤ ᱧᱮᱞ ᱦᱩᱭᱩᱜᱼᱟ, ᱮᱴᱟᱜ ᱜᱚᱱᱚᱴᱷᱚᱱ ᱠᱚᱦᱚᱸ ᱵᱷᱮᱜᱟᱨ ᱵᱷᱮᱜᱟᱨ ᱴᱷᱟᱶ ᱨᱮᱠᱚ ᱦᱩᱞᱥᱟᱹᱭ ᱟᱠᱟᱫᱼᱟ᱾ ᱥᱚᱨᱠᱟᱨ ᱠᱤ ᱥᱚᱨᱠᱟᱨ ᱦᱚᱲ ᱯᱟᱥᱴᱟ ᱥᱮᱱ ᱠᱷᱚᱱ ᱪᱮᱫ ᱞᱮᱠᱟᱱ ᱛᱮᱞᱟ ᱵᱟᱝ ᱧᱟᱢ ᱟᱠᱟᱱᱟ, ᱛᱤᱱ ᱡᱚᱠᱷᱚᱱ ᱢᱟᱜᱟᱦᱤ ᱟᱨ ᱵᱷᱳᱡᱽᱯᱩᱨᱤ ᱵᱷᱟᱥᱟ ᱤᱫᱤ ᱠᱟᱛᱮ ᱦᱩᱭ ᱞᱮᱱ ᱛᱟᱦᱮᱸᱫ᱾ ᱚᱱᱟ ᱛᱟᱭᱚᱢ ᱛᱮ ᱡᱩᱫᱤ ᱧᱮᱞ ᱦᱩᱭᱩᱜ ᱠᱷᱟᱱ ᱫᱚ ᱟᱹᱰᱤ ᱞᱮᱠᱟᱱᱟᱜ ᱠᱟᱛᱷᱟ ᱢᱮᱱᱟᱜ ᱟᱠᱟᱫ, ᱡᱟᱦᱟᱸ ᱠᱚ ᱟᱹᱣᱨᱤ ᱯᱩᱨᱚᱱᱚᱜᱼᱟ᱾ ᱱᱚᱣᱟ ᱡᱟᱦᱟᱸ ᱱᱟᱣᱟ ᱯᱟᱹᱣᱨᱟᱹ ᱠᱤᱨᱤᱧ ᱟᱹᱠᱷᱨᱤᱧ ᱤᱫᱤ ᱠᱟᱛᱮ ᱡᱟᱦᱟᱸ ᱪᱷᱚᱛᱛᱤᱥᱜᱚᱲ ᱢᱚᱰᱮᱞ ᱵᱟᱝ ᱪᱷᱚᱛᱛᱤᱥᱜᱚᱲ ᱨᱮᱱᱟᱜ ᱟᱹᱱᱟᱹᱨᱤ ᱞᱟᱹᱜᱩ ᱨᱮᱱᱟᱜ ᱠᱟᱛᱷᱟ ᱞᱟᱹᱭᱮᱫ ᱛᱟᱦᱮᱱ, ᱯᱟᱹᱣᱨᱟᱹ ᱦᱳᱢ ᱰᱮᱞᱤᱵᱷᱟᱨᱤ ᱠᱟᱛᱷᱟ ᱞᱟᱹᱭ ᱦᱩᱭᱩᱜ ᱠᱟᱱ ᱛᱟᱦᱮᱱ, ᱚᱱᱟ ᱤᱫᱤ ᱠᱟᱛᱮ ᱦᱚᱸ ᱟᱯᱚᱛ ᱦᱩᱭ ᱞᱮᱱ ᱛᱟᱦᱮᱱ᱾ ᱱᱚᱣᱟ ᱵᱟᱵᱚᱫ ᱛᱮ ᱫᱚᱨᱵᱟᱨ ᱨᱮ ᱦᱚᱞᱟ ᱜᱮ ᱜᱟᱞᱢᱟᱨᱟᱣ ᱦᱩᱭ ᱠᱟᱱ ᱛᱟᱦᱮᱸᱫ᱾ ᱢᱮᱱᱠᱷᱟᱱ ᱮᱴᱠᱮᱴᱚᱬᱮ ᱫᱚ ᱛᱟᱦᱮᱱ ᱠᱟᱱᱟ, ᱥᱚᱨᱠᱟᱨ ᱞᱟᱹᱜᱤᱫ ᱛᱮ ᱱᱚᱣᱟ ᱪᱮᱞᱮᱧᱡᱽ ᱦᱚᱸ ᱛᱟᱦᱮᱱ ᱠᱟᱱᱟ᱾ ᱱᱩᱱᱟᱹᱜ ᱦᱚᱲ ᱟᱹᱲᱤᱥ ᱠᱟᱛᱮ ᱢᱮᱱᱟᱜ ᱠᱚᱣᱟ, ᱟᱨ ᱡᱟᱦᱟᱸᱭ ᱦᱚᱲ ᱠᱚ ᱟᱹᱲᱤᱥ ᱟᱠᱟᱱᱟ, ᱩᱱᱠᱩ ᱡᱟᱦᱟᱸ ᱞᱮᱠᱟ ᱦᱤᱥᱟᱹᱵ ᱛᱮ ᱫᱟᱹᱵᱤᱭᱮᱫᱼᱟ ᱠᱚ ᱟᱨ ᱵᱟᱝ ᱡᱟᱦᱟᱸ ᱠᱟᱛᱷᱟ ᱠᱚ ᱢᱮᱱᱮᱫᱼᱟ, ᱥᱚᱨᱠᱟᱨ, ᱱᱩᱭ ᱥᱚᱨᱠᱟᱨ ᱵᱟᱝ ᱛᱟᱦᱮᱱ ᱞᱟᱹᱠᱛᱤᱜ ᱠᱟᱱᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱦᱚᱸ ᱦᱤᱡᱩᱜᱼᱟ, ᱟᱨ ᱵᱟᱝ ᱱᱚᱣᱟ ᱠᱩᱠᱞᱤ ᱨᱮᱱᱟᱜ ᱠᱟᱛᱷᱟ ᱠᱟᱱᱟ, ᱢᱚᱱᱮᱨᱮ ᱩᱭᱦᱟᱹᱨ ᱞᱮᱠᱷᱟᱱ ᱫᱚ ᱱᱚᱣᱟ ᱦᱤᱡᱩᱜᱼᱟ, ᱥᱚᱨᱠᱟᱨ ᱮᱠᱞᱟ ᱥᱩᱢᱩᱝ ᱵᱟᱹᱱᱩᱜ ᱮᱭᱟ, ᱜᱚᱴᱵᱚᱱᱫᱷᱚᱱᱤᱡ ᱢᱮᱱᱟᱜ ᱮᱭᱟ᱾ ᱪᱮᱫ ᱱᱚᱣᱟ ᱠᱷᱟᱹᱛᱤᱨ ᱛᱮ ᱟᱡᱟᱜ ᱛᱤ ᱡᱟᱸᱜᱟ ᱚᱠᱟ ᱵᱟᱝ ᱚᱠᱟ ᱯᱟᱥᱴᱟ ᱥᱮᱱ ᱠᱷᱚᱱ ᱜᱮ ᱛᱚᱞ ᱟᱠᱟᱱᱟ? ᱮᱠᱞᱟ ᱛᱮ ᱴᱷᱟᱹᱣᱠᱟᱹ ᱥᱟᱺᱦᱤᱡ ᱛᱮ ᱟᱡ ᱰᱤᱥᱤᱥᱚᱱ ᱵᱟᱭ ᱦᱟᱛᱟᱣ ᱫᱟᱲᱮᱭᱟᱜ ᱠᱟᱱᱟ᱾ ᱪᱮᱫ ᱱᱚᱣᱟ ᱦᱚᱸ ᱦᱩᱭ ᱠᱚᱜᱼᱟ? ᱪᱮᱫᱟᱜ ᱥᱮ ᱛᱤᱧ ᱡᱚᱠᱷᱚᱱ ᱥᱟᱜᱮᱱ ᱯᱩᱨᱛᱤ ᱜᱚᱢᱠᱮ ᱥᱟᱞᱟᱜ ᱤᱧ ᱜᱟᱯᱟᱞ ᱢᱟᱨᱟᱣ ᱞᱮᱱ ᱛᱟᱦᱮᱸᱱ, ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱢᱤᱫ ᱟᱹᱜᱩᱣᱟᱹᱱ ᱠᱟᱱᱟᱭ, ᱩᱱᱤ ᱞᱟᱹᱭ ᱥᱚᱫᱚᱨ ᱞᱮᱫ ᱛᱟᱦᱮᱱᱮ, ᱱᱚᱣᱟ ᱠᱚᱨᱮᱱᱟᱜ ᱦᱚᱸ ᱠᱟᱹᱡ ᱛᱟᱞᱟᱝ ᱮᱴᱠᱮᱴᱚᱬᱮ ᱫᱚ ᱢᱮᱱᱟᱜ ᱟᱠᱟᱫ ᱜᱮᱭᱟ᱾ ᱥᱚᱡᱷᱮ ᱥᱚᱡᱷᱮ ᱛᱮ ᱵᱟᱭ ᱦᱮᱸ ᱥᱤᱠᱟᱹᱨ ᱞᱮᱫ ᱨᱮᱦᱚᱸ, ᱢᱮᱱᱠᱷᱟᱱ ᱟᱡᱟᱜ ᱠᱟᱛᱷᱟ ᱠᱷᱚᱱ ᱱᱚᱣᱟ ᱜᱮ ᱯᱟᱸᱭᱛᱟᱨᱚᱜ ᱠᱟᱱ ᱛᱟᱦᱮᱸᱱ᱾ ᱡᱮ ᱡᱟᱦᱟᱸ ᱞᱮᱠᱟ ᱦᱤᱥᱟᱹᱵ ᱛᱮ JMM, ᱢᱮᱱᱫᱚ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ, ᱟᱨ ᱵᱟᱝ ᱢᱮᱱᱟᱵᱚᱱ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱦᱟᱜ ᱡᱟᱦᱟᱸ ᱞᱮᱠᱟ ᱠᱟᱛᱷᱟ ᱛᱟᱦᱮᱸ ᱠᱟᱱᱟ ᱵᱟᱪᱷᱱᱟᱣ ᱢᱟᱲᱟᱝ ᱨᱮ, ᱢᱮᱱᱠᱷᱟᱱ ᱯᱩᱨᱟᱹ ᱟᱠᱚ ᱦᱟᱜ ᱫᱚᱞ ᱨᱮᱱᱟᱜ ᱫᱟᱲᱮ ᱱᱤᱛᱚᱜ ᱫᱷᱟᱹᱵᱤᱡ ᱛᱮ ᱵᱟᱝ ᱦᱮᱡ ᱩᱛᱟᱹᱨ ᱟᱠᱟᱱᱟ᱾ ᱢᱮᱱᱫᱚ ᱚᱱᱟ ᱥᱟᱞᱟᱜ ᱫᱚ ᱠᱚᱝᱜᱨᱮᱥ ᱟᱨ ᱨᱟᱡᱚᱫ ᱡᱚᱯᱲᱟᱣ ᱠᱟᱛᱮ ᱢᱮᱱᱟᱜ ᱠᱤᱱᱟ᱾ ᱱᱚᱣᱟ ᱠᱚᱦᱚᱸ ᱪᱮᱫ ᱮᱴᱠᱮᱴᱚᱬᱮ ᱦᱩᱭ ᱫᱟᱲᱮᱭᱟᱜᱼᱟ, ᱱᱚᱣᱟ ᱠᱚ ᱤᱫᱤ ᱠᱟᱛᱮ ᱦᱚᱸ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱟᱨ ᱱᱚᱜᱼᱚᱭ ᱱᱚᱣᱟ ᱠᱚ ᱤᱫᱤ ᱠᱟᱛᱮ ᱛᱮᱦᱮᱧ ᱡᱚᱠᱷᱚᱱ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ, ᱱᱚᱣᱟ ᱤᱫᱤ ᱠᱟᱛᱮ ᱚᱠᱟ ᱞᱮᱠᱟ ᱩᱭᱦᱟᱹᱨ ᱞᱟᱹᱠᱛᱤ ᱠᱟᱱᱟ? ᱪᱮᱫ ᱥᱚᱨᱠᱟᱨᱟᱜ ᱱᱤᱛᱚᱜ ᱫᱷᱟᱹᱵᱤᱡ ᱛᱮ ᱱᱚᱣᱟ ᱫᱚ ᱯᱷᱮᱞᱤᱭᱟᱨ ᱠᱟᱱᱟ? ᱪᱮᱫᱟᱜ ᱥᱮ 2 ᱥᱮᱨᱢᱟ ᱠᱚᱨᱳᱱᱟ ᱠᱷᱟᱹᱛᱤᱨ ᱛᱮ ᱟᱹᱰᱤ ᱢᱟᱨᱟᱝ ᱮᱴᱠᱮᱴᱚᱬᱮ ᱦᱩᱭ ᱞᱮᱱ ᱛᱟᱦᱮᱸᱫ ᱢᱮᱱᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸᱭ ᱞᱟᱹᱭ ᱠᱟᱜᱼᱟ, ᱠᱳᱨᱳᱱᱟ ᱱᱤᱛᱚᱜ ᱫᱷᱟᱹᱵᱤᱡ ᱛᱮ ᱟᱹᱣᱨᱤ ᱢᱩᱪᱟᱹᱫᱚᱜ ᱨᱮᱦᱚᱸ ᱚᱱᱟ ᱨᱮᱱᱟᱜ ᱚᱨᱥᱚᱝ ᱠᱚ ᱠᱟᱹᱡ ᱛᱟᱞᱟᱝ ᱠᱚᱢ ᱧᱚᱜ ᱟᱠᱟᱱᱟ, ᱚᱱᱟ ᱠᱷᱟᱹᱛᱤᱨ ᱛᱮ ᱱᱤᱛᱚᱜ ᱠᱚ ᱠᱟᱹᱢᱤ ᱠᱚ ᱵᱟᱹᱭ ᱵᱟᱹᱭ ᱛᱮ ᱞᱟᱦᱟᱜᱼᱟ ᱟᱨ ᱡᱟᱦᱟᱸ ᱠᱟᱹᱢᱤ ᱠᱚ ᱵᱟᱝ ᱦᱩᱭ ᱟᱠᱟᱱᱟ ᱚᱱᱟ ᱠᱚᱦᱚᱸ ᱞᱚᱜᱚᱱ ᱜᱮ ᱦᱩᱭᱩᱜᱼᱟ ᱢᱮᱱᱛᱮ ᱞᱟᱹᱭ ᱥᱚᱫᱚᱨ ᱟᱠᱟᱫᱼᱟᱭ᱾ ᱟᱨ ᱱᱚᱣᱟ ᱠᱟᱹᱢᱤ ᱠᱚ ᱪᱮᱫ ᱟᱨ 3 ᱥᱮᱨᱢᱟ ᱵᱷᱤᱛᱤᱨ ᱨᱮ ᱯᱩᱨᱟᱹᱜᱼᱟ? 2 ᱥᱮᱨᱢᱟ ᱠᱳᱨᱳᱱᱟ ᱛᱮᱜᱮ ᱥᱮᱱ ᱟᱠᱟᱱ ᱛᱟᱦᱮᱸᱫ᱾ ᱱᱚᱜᱼᱚᱭ ᱱᱚᱝᱠᱟᱱᱟᱜ ᱟᱹᱰᱤ ᱞᱮᱠᱟᱱᱟᱜ ᱠᱟᱛᱷᱟ ᱠᱟᱱᱟ, ᱱᱚᱣᱟ ᱠᱚ ᱤᱫᱤ ᱠᱟᱛᱮᱫ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟᱭ ᱛᱮᱦᱮᱧ ᱚᱱᱚᱞᱤᱭᱟᱹ ᱞᱟᱹᱭ ᱫᱟᱲᱮᱭᱟᱜᱼᱟ ᱵᱚᱱ, ᱟᱡᱟᱜ ᱩᱯᱨᱩᱢ ᱞᱟᱹᱭ ᱫᱟᱲᱮᱭᱟᱜᱼᱟ ᱵᱚᱱ, ᱜᱷᱟᱴᱥᱤᱞᱟᱹ ᱨᱤᱱᱤᱡ ᱢᱟᱨᱮ ᱵᱤᱫᱷᱟᱭᱚᱠ ᱜᱚᱢᱠᱮ ᱥᱩᱨᱮᱥ ᱥᱤᱝ ᱵᱮᱥᱨᱟ ᱜᱚᱢᱠᱮ ᱤᱧ ᱥᱟᱞᱟᱜ ᱡᱚᱯᱲᱟᱣ ᱟᱠᱟᱱᱟ᱾ ᱩᱱᱤ ᱥᱟᱞᱟᱜ ᱜᱮ ᱱᱚᱣᱟ ᱠᱚ ᱤᱫᱤ ᱠᱟᱛᱮᱫ ᱪᱟᱨᱪᱟ ᱦᱩᱭᱩᱜᱼᱟ, ᱪᱮᱫᱟᱜ ᱥᱮ ᱢᱟᱨᱟᱝ ᱟᱯᱷᱚᱛ ᱟᱡ ᱦᱚᱸᱭ ᱨᱟᱠᱟᱵ ᱟᱠᱟᱫ ᱛᱟᱦᱮᱸᱫ᱾ ᱥᱩᱨᱮᱥ ᱥᱤᱝ ᱵᱮᱥᱨᱟ ᱜᱚᱢᱠᱮ, ᱛᱮᱦᱮᱧᱟᱜ ᱫᱚᱨᱵᱟᱨ ᱨᱮ ᱥᱟᱹᱜᱩᱱ ᱫᱟᱨᱟᱢ᱾ ᱡᱚᱦᱟᱨ᱾ ᱜᱚᱢᱠᱮ, ᱢᱤᱫᱴᱟᱝ ᱠᱟᱛᱷᱟ ᱟᱢᱟᱜ ᱢᱚᱪᱟ ᱠᱷᱚᱱ ᱜᱮ ᱱᱚᱣᱟ ᱚᱰᱚᱠ ᱟᱠᱟᱱᱟ, ᱥᱚᱨᱠᱟᱨ ᱚᱠᱟᱨᱮ ᱵᱟᱝ ᱚᱠᱟᱨᱮ ᱪᱮᱫ ᱠᱚ ᱱᱟᱦᱟᱜ ᱮᱴᱠᱮᱴᱚᱬᱮ ᱢᱮᱱᱟᱜᱼᱟ, ᱚᱱᱟ ᱤᱫᱤ ᱠᱟᱛᱮᱫ ᱮᱢ ᱞᱟᱹᱭᱮᱫ ᱛᱟᱦᱮᱱᱮᱢ, ᱫᱟᱹᱵᱤ, ᱡᱟᱦᱟᱸ ᱠᱟᱛᱷᱟ ᱠᱚ ᱞᱟᱹᱭ ᱟᱠᱟᱫ ᱥᱚᱨᱠᱟᱨ ᱚᱱᱟ ᱵᱟᱭ ᱯᱩᱨᱟᱹᱣ ᱟᱠᱟᱫᱼᱟ᱾ ᱚᱱᱟ ᱠᱷᱟᱹᱛᱤᱨ ᱛᱮ ᱜᱨᱟᱢ ᱥᱚᱵᱷᱟ ᱠᱷᱚᱱ ᱵᱤᱫᱷᱟᱱ ᱥᱚᱵᱷᱟ, ᱥᱚᱥᱟᱥᱚᱱ ᱨᱮᱱᱟᱜ ᱠᱟᱛᱷᱟ ᱟᱢ ᱦᱚᱸᱢ ᱞᱟᱹᱭᱮᱫ ᱛᱟᱦᱮᱱ, ᱜᱨᱟᱢ ᱥᱚᱵᱷᱟ ᱠᱷᱚᱱ ᱵᱤᱫᱷᱟᱱ ᱥᱚᱵᱷᱟ ᱫᱷᱟᱹᱵᱤᱡ ᱢᱟᱱᱚᱵ ᱥᱨᱩᱠᱷᱚᱞᱟ ᱵᱮᱱᱟᱣ ᱨᱮᱱᱟᱜ ᱠᱟᱛᱷᱟᱢ ᱞᱟᱹᱭ ᱠᱟᱜᱼᱟ 28 ᱯᱷᱮᱵᱽᱨᱩᱣᱟᱨᱤ ᱦᱤᱞᱳᱜ᱾ ᱢᱮᱱᱠᱷᱟᱱ ᱱᱚᱣᱟ ᱡᱟᱭᱜᱟ ᱨᱮ ᱥᱚᱥᱟᱥᱚᱱ ᱨᱮᱱᱟᱜ ᱠᱟᱛᱷᱟ ᱟᱢᱮᱢ ᱞᱟᱹᱭᱮᱫ ᱛᱟᱦᱮᱱ, ᱱᱚᱣᱟ ᱢᱟ ᱡᱟᱦᱟᱸ ᱯᱷᱤᱯᱛᱷ ᱥᱤᱰᱩᱞ ᱮᱨᱤᱭᱟ ᱠᱟᱱᱟ, ᱚᱱᱟ ᱠᱚᱨᱮ ᱢᱟ ᱦᱩᱭᱩᱜ ᱞᱟᱹᱠᱛᱤ ᱠᱟᱱᱟ᱾ ᱢᱮᱱᱠᱷᱟᱱ ᱥᱚᱨᱠᱟᱨᱟᱜ ᱟᱢ ᱢᱤᱫ ᱦᱤᱥᱟᱹᱵ ᱛᱮ ᱱᱚᱣᱟ ᱫᱚ ᱪᱩᱠ ᱥᱮ ᱱᱚᱣᱟ ᱫᱚ ᱟᱹᱰᱤ ᱢᱟᱨᱟᱝ ᱠᱟᱹᱭ ᱥᱮ ᱥᱚᱨᱠᱟᱨᱟᱜ ᱯᱷᱮᱞᱤᱭᱚᱨ ᱞᱮᱠᱟᱢ ᱧᱮᱞᱮᱜᱼᱟ? ᱪᱮᱫᱟᱜ ᱟᱢ ᱱᱚᱣᱟ ᱤᱫᱤ ᱠᱟᱛᱮ ᱟᱢᱟᱜ ᱥᱴᱮᱴᱢᱮᱱᱴ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱯᱷᱮᱥᱵᱩᱠ ᱨᱮ ᱢᱮᱱᱟᱜ ᱟᱠᱟᱫ, ᱟᱹᱰᱤ ᱞᱮᱠᱟᱱᱟᱜ ᱢᱚᱱᱮᱨᱮ ᱠᱩᱠᱞᱤ ᱦᱤᱡᱩᱜ ᱠᱟᱱᱟ᱾ ᱚᱱᱟ ᱠᱷᱟᱹᱛᱤᱨ ᱡᱷᱚᱛᱚ ᱠᱷᱚᱱ ᱯᱩᱭᱞᱩ ᱨᱮ ᱚᱱᱟ ᱠᱟᱛᱷᱟ ᱜᱮ ᱵᱟᱲᱟᱭ ᱥᱟᱱᱟᱧᱟ, ᱪᱮᱫ ᱪᱮᱫ ᱠᱟᱛᱷᱟ ᱠᱚ ᱥᱚᱨᱠᱟᱨ ᱪᱮᱛᱟᱱ ᱨᱮ ᱟᱢᱟᱜ ᱟᱹᱲᱤᱥ ᱟᱨ ᱵᱟᱝ ᱪᱮᱫ ᱟᱯᱷᱚᱛ ᱠᱚ ᱢᱮᱱᱟᱜᱼᱟ, ᱚᱱᱟ ᱠᱚ ᱡᱷᱚᱛᱚ ᱠᱷᱚᱱ ᱯᱩᱭᱞᱩ ᱨᱤᱧ ᱵᱟᱲᱟᱭᱟ᱾ ᱡᱷᱟᱲᱠᱷᱚᱸᱰ ᱥᱚᱨᱠᱟᱨᱟᱜ ᱠᱟᱹᱭ, ᱚᱱᱟ ᱤᱫᱤ ᱠᱟᱛᱮ ᱜᱮ ᱤᱧᱟᱹᱜ ᱫᱚ ᱞᱟᱹᱭ ᱠᱟᱛᱷᱟ ᱦᱩᱭᱩᱜ ᱠᱟᱱᱟ, ᱡᱷᱟᱲᱠᱷᱚᱸᱰ ᱯᱚᱱᱚᱛ ᱪᱮᱫᱟᱜ ᱵᱮᱱᱟᱣ ᱮᱱᱟ? ᱚᱠᱚᱭ ᱞᱟᱹᱜᱤᱫ ᱵᱮᱱᱟᱣ ᱮᱱᱟ? ᱚᱠᱚᱭ ᱠᱷᱟᱹᱛᱤᱨ ᱵᱮᱱᱟᱣ ᱮᱱᱟ? ᱛᱮᱦᱮᱧ ᱡᱟᱦᱟᱸ ᱨᱮ ᱴᱨᱟᱭᱤᱵᱽ ᱴᱤᱵᱷᱤ, ᱡᱟᱦᱟᱸ ᱠᱷᱚᱱ ᱥᱮᱴᱮᱞᱟᱭᱤᱴ ᱪᱮᱱᱮᱞ ᱩᱪᱷᱟᱹᱱᱚᱜ ᱠᱟᱱᱟ, ᱚᱱᱟ ᱫᱚ ᱟᱵᱚ ᱫᱚ ᱵᱟᱝᱜᱟᱞ ᱵᱚ ᱢᱮᱛᱟᱜ ᱠᱟᱱᱟ, ᱯᱚᱥᱪᱤᱢ ᱵᱚᱝᱜᱚ ᱠᱚ ᱢᱮᱛᱟᱜ ᱠᱟᱱᱟ᱾ ᱟᱨ ᱯᱚᱥᱪᱤᱢ ᱵᱚᱝᱜᱚ ᱫᱚ 1905 ᱨᱮ ᱜᱚᱴᱷᱚᱱ ᱟᱠᱟᱱᱟ, ᱱᱚᱣᱟ ᱯᱚᱱᱚᱛ ᱫᱚ 1905 ᱨᱮ ᱵᱮᱱᱟᱣ ᱟᱠᱟᱱᱟ᱾ ᱟᱨ ᱡᱟᱦᱟᱸ ᱵᱤᱦᱟᱨ ᱠᱷᱚᱡᱟᱜ ᱡᱷᱟᱲᱠᱷᱚᱸᱰ ᱟᱞᱟᱜᱽ ᱟᱠᱟᱱᱟ 15 ᱱᱚᱵᱷᱮᱢᱵᱚᱨ 2000 ᱨᱮ, ᱚᱱᱟ ᱵᱤᱦᱟᱨ ᱫᱚ ᱵᱮᱱᱟᱣ ᱞᱮᱱ ᱛᱟᱦᱮᱸ ᱠᱟᱱᱟ ᱯᱚᱱᱚᱛ 1912 ᱨᱮ᱾ ᱟᱨ ᱚᱱᱠᱟᱜᱮ ᱥᱩᱨ ᱥᱩᱯᱩᱨ ᱯᱩᱲᱥᱤ ᱨᱟᱡᱽ ᱯᱚᱱᱚᱛ ᱢᱮᱱᱟᱜᱼᱟ ᱩᱲᱤᱥᱥᱟ, ᱩᱱᱤ ᱫᱚ ᱵᱮᱱᱟᱣ ᱞᱮᱱᱟ 1934 ᱨᱮ᱾ ᱯᱚᱱᱚᱛ ᱵᱮᱱᱟᱣ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱚᱸᱰᱮ ᱨᱤᱱ ᱢᱟᱹᱱᱢᱤ ᱠᱚ, ᱚᱸᱰᱮ ᱨᱤᱱ ᱟᱹᱫᱤᱵᱟᱹᱥᱤ ᱠᱚ, ᱢᱩᱞᱵᱟᱹᱥᱤ ᱠᱚ, ᱠᱷᱩᱸᱴᱠᱷᱟᱹᱴᱤ ᱠᱚ, ᱚᱱᱮ ᱡᱟᱹᱛᱤᱭᱟᱹᱨᱤ ᱟᱹᱱ ᱟᱹᱨᱤ, ᱡᱟᱹᱛᱤᱭᱟᱹᱨᱤ ᱟᱹᱱ ᱟᱹᱨᱤ ᱵᱮᱱᱟᱣ ᱪᱟᱹᱭ᱾ ᱢᱮᱱᱠᱷᱟᱱ ᱱᱚᱰᱮ ᱫᱚ ᱦᱤᱱᱫᱤ ᱛᱮᱠᱚ ᱥᱟᱥᱚᱱᱮᱫᱟ ᱟᱨ ᱵᱟᱦᱨᱮ ᱦᱚᱲ ᱠᱚ ᱥᱳᱥᱚᱱᱮᱜᱼᱟ᱾ ᱱᱚᱣᱟ ᱡᱷᱟᱲᱠᱷᱚᱸᱰ ᱫᱚ, ᱡᱷᱟᱲᱠᱷᱚᱸᱰ ᱯᱚᱱᱚᱛ ᱫᱚ ᱦᱤᱱᱫᱤ ᱛᱮᱠᱚ ᱥᱟᱥᱚᱱᱮᱜᱼᱟ ᱟᱨ ᱵᱟᱦᱨᱮ ᱦᱚᱲ ᱠᱚᱠᱚ ᱥᱳᱥᱚᱱᱮᱜᱼᱟ᱾ ᱱᱚᱜᱼᱚᱭ ᱡᱮ ᱟᱞᱮ, ᱱᱚᱜᱼᱚᱭ ᱡᱮ ᱥᱮᱸᱜᱮᱞ ᱡᱟᱞᱟᱣ ᱟᱠᱟᱱᱟ, ᱢᱟᱲᱟᱝ ᱫᱚᱠᱚ ᱞᱟᱹᱭᱟ ᱠᱚᱭᱞᱟ ᱨᱮ, ᱚᱛ ᱵᱷᱤᱛᱨᱤ ᱡᱟᱦᱟᱸ ᱠᱚᱭᱞᱟ ᱞᱟ ᱞᱟᱛᱮ ᱠᱷᱟᱫᱟᱱ ᱵᱮᱱᱟᱜ ᱠᱟᱱᱟ, ᱟᱹᱰᱤ ᱥᱮᱫᱟᱭ ᱠᱷᱚᱡ ᱜᱮ ᱚᱱᱟ ᱠᱚᱭᱞᱟᱧᱪᱚᱞ ᱨᱮ, ᱫᱷᱟᱱᱵᱟᱫᱽ, ᱵᱳᱠᱟᱨᱳ ᱚᱛ ᱵᱷᱤᱛᱨᱤ ᱨᱮ ᱚᱱᱟ ᱠᱚᱭᱞᱟ ᱞᱟ ᱞᱟ ᱛᱮᱜᱮ ᱚᱱᱟ ᱠᱚᱭᱞᱟ ᱨᱮ ᱥᱮᱸᱜᱮᱞ ᱫᱚ ᱫᱷᱚᱨᱟᱣ ᱟᱠᱟᱱᱟ᱾ ᱢᱮᱱᱠᱷᱟᱱ ᱱᱤᱛᱚᱝ ᱫᱚ ᱚᱱᱟ ᱠᱚᱭᱞᱟᱧᱪᱚᱞ ᱨᱮ ᱠᱚᱭᱞᱟ ᱨᱮᱫᱚ ᱵᱟᱝ ᱜᱮ, ᱚᱱᱮ ᱥᱚᱨᱠᱟᱨᱟᱜ ᱡᱟᱦᱟᱸ ᱱᱤᱛᱤ, ᱡᱟᱦᱟᱸ ᱢᱚᱭᱞᱟ ᱢᱮᱱᱟᱜᱼᱟ, ᱚᱱᱟ ᱥᱚᱨᱠᱟᱨᱟᱜ ᱢᱚᱭᱞᱟ ᱱᱤᱛᱤ ᱨᱮ, ᱚᱱᱟ ᱠᱚᱭᱞᱟ ᱨᱮᱫᱚ ᱵᱟᱝᱟ, ᱢᱚᱭᱞᱟ ᱨᱮ ᱥᱮᱸᱜᱮᱞ, ᱡᱩᱣᱟᱹᱱ ᱠᱚᱣᱟᱜ ᱞᱚᱞᱚ ᱢᱟᱭᱟᱢ ᱞᱟᱥᱮᱨ ᱦᱟᱛᱟᱝ ᱛᱮ ᱱᱚᱣᱟ ᱫᱚ ᱦᱩᱞ ᱥᱮᱸᱜᱮᱞ ᱫᱚ ᱚᱱᱟ ᱫᱚ ᱡᱩᱞ ᱟᱠᱟᱱᱟ᱾ ᱟᱨ ᱠᱚᱭᱞᱟᱧᱪᱚᱞ ᱨᱮᱭᱟᱜ ᱦᱩᱞ ᱥᱮᱸᱜᱮᱞ ᱫᱚ ᱚᱱᱟ ᱡᱷᱟᱨᱠᱟᱣ ᱠᱟᱛᱮ ᱚᱱᱟ ᱨᱟᱡᱽᱫᱷᱟᱱᱤ ᱥᱮᱴᱮᱨ ᱟᱠᱟᱱᱟ ᱨᱟᱸᱪᱤ᱾ ᱟᱨ ᱜᱚᱴᱟ ᱱᱤᱛᱚᱝ ᱫᱚ ᱵᱩᱨᱩ ᱨᱮ ᱥᱮᱸᱜᱮᱞ ᱡᱩᱞᱩᱜ ᱠᱟᱱ ᱞᱮᱠᱟ ᱱᱤᱛᱚᱝ ᱫᱚ ᱮᱠᱫᱚᱢ ᱫᱷᱟᱹᱜᱟᱹᱣ ᱫᱷᱟᱹᱜᱟᱹᱣ ᱮᱠᱫᱚᱢ ᱡᱩᱞᱩᱜ ᱠᱟᱱᱟ᱾ ᱢᱮᱱᱠᱷᱟᱱ ᱥᱮᱸᱜᱮᱞ ᱢᱟ ᱦᱩᱞ ᱥᱮᱸᱜᱮᱞ ᱡᱷᱟᱲᱠᱷᱚᱸᱰ ᱨᱮ ᱫᱷᱟᱹᱜᱟᱹᱣ ᱫᱷᱟᱹᱜᱟᱹᱣ ᱡᱩᱞᱩᱜ ᱠᱟᱱᱟ᱾ ᱟᱫᱚ ᱱᱩᱭ ᱦᱚᱲ ᱫᱚ ᱪᱮᱫᱟᱜ ᱱᱚᱣᱟ ᱠᱚᱫᱚ ᱪᱮᱫ ᱠᱚ ᱵᱷᱩᱞᱩᱜ ᱠᱟᱱᱟ, ᱱᱩᱭ ᱥᱚᱨᱠᱟᱨ ᱫᱚ ᱵᱟᱭ ᱟᱸᱡᱚᱢ ᱠᱟᱱᱟ᱾ ᱢᱟᱨᱟᱝ ᱠᱟᱛᱷᱟ, ᱱᱩᱭ ᱜᱟᱹᱞᱛᱤ ᱟᱠᱟᱫᱟᱭ, ᱜᱟᱹᱞᱛᱤ ᱟᱠᱟᱫᱟᱭ᱾ ᱡᱚᱠᱷᱚᱱ ᱵᱷᱟᱥᱟ ᱱᱤᱛᱤᱢ ᱵᱮᱱᱟᱣᱟ, ᱛᱟᱦᱞᱮ ᱵᱷᱟᱥᱟ ᱱᱤᱛᱤ ᱫᱚ ᱡᱷᱟᱲᱠᱷᱚᱸᱰ ᱨᱮᱭᱟᱜ ᱢᱩᱞ ᱵᱷᱟᱥᱟ ᱪᱮᱫ ᱠᱟᱱᱟ? ᱵᱟᱝᱜᱟᱞ ᱨᱮ ᱡᱩᱫᱤ ᱵᱷᱟᱥᱟ ᱱᱤᱛᱤ ᱠᱚ ᱵᱮᱱᱟᱣᱟ, ᱛᱟᱦᱞᱮ ᱪᱮᱫ ᱠᱚ ᱵᱮᱱᱟᱣᱟ? ᱜᱩᱡᱽᱨᱟᱛᱤ᱾ ᱪᱮᱫ ᱠᱚ ᱵᱮᱱᱟᱣᱟ? ᱢᱟᱨᱟᱴᱷᱤ᱾ ᱪᱮᱫ ᱠᱚ ᱵᱮᱱᱟᱣᱟ? ᱦᱤᱱᱫᱤ᱾ ᱵᱟᱝᱜᱟᱞ ᱨᱮᱫᱚ ᱵᱟᱝᱜᱟᱞᱤᱭᱟᱜ ᱩᱛᱱᱟᱹᱣ, ᱵᱟᱝᱜᱟᱞᱤᱭᱟᱜ ᱥᱮᱪᱮᱫ, ᱵᱟᱝᱜᱟᱞᱤᱭᱟᱜ ᱚᱞᱚᱜ ᱯᱟᱲᱦᱟᱣ, ᱵᱟᱝᱜᱟᱞᱤᱭᱟᱜ ᱠᱳᱨᱴ ᱨᱮ, ᱠᱟᱪᱟᱹᱨᱤ ᱨᱮ, ᱯᱮᱯᱟᱨ ᱨᱮ, ᱯᱚᱛᱨᱤᱠᱟ ᱨᱮ, ᱢᱤᱰᱤᱭᱟ ᱨᱮ, ᱚᱸᱰᱮ ᱫᱚ ᱵᱟᱝᱜᱟᱞᱤ ᱫᱚ ᱵᱟᱝᱜᱟᱞᱤ, ᱵᱟᱝᱜᱟᱞ ᱟᱨ ᱵᱟᱝᱞᱟ᱾ ᱚᱱᱟ ᱫᱚ ᱱᱤᱛᱤ᱾ ᱛᱚ ᱡᱷᱟᱲᱠᱷᱚᱸᱰ ᱨᱮᱫᱚ ᱡᱷᱟᱲᱠᱷᱚᱸᱰᱤ, ᱡᱷᱟᱲᱠᱷᱚᱸᱰ ᱨᱮᱫᱚ ᱟᱹᱫᱤᱵᱟᱹᱥᱤ᱾ ᱟᱫᱚ ᱟᱢ ᱴᱷᱮᱱ ᱞᱟᱹᱭ ᱢᱮᱥᱮ, ᱟᱹᱫᱤᱵᱟᱹᱥᱤᱭᱟᱜ ᱨᱤᱛᱤ, ᱱᱤᱛᱤ, ᱟᱹᱨᱤ, ᱪᱟᱹᱞᱤ ᱪᱮᱫ ᱫᱚᱢ ᱵᱮᱱᱟᱣ ᱠᱮᱜᱼᱟ? ᱟᱨ ᱪᱮᱫ ᱞᱟᱹᱜᱤᱫ ᱮᱢ ᱫᱩᱲᱩᱵ ᱟᱠᱟᱱᱟ ᱟᱢ ᱫᱚ? ᱜᱚᱱᱚᱛᱚᱱᱛᱨᱚ ᱠᱟᱱᱟ, ᱯᱨᱚᱡᱟᱛᱚᱱᱛᱨᱚ᱾ ᱥᱩᱨᱭᱚ ᱥᱤᱝ ᱵᱮᱥᱨᱟ ᱜᱚᱢᱠᱮ, ᱢᱤᱫᱴᱟᱝ ᱥᱚᱨᱠᱟᱨ ᱥᱩᱢᱩᱝ ᱫᱚ ᱵᱟᱝ ᱧᱮᱞ ᱦᱩᱭᱩᱜᱼᱟ, 20 ᱥᱮᱨᱢᱟ ᱦᱩᱭᱱᱟ, ᱥᱚᱨᱠᱟᱨ ᱛᱟᱭᱚᱢ ᱥᱚᱨᱠᱟᱨ ᱟᱹᱰᱤ ᱜᱟᱱ ᱠᱚ ᱵᱚᱫᱚᱞ ᱟᱠᱟᱱᱟ᱾ ᱱᱚᱰᱮ ᱫᱚ ᱡᱷᱟᱲᱠᱷᱚᱸᱰ ᱦᱚᱸ, ᱡᱷᱟᱲᱠᱷᱚᱸᱰ ᱨᱮᱫᱚ JMM ᱥᱚᱨᱠᱟᱨ ᱦᱚᱸ ᱫᱟᱣ ᱮ ᱧᱟᱢ ᱟᱠᱟᱫᱼᱟ, ᱚᱱᱟ ᱦᱚᱸ ᱜᱟᱴᱵᱟᱱᱫᱷᱚᱱ ᱠᱟᱛᱮᱫ᱾ ᱟᱨ ᱚᱱᱟ ᱥᱟᱶᱛᱮ ᱚᱱᱟ ᱢᱟᱲᱟᱝ ᱨᱮᱦᱚᱸ ᱧᱮᱞ ᱦᱩᱭᱩᱜᱼᱟ, BJPᱭᱟᱜ ᱯᱩᱨᱱ ᱵᱚᱦᱩᱢᱚᱛ ᱨᱮᱱᱟᱜ ᱥᱚᱨᱠᱟᱨ ᱛᱟᱦᱮᱸ ᱠᱟᱱᱟ, ᱩᱱᱤ ᱦᱚᱸ ᱪᱮᱫ ᱚᱱᱠᱟᱱᱟᱜ ᱫᱚ ᱵᱮᱥ ᱠᱟᱹᱢᱤ ᱟᱠᱟᱫ ᱞᱮᱠᱟ ᱦᱚᱸ ᱢᱤᱫ ᱞᱮᱠᱟᱛᱮ ᱧᱮᱞ ᱞᱮᱠᱷᱟᱱ ᱫᱚ ᱟᱹᱫᱤᱵᱟᱹᱥᱤ ᱠᱚ ᱞᱟᱹᱜᱤᱫ, ᱚᱱᱟ ᱫᱚ ᱟᱹᱫᱤᱵᱟᱹᱥᱤ ᱠᱚᱜᱮ ᱠᱚ ᱵᱟᱲᱟᱭᱟᱠᱚ᱾ ᱠᱟᱛᱷᱟ ᱱᱚᱣᱟ ᱡᱟᱭᱜᱟ ᱨᱮ ᱦᱩᱭᱩᱜ ᱠᱟᱱᱟ, ᱥᱚᱨᱠᱟᱨ ᱵᱚᱫᱚᱞᱚᱜ ᱠᱟᱱ ᱨᱮᱦᱚᱸ ᱪᱮᱫ ᱠᱷᱟᱹᱛᱤᱨ ᱛᱮ ᱦᱚᱠ ᱵᱟᱠᱚ ᱧᱟᱢᱮᱜᱼᱟ? ᱱᱚᱣᱟ ᱢᱟ ᱢᱤᱫᱴᱟᱝ ᱥᱚᱨᱠᱟᱨ ᱢᱮᱱ ᱞᱮᱠᱷᱟᱱ ᱢᱟ ᱵᱟᱝ ᱜᱟᱱᱚᱜᱼᱟ᱾ ᱱᱤᱛᱚᱜ ᱢᱤᱫ ᱞᱮᱠᱟᱛᱮ ᱧᱮᱞᱚᱜ ᱠᱟᱱᱟ, JMM ᱪᱮᱛᱟᱱ ᱨᱮ ᱡᱟᱦᱟᱸ ᱞᱮᱠᱟ ᱦᱤᱥᱟᱹᱵ ᱛᱮ ᱟᱯᱚᱛ ᱥᱚᱫᱚᱨᱮᱜᱼᱟ ᱠᱚ, ᱢᱟᱲᱟᱝ ᱛᱤᱧ ᱡᱚᱠᱷᱚᱱ ᱮᱴᱟᱜ ᱠᱚᱨᱮᱱ ᱥᱚᱨᱠᱟᱨ ᱠᱚ ᱛᱟᱦᱮᱱᱟ, ᱚᱱᱟ ᱠᱚ ᱪᱮᱛᱟᱱ ᱨᱮ ᱦᱚᱲ ᱠᱚᱣᱟᱜ ᱟᱯᱚᱛ ᱩᱱᱟᱹᱜ ᱵᱟᱝ ᱧᱮᱞᱚᱜ ᱠᱟᱱ ᱛᱟᱦᱮᱸᱱ, ᱩᱱᱟᱹᱜ ᱢᱩᱠᱷᱚᱨᱛᱟ ᱵᱟᱝ ᱧᱮᱞᱚᱜ ᱠᱟᱱ ᱛᱟᱦᱮᱸᱱ, ᱩᱱᱟᱹᱜ ᱠᱮᱴᱮᱡ ᱥᱟᱺᱦᱤᱡ ᱛᱮ ᱵᱤᱨᱳᱫᱷ ᱵᱟᱝ ᱧᱮᱞᱚᱜ ᱠᱟᱱ ᱞᱮᱠᱟ ᱦᱚᱸ ᱟᱹᱭᱠᱟᱹᱜᱼᱟ᱾ ᱪᱮᱫ ᱞᱮᱠᱟ ᱱᱤᱛᱚᱜ ᱯᱷᱚᱨᱚᱠ ᱦᱮᱡ ᱟᱠᱟᱱᱟ? ᱱᱤᱛᱚᱜ ᱦᱚᱲ ᱠᱚ ᱠᱚᱢ ᱥᱮ ᱠᱚᱢ ᱦᱩᱞᱥᱟᱹᱭ ᱡᱟᱹᱥᱛᱤ ᱠᱚ ᱩᱫᱩᱜᱮᱫ ᱞᱮᱠᱟᱧ ᱟᱹᱭᱠᱟᱹᱣᱮᱜᱼᱟ᱾ ᱦᱟᱯᱮ ᱱᱟ, ᱦᱟᱯᱮ ᱱᱟ᱾ ᱱᱚᱣᱟ ᱫᱚ JMM ᱟᱜ ᱮᱜᱮᱱᱥᱴ ᱫᱚ ᱵᱟᱝ ᱠᱟᱱᱟ᱾ ᱟᱨ ᱦᱮᱢᱚᱱᱛ ᱥᱚᱨᱮᱱ, ᱡᱷᱟᱲᱠᱷᱚᱸᱰ ᱢᱩᱠᱛᱤ ᱢᱳᱨᱪᱟ, ᱱᱩᱭ ᱫᱚ ᱥᱮᱸᱜᱮᱞ ᱫᱚ ᱵᱟᱠᱚ ᱡᱩᱞᱟᱭ ᱠᱟᱱᱟ᱾ ᱱᱩᱭᱟᱜ ᱵᱩᱥᱩᱵ ᱫᱚ ᱵᱟᱠᱚ ᱟᱛᱟᱨᱮᱜᱼᱟ᱾ ᱱᱩᱭ ᱮᱠᱞᱟ ᱫᱚ ᱵᱟᱝ ᱜᱮ᱾ ᱚᱱᱟ ᱢᱟᱲᱟᱝ ᱛᱮ ᱨᱚᱜᱷᱩᱵᱚᱨ ᱫᱟᱥ ᱦᱚᱸ ᱠᱷᱚᱨᱥᱚᱣᱟ ᱨᱮ ᱠᱟᱞᱟ ᱡᱷᱟᱱᱰᱟ ᱠᱚ ᱩᱫᱩᱜ ᱟᱫᱮ ᱛᱟᱦᱮᱱᱟ᱾ ᱚᱱᱟ ᱢᱟᱲᱟᱝ ᱛᱮ ᱡᱩᱛᱟᱹ ᱪᱟᱯᱯᱚᱞ ᱛᱮᱠᱚ ᱪᱟᱯᱟᱫ ᱞᱮᱫᱮᱭᱟ᱾ ᱱᱩᱭ ᱨᱚᱜᱷᱩᱵᱚᱨ ᱫᱟᱥ ᱢᱩᱠᱠᱷᱚᱢᱚᱱᱛᱨᱤ ᱛᱟᱦᱮᱸ ᱠᱟᱱᱟᱭ 1 ᱡᱟᱱᱩᱣᱟᱨᱤ ᱨᱮ, ᱠᱟᱞᱟ ᱡᱷᱟᱱᱰᱟ ᱟᱨ ᱡᱩᱛᱟᱹ ᱪᱟᱯᱯᱚᱞ ᱠᱚ ᱪᱟᱯᱟᱫ ᱞᱮᱫᱮᱭᱟ᱾ ᱵᱤᱨᱳᱫᱷ ᱦᱩᱭᱩᱜ ᱠᱟᱱᱟ᱾ ᱢᱮᱱᱠᱷᱟᱱ ᱛᱮᱦᱮᱧ ᱫᱚ ᱱᱩᱭ ᱫᱚ 2019 ᱨᱮ ᱤᱞᱮᱠᱥᱚᱱ ᱢᱮᱱᱤᱯᱷᱮᱥᱴᱳ ᱨᱮ ᱚᱞ ᱞᱮᱫᱟᱭ᱾ ᱟᱨ ᱩᱱᱤ ᱫᱚᱭ ᱠᱤᱨᱟᱹᱭ ᱦᱟᱛᱟᱣ ᱞᱮᱫᱟ, ᱦᱚᱲᱮ ᱟᱥᱟ ᱞᱮᱫ ᱠᱚᱣᱟ, ᱦᱚᱲᱟᱜ ᱟᱥᱟ ᱛᱮ ᱟᱨ ᱱᱩᱭ ᱥᱚᱨᱠᱟᱨᱟᱜ ᱵᱷᱚᱨᱥᱟ ᱛᱮ ᱵᱷᱳᱴ ᱠᱚ ᱮᱢ ᱠᱮᱜᱼᱟ᱾ ᱟᱨ ᱡᱷᱟᱲᱠᱷᱚᱸᱰ ᱢᱩᱠᱛᱤ ᱢᱳᱨᱪᱟ 2019 ᱨᱮᱫᱚ 29, 29 ᱢᱟᱱᱮ 29 ᱴᱤ, 20, ᱢᱟᱱᱮ 29, ᱢᱟᱱᱮ 29 MLA ᱡᱤᱛᱟᱹᱣ ᱮᱱᱟᱭ᱾ ᱢᱮᱱᱠᱷᱟᱱ ᱥᱚᱨᱠᱟᱨ ᱵᱮᱱᱟᱣ ᱨᱮ ᱱᱩᱭ ᱠᱚᱝᱜᱨᱮᱥ ᱨᱤᱱ 16 ᱴᱤ MLA ᱟᱨ RJD ᱨᱤᱱ ᱢᱤᱫᱴᱟᱝ MLA ᱱᱚᱣᱟ ᱜᱚᱴᱵᱚᱱᱫᱷᱚᱱ ᱥᱚᱨᱠᱟᱨ ᱠᱚ ᱵᱮᱱᱟᱣ ᱠᱮᱜᱼᱟ᱾ ᱢᱮᱱᱠᱷᱟᱱ ᱥᱚᱨᱠᱟᱨ ᱵᱮᱱᱟᱣ ᱯᱚᱨᱮᱛᱮ ᱱᱤᱛᱚᱝ 2 ᱥᱮᱨᱢᱟ ᱦᱩᱭᱱᱟ, JMM, Congress, RJD ᱱᱚᱣᱟ ᱯᱟᱨᱴᱤ ᱞᱮᱵᱮᱞ ᱛᱮ ᱠᱳᱚᱨᱰᱤᱱᱮᱥᱚᱱ ᱠᱚᱢᱤᱴᱤ ᱵᱟᱝ ᱵᱮᱱᱟᱣ ᱟᱠᱟᱱᱟ᱾ ᱟᱨ ᱱᱚᱣᱟ 2 ᱥᱮᱨᱢᱟ ᱵᱷᱤᱛᱤᱨ ᱨᱮ ᱢᱤᱱᱤᱢᱟᱢ ᱠᱚᱢᱚᱱ ᱯᱨᱳᱜᱨᱟᱢ ᱵᱟᱝ ᱵᱮᱱᱟᱣ ᱟᱠᱟᱱᱟ, ᱮᱡᱮᱱᱰᱟ ᱵᱟᱝ ᱛᱚᱭ ᱟᱠᱟᱱᱟ᱾ ᱱᱚᱣᱟ ᱫᱚ ᱡᱟᱦᱟᱸ ᱜᱮ ᱦᱮᱢᱚᱱᱛ ᱥᱚᱨᱮᱱ ᱠᱮᱵᱤᱱᱮᱴ ᱨᱮ ᱢᱮᱱᱟᱜ ᱠᱚᱣᱟ, ᱱᱩᱠᱩ ᱠᱚ ᱰᱤᱥᱤᱡᱚᱱᱤᱭᱟ ᱟᱨ ᱱᱚᱣᱟ ᱜᱮ ᱱᱤᱛᱤ ᱱᱤᱨᱫᱷᱟᱨᱚᱱᱚᱜ ᱠᱟᱱᱟ᱾ ᱯᱟᱨᱴᱤ ᱞᱮᱵᱮᱞ ᱫᱚ ᱟᱨᱡᱮᱰᱤ ᱨᱮᱦᱚᱸ ᱵᱟᱭ ᱠᱩᱞᱤ ᱠᱟᱱᱟ ᱟᱨ ᱠᱚᱝᱜᱨᱮᱥ ᱦᱚᱸ ᱵᱟᱭ ᱠᱩᱞᱤ ᱠᱟᱱᱟ᱾ ᱱᱚᱣᱟ ᱫᱚ ᱦᱮᱢᱚᱱᱛ ᱥᱚᱨᱮᱱ ᱨᱮᱱ ᱡᱟᱦᱟᱸᱭ ᱥᱟᱞᱟᱠᱟᱨ ᱢᱮᱱᱟᱜ ᱠᱚᱣᱟ, ᱠᱟᱞᱟᱠᱟᱨ ᱠᱚ ᱢᱮᱱᱟᱜ ᱠᱚᱣᱟ, ᱥᱟᱞᱟᱠᱟᱨ ᱫᱚ ᱵᱟᱝᱟ, ᱠᱟᱞᱟᱠᱟᱨ ᱠᱚ, ᱱᱩᱠᱩ ᱵᱟᱦᱨᱤ ᱦᱚᱲ ᱠᱚ ᱢᱮᱱᱟᱜ ᱠᱚᱣᱟ, ᱱᱩᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ, ᱱᱩᱠᱩ ᱫᱚᱠᱚ ᱫᱷᱚᱱ ᱠᱷᱩᱫᱨᱟᱹ ᱠᱟᱱᱟ᱾ ᱟᱨ ᱱᱩᱠᱩ ᱜᱮᱠᱚ ᱵᱟᱹᱲᱤᱡ ᱟᱠᱟᱫᱮᱭᱟ, ᱱᱩᱠᱩ ᱜᱮᱠᱚ ᱵᱟᱹᱲᱤᱡ ᱟᱠᱟᱫᱮᱭᱟ᱾ ᱛᱮᱦᱮᱧ ᱠᱟᱛᱷᱟ ᱦᱩᱭᱩᱜ ᱠᱟᱱᱟ, ᱱᱩᱭ ᱦᱮᱢᱚᱱᱛ ᱥᱚᱨᱮᱱ ᱵᱷᱳᱴ ᱨᱮ ᱠᱚᱭ ᱞᱮᱫᱟᱭ ᱡᱮ ᱤᱧ ᱵᱷᱳᱴ ᱤᱢᱟᱹᱧ ᱯᱮ, ᱚᱞ ᱪᱤᱠᱤᱧ ᱞᱟᱹᱜᱩᱭᱟ᱾ ᱯᱩᱨᱱ ᱵᱚᱦᱩᱢᱚᱛ ᱦᱚᱸᱛᱚ ᱵᱟᱭ ᱧᱟᱢ ᱟᱠᱟᱫᱼᱟ᱾ ᱯᱩᱨᱱ ᱵᱚᱦᱩᱢᱚᱛ ᱦᱚᱸᱛᱚ ᱵᱟᱭ ᱧᱟᱢ ᱟᱠᱟᱫᱼᱟ᱾ ᱡᱟᱦᱟᱸ ᱞᱮᱠᱟᱛᱮ ᱱᱚᱣᱟ ᱜᱚᱴᱵᱚᱱᱫᱷᱚᱱ ᱨᱮ ᱢᱮᱱᱟᱜᱼᱟ, ᱠᱟᱹᱡ ᱛᱟᱞᱟᱝ ᱮᱴᱠᱮᱴᱚᱬᱮ ᱦᱩᱭᱩᱜ ᱠᱟᱱ ᱞᱮᱠᱟ ᱦᱚᱸ ᱟᱹᱭᱠᱟᱹᱜ ᱠᱟᱱᱟ᱾ ᱯᱩᱨᱱ ᱵᱚᱦᱩᱢᱚᱛ ᱮ ᱧᱟᱢ ᱞᱮᱠᱷᱟᱱ ᱚᱱᱟ ᱚᱠᱛᱚ ᱨᱮ ᱮᱠᱟᱞ ᱜᱮ ᱞᱟᱹᱭ, ᱢᱤᱫ ᱞᱮᱠᱟᱛᱮ ᱟᱡ ᱦᱚᱸ ᱡᱩᱫᱤ ᱧᱮᱞᱚᱜ ᱠᱷᱟᱱ ᱫᱚ ᱱᱚᱣᱟ ᱦᱤᱥᱟᱹᱵ ᱨᱮ ᱯᱩᱨᱱ ᱵᱚᱦᱩᱢᱚᱛ ᱵᱟᱭ ᱧᱟᱢ ᱩᱛᱟᱹᱨ ᱟᱠᱟᱫᱼᱟ᱾ ᱜᱚᱴᱵᱚᱱᱫᱷᱚᱱ ᱠᱷᱟᱹᱛᱤᱨ ᱛᱮ ᱯᱟᱞᱮᱱ ᱮᱴᱠᱮᱴᱚᱬᱮ ᱦᱩᱭᱩᱜ ᱠᱟᱱᱟ᱾ ᱥᱩᱨᱮᱥ ᱥᱤᱝ ᱵᱮᱥᱨᱟ, ᱚᱱᱠᱟ ᱪᱮᱫ ᱞᱮᱠᱟᱢ ᱟᱹᱭᱠᱟᱹᱣᱮᱫᱼᱟ? ᱵᱟᱝ, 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 ᱵᱟᱝ᱾ ᱡᱟᱦᱟᱸᱭ ᱡᱷᱟᱲᱠᱷᱚᱸᱰ ᱨᱮᱭᱟᱜ ᱜᱚᱴᱵᱚᱱᱫᱷᱚᱱ ᱨᱮ ᱥᱛᱷᱟᱱᱤᱭᱚ ᱱᱤᱛᱤ, ᱚᱱᱟ ᱚᱱᱛᱤᱢ ᱥᱟᱨᱵᱷᱮ 32 ᱨᱮᱭᱟᱜ ᱠᱷᱚᱛᱤᱭᱟᱱ, ᱥᱟᱱᱛᱟᱲᱤ ᱯᱟᱹᱨᱥᱤ 8 ᱥᱤᱰᱩᱞ ᱟᱠᱟᱱᱟ, ᱵᱟᱝ ᱞᱟᱹᱜᱩᱜ ᱠᱟᱱᱟ᱾ ᱚᱱᱟ ᱯᱟᱹᱨᱥᱤ ᱨᱮᱭᱟᱜ ᱚᱞ ᱪᱤᱠᱤ ᱵᱟᱝ ᱞᱟᱹᱜᱩᱜ ᱠᱟᱱᱟ, ᱵᱟᱝ ᱟᱸᱜᱚᱪᱚᱜ ᱠᱟᱱᱟ᱾ ᱥᱛᱷᱟᱱᱤᱭᱚ ᱱᱤᱛᱤ ᱵᱟᱝ ᱵᱮᱱᱟᱣ ᱠᱟᱛᱮ ᱱᱤᱭᱳᱡᱚᱱ ᱱᱤᱛᱤ ᱵᱟᱝ ᱵᱮᱱᱟᱜ ᱠᱟᱱᱟ᱾ ᱵᱷᱳᱡᱽᱯᱩᱨᱤ ᱵᱷᱟᱥᱟ ᱤᱫᱤ ᱠᱟᱛᱮ ᱱᱩᱠᱩ ᱪᱟᱹᱠᱨᱤ ᱧᱟᱢᱚᱜ ᱨᱮᱭᱟᱜ ᱥᱚᱨᱠᱟᱨ ᱱᱤᱨᱱᱚᱭ ᱮᱢᱮᱜᱼᱟᱭ᱾ ᱟᱱᱫᱳᱞᱚᱱᱠᱟᱨᱤ ᱛᱮᱦᱮᱧ ᱥᱚᱦᱤᱫ ᱠᱚ ᱥᱚᱢᱢᱟᱱ ᱵᱟᱠᱚ ᱧᱟᱢ ᱮᱫᱟ᱾ ᱚᱱᱠᱟ ᱠᱟᱛᱮ ᱜᱨᱟᱢ ᱥᱚᱵᱷᱟ ᱨᱮ, ᱜᱨᱟᱢ ᱥᱚᱵᱷᱟ ᱯᱮᱥᱟ ᱠᱟᱹᱱᱩᱱ ᱵᱟᱝ ᱞᱟᱹᱜᱩ ᱟᱠᱟᱱᱟ᱾ ᱠᱟᱛᱷᱟ ᱦᱩᱭᱩᱜ ᱠᱟᱱᱟ ᱡᱮ ᱵᱤᱡᱮᱯᱤ ᱫᱚ ᱪᱮᱫᱟᱜ ᱦᱟᱨᱟᱣ ᱮᱱᱟᱭ? 2019 ᱨᱮ ᱵᱤᱡᱮᱯᱤ ᱫᱚ ᱮᱠᱫᱚᱢ ᱡᱷᱟᱲᱩ ᱢᱟᱨᱠᱮ ᱥᱟᱵ ᱠᱮᱫᱮᱭᱟ ᱠᱚ, ᱮᱠᱫᱚᱢ ᱢᱩᱠᱷᱭᱚᱢᱚᱱᱛᱨᱤ ᱨᱚᱜᱷᱩᱵᱚᱨ ᱫᱟᱥ ᱮ ᱦᱟᱨᱟᱣ ᱮᱱᱟ, ᱢᱚᱱᱛᱨᱤ ᱥᱚᱱᱛᱨᱤ ᱠᱚ ᱦᱟᱨᱟᱣ ᱮᱱᱟ᱾ ᱡᱷᱟᱲᱠᱷᱚᱸᱰ ᱢᱩᱠᱛᱤ ᱢᱳᱨᱪᱟ ᱢᱮᱱᱰᱮᱴ ᱧᱟᱢ ᱨᱮᱭᱟᱝ ᱫᱚ ᱱᱚᱣᱟ ᱠᱟᱱᱟ ᱡᱮ ᱟᱵᱚᱣᱟᱜ ᱯᱟᱨᱴᱤ, ᱟᱵᱚᱣᱟᱜ ᱡᱟᱹᱛᱤ, ᱟᱵᱚᱣᱟᱜ ᱢᱟᱴᱤ, ᱢᱟᱭ ᱢᱟᱴᱤ ᱢᱟᱱᱩᱥ, ᱮᱠᱫᱚᱢ ᱢᱟᱱᱮ ᱢᱚᱢᱚᱛᱟ ᱵᱮᱱᱟᱨᱡᱤ ᱞᱮᱠᱟᱜᱮ ᱱᱩᱭ ᱦᱚᱸ ᱢᱤᱫᱴᱟᱝ ᱵᱤᱥᱣᱟᱥ ᱦᱮᱡ ᱮᱱᱟ ᱟᱨ ᱧᱟᱢ ᱠᱮᱜᱼᱟᱭ᱾ ᱢᱮᱱᱠᱷᱟᱱ ᱡᱮᱮᱢᱮᱢ ᱥᱚᱨᱠᱟᱨ ᱵᱮᱱᱟᱣ ᱞᱟᱹᱜᱤᱫ ᱛᱮ ᱱᱚᱣᱟ ᱠᱚᱝᱜᱨᱮᱥ ᱴᱷᱮᱱ ᱪᱮᱫᱟᱜ ᱵᱟᱭ ᱢᱮᱱ ᱮᱫᱟ ᱡᱮ ᱱᱚᱰᱮ ᱨᱮᱭᱟᱜ ᱢᱩᱞ ᱵᱷᱟᱥᱤ ᱱᱤᱛᱤ ᱵᱮᱱᱟᱣ ᱦᱩᱭᱩᱜᱼᱟ, ᱥᱚᱨᱠᱟᱨ ᱵᱮᱱᱟᱣ ᱦᱩᱭᱩᱜᱼᱟ? ᱟᱢᱟᱜ ᱠᱚᱢᱡᱩᱨᱤ ᱞᱟᱹᱜᱤᱫ ᱛᱮ ᱡᱷᱟᱲᱠᱷᱚᱸᱰ ᱮᱢ ᱥᱚᱣᱫᱟ ᱵᱟᱡᱤᱭᱟ? ᱟᱢᱟᱜ ᱥᱚᱨᱠᱟᱨ ᱜᱚᱴᱷᱚᱱ ᱞᱟᱹᱜᱤᱫ ᱛᱮ ᱟᱢᱟᱜ ᱢᱤᱫᱴᱟᱝ ᱣᱟᱫᱟ, ᱟᱢᱟᱜ ᱢᱤᱫᱴᱟᱝ ᱢᱮᱱᱤᱯᱷᱮᱥᱴᱳ, ᱟᱢᱟᱜ ᱢᱤᱫᱴᱟᱝ ᱦᱚᱲᱟᱜ ᱟᱥᱟ ᱵᱷᱚᱨᱥᱟ, ᱚᱱᱟᱢ ᱨᱟᱹᱯᱩᱫ ᱛᱟᱠᱚᱣᱟ᱾ ᱚᱱᱟ ᱯᱟᱵᱽᱞᱤᱠ ᱫᱚ ᱟᱢᱟᱜ ᱥᱚᱨᱠᱟᱨ ᱥᱟᱞᱟᱜ ᱫᱚ ᱠᱳᱱᱳ, ᱥᱚᱨᱠᱟᱨ ᱫᱚ, ᱟᱢᱟᱜ ᱫᱚ ᱥᱚᱨᱠᱟᱨ, ᱯᱟᱵᱽᱞᱤᱠ ᱟᱜ ᱫᱚ ᱫᱚᱨᱠᱟᱨ᱾ ᱟᱢᱟᱜ ᱫᱚ ᱜᱚᱴᱵᱚᱱᱫᱷᱚᱱ ᱥᱚᱨᱠᱟᱨ ᱟᱨ ᱯᱟᱵᱽᱞᱤᱠ ᱟᱜ ᱫᱚ ᱨᱟᱭᱨᱤᱛᱤ, ᱥᱚᱝᱵᱤᱫᱷᱟᱱᱤᱠ ᱚᱫᱷᱤᱠᱟᱨ ᱫᱚᱨᱠᱟᱨ᱾ ᱛᱚ ᱯᱟᱵᱽᱞᱤᱠ ᱟᱜ ᱫᱚᱨᱠᱟᱨ ᱟᱨ ᱟᱢᱟᱜ ᱜᱚᱴᱵᱚᱱᱫᱷᱚᱱ ᱨᱮᱭᱟᱜ ᱥᱚᱨᱠᱟᱨ, ᱱᱚᱣᱟ ᱫᱚ ᱵᱟᱝ ᱪᱟᱞᱟᱜ ᱞᱟᱹᱜᱤᱫ, ᱥᱮᱸᱜᱮᱞ ᱡᱩᱞ ᱟᱠᱟᱱᱟ᱾ ᱮᱠᱷᱟᱡ ᱟᱢᱟᱜ ᱥᱚᱨᱠᱟᱨ ᱧᱩᱨᱩᱜ ᱟᱨ ᱵᱟᱭ ᱧᱩᱨᱩᱜ, ᱦᱮᱸ, ᱛᱷᱤᱨᱩᱜ ᱟᱨ ᱵᱟᱝ ᱛᱷᱤᱨᱩᱜ, ᱢᱮᱱᱠᱷᱟᱱ ᱦᱚᱲ ᱫᱚ ᱵᱟᱠᱚ ᱛᱤᱨᱩᱵᱼᱟ᱾ ᱢᱮᱱᱠᱷᱟᱱ ᱱᱚᱣᱟ ᱢᱮᱱ ᱟᱠᱟᱱᱟ ᱡᱮ ᱟᱢ ᱪᱮᱫ ᱡᱟᱹᱥᱛᱤ ᱛᱟᱦᱮᱸ ᱠᱟᱱᱟ? ᱠᱚᱝᱜᱨᱮᱥ ᱥᱮᱱᱴᱨᱟᱞ ᱨᱮ ᱜᱚᱨᱢᱮᱱᱴ ᱮ ᱪᱟᱞᱟᱣ ᱠᱮᱜᱼᱟ, ᱟᱨ ᱠᱚᱝᱜᱨᱮᱥ ᱟᱢᱚᱞ ᱨᱮ, ᱠᱚᱝᱜᱨᱮᱥ ᱨᱮᱜᱮ ᱡᱷᱟᱲᱠᱷᱚᱸᱰ ᱵᱟᱨᱛᱟ ᱦᱩᱭ ᱞᱮᱱᱟ, ᱡᱷᱟᱲᱠᱷᱚᱸᱰ ᱫᱚ ᱚᱠᱚᱭ ᱞᱟᱹᱜᱤᱫ? ᱟᱨ ᱛᱮᱦᱮᱧ 22 ᱰᱤᱥᱮᱢᱵᱚᱨ 2003 ᱨᱮ ᱥᱟᱱᱛᱟᱲᱤ ᱯᱟᱹᱨᱥᱤ, ᱥᱟᱱᱛᱟᱲᱤ ᱞᱮᱝᱜᱩᱭᱮᱡᱽ 8 ᱥᱤᱰᱩᱞ ᱟᱠᱟᱱᱟ, ᱟᱨ ᱯᱚᱥᱪᱤᱢ ᱵᱚᱝᱜᱚ ᱨᱮᱫᱚ ᱞᱟᱹᱜᱩ ᱟᱠᱟᱱᱟ, ᱚᱞᱪᱤᱠᱤ ᱦᱚᱸ ᱟᱸᱜᱚᱪ ᱟᱠᱟᱱᱟ᱾ ᱮᱠᱟᱞ᱾ ᱟᱫᱚ ᱠᱚᱝᱜᱨᱮᱥ ᱟᱨ ᱟᱨᱡᱮᱰᱤ ᱫᱚ ᱥᱚᱝᱵᱤᱫᱷᱟᱱᱤᱠ ᱚᱫᱷᱤᱠᱟᱨ ᱪᱮᱫᱟᱜ ᱵᱟᱭ ᱵᱟᱛᱟᱣᱟ? ᱪᱮᱫ ᱜᱚᱴᱵᱚᱱᱫᱷᱚᱱ? ᱪᱮᱫ ᱮ ᱵᱤᱨᱳᱫᱷ ᱮᱫᱟ ᱩᱱᱤ ᱠᱚᱝᱜᱨᱮᱥ ᱫᱚ? ᱟᱨ ᱯᱮᱥᱟ ᱠᱟᱹᱱᱩᱱ 5th schedule area ᱨᱮ ᱛᱮᱦᱮᱧ ᱪᱷᱚᱛᱛᱤᱥᱜᱚᱲ ᱨᱮ ᱞᱟᱹᱜᱩᱭᱮᱱᱟ, ᱢᱚᱫᱽᱫᱷᱚ ᱯᱨᱚᱫᱮᱥ ᱨᱮ ᱞᱟᱹᱜᱩᱭᱮᱱᱟ, ᱞᱟᱹᱜᱩ ᱟᱠᱟᱱᱟ᱾ ᱜᱩᱡᱽᱨᱟᱴ ᱨᱮ ᱞᱟᱹᱜᱩᱭᱮᱱᱟ, ᱨᱟᱡᱚᱥᱛᱷᱟᱱ ᱨᱮ ᱞᱟᱹᱜᱩᱭᱮᱱᱟ᱾ ᱵᱷᱟᱨᱚᱛ ᱫᱤᱥᱚᱢ ᱨᱮᱭᱟᱜ ᱢᱚᱴᱟᱢᱩᱴᱤ ᱢᱟᱱᱮ 10ᱴᱤ ᱨᱟᱡᱽᱡᱚ ᱨᱮ 5th schedule ᱨᱮ ᱯᱮᱥᱟ ᱠᱟᱹᱱᱩᱱ ᱞᱟᱹᱜᱩᱭᱮᱱᱟ᱾ ᱢᱮᱱᱠᱷᱟᱱ ᱪᱮᱫ ᱮᱢ ᱟᱴᱚᱠ ᱠᱟᱱᱟ? ᱥᱮᱱᱴᱨᱟᱞ ᱠᱟᱹᱱᱩᱱ ᱵᱮᱱᱟᱣ ᱟᱠᱟᱱᱟ ᱠᱚᱝᱜᱨᱮᱥ ᱡᱚᱠᱷᱚᱱ᱾ 10ᱴᱤ ᱡᱟᱠᱟᱛ ᱨᱮ ᱵᱟᱝ ᱞᱟᱹᱜᱩ ᱟᱠᱟᱱᱟ ᱜᱚᱝᱠᱮ, ᱡᱩᱫᱤ ᱧᱮᱞ ᱦᱩᱭᱩᱜ ᱠᱷᱟᱱ ᱫᱚ 10ᱴᱤ ᱡᱟᱠᱟᱛ ᱨᱮ ᱵᱟᱝ ᱞᱟᱹᱜᱩ ᱦᱩᱭ ᱟᱠᱟᱱᱟ᱾ ᱥᱩᱨ ᱨᱮ ᱳᱰᱤᱥᱟ ᱦᱚᱸ ᱢᱮᱱᱟᱜᱼᱟ, ᱡᱟᱦᱟᱸ ᱨᱮ 5th schedule area ᱠᱚ ᱢᱮᱱᱟᱜᱼᱟ, ᱡᱷᱟᱲᱠᱷᱚᱸᱰ ᱨᱮᱦᱚᱸ ᱚᱱᱟ ᱠᱚᱨᱮ ᱫᱚ, ᱚᱱᱟ ᱫᱚ 5th schedule area ᱢᱮᱱᱛᱮ ᱩᱪᱷᱟᱹᱱ ᱟᱠᱟᱱᱟ, ᱢᱮᱱᱠᱷᱟᱱ ᱫᱚ ᱡᱟᱦᱟᱸ ᱞᱮᱠᱟᱱ, ᱢᱮᱱᱠᱷᱟᱱ ᱟᱹᱱᱟᱹᱨᱤ ᱡᱟᱦᱟᱸ ᱞᱮᱠᱟ ᱚᱱᱠᱟᱱᱟᱜ ᱵᱟᱝ ᱵᱮᱱᱟᱣ ᱟᱠᱟᱱᱟ, ᱞᱟᱹᱜᱩ ᱦᱚᱸ ᱵᱟᱝ ᱞᱟᱹᱜᱩ ᱟᱠᱟᱱᱟ᱾ ᱟᱢ ᱡᱟᱦᱟᱸᱢ ᱞᱟᱹᱭᱮᱫ ᱛᱟᱦᱮᱱ ᱜᱩᱡᱽᱨᱟᱴ ᱨᱮ, ᱢᱚᱫᱽᱫᱷᱚ ᱯᱨᱚᱫᱮᱥ ᱨᱮ, ᱱᱚᱣᱟ ᱠᱚᱨᱮ ᱞᱟᱹᱜᱩ ᱟᱠᱟᱱᱟ, ᱢᱮᱱᱠᱷᱟᱱ ᱫᱚ ᱱᱤᱛᱚᱜ ᱫᱷᱟᱹᱵᱤᱡ ᱳᱰᱤᱥᱟ, ᱡᱷᱟᱲᱠᱷᱚᱸᱰ ᱨᱮ ᱵᱟᱝ ᱞᱟᱹᱜᱩ ᱟᱠᱟᱱᱟ᱾ ᱱᱚᱣᱟ ᱢᱤᱫᱴᱟᱝ ᱟᱹᱰᱤ ᱫᱩᱠ ᱨᱮᱱᱟᱜ ᱠᱟᱛᱷᱟ ᱠᱟᱱᱟ ᱟᱨ ᱢᱤᱫ ᱥᱟᱶᱛᱮ ᱦᱚᱲ ᱠᱚ ᱪᱤᱱᱛᱟᱹ ᱨᱮᱱᱟᱜ ᱠᱟᱛᱷᱟ ᱠᱟᱱᱟ᱾ ᱥᱩᱨᱮᱥ ᱤᱧ ᱵᱮᱥᱨᱟ ᱜᱚᱢᱠᱮ, ᱟᱹᱰᱤ ᱞᱚᱜᱚᱱ ᱜᱮ ᱱᱟᱦᱟᱜ ᱨᱩᱣᱟᱹᱲᱟᱹᱧ᱾ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ ᱟᱨ ᱱᱚᱣᱟ ᱤᱫᱤ ᱠᱟᱛᱮᱱ ᱜᱮ ᱜᱟᱞᱢᱟᱨᱟᱣ ᱦᱩᱭᱩᱜᱼᱟ᱾ ᱪᱮᱫ ᱠᱷᱟᱹᱛᱤᱨ ᱛᱮ ᱟᱹᱱᱟᱹᱨᱤ ᱵᱟᱝ ᱵᱮᱱᱟᱣ ᱟᱠᱟᱱᱟ? ᱪᱮᱫ ᱠᱷᱟᱹᱛᱤᱨ ᱛᱮ ᱦᱚᱠ ᱟᱹᱭᱫᱟᱹᱨ ᱵᱟᱠᱚ ᱧᱟᱢ ᱫᱟᱲᱮᱭᱟᱜ ᱠᱟᱱᱟ? ᱜᱨᱟᱢ ᱥᱚᱵᱷᱟ ᱪᱮᱫ ᱞᱮᱠᱟ ᱦᱤᱥᱟᱹᱵ ᱛᱮ ᱟᱡᱟᱜ ᱫᱟᱲᱮ ᱧᱟᱢ ᱫᱟᱲᱮᱭᱟᱜᱼᱟᱭ? ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ ᱟᱨ ᱪᱚᱨᱪᱟ ᱛᱚᱸᱜᱮ ᱢᱮᱱᱟᱜ ᱟᱠᱟᱫᱼᱟ᱾ ᱜᱨᱟᱢ ᱥᱚᱵᱷᱟ ᱨᱮᱱᱟᱜ ᱠᱟᱛᱷᱟ ᱦᱚᱸ ᱞᱟᱹᱭᱚᱜ ᱠᱟᱱᱟ ᱟᱨ ᱜᱨᱟᱢ ᱥᱚᱵᱷᱟ ᱤᱫᱤ ᱠᱟᱛᱮᱱ, ᱜᱨᱟᱢ ᱥᱚᱵᱷᱟ ᱨᱮᱱᱟᱜ ᱫᱟᱲᱮ, ᱜᱨᱟᱢ ᱥᱚᱵᱷᱟ ᱡᱟᱦᱟᱸ ᱫᱚ ᱢᱤᱫᱴᱟᱝ ᱡᱮᱱᱟᱨᱮᱞ ᱮᱥᱮᱢᱵᱞᱤ ᱠᱟᱱᱟ ᱟᱹᱛᱩ ᱦᱚᱲ ᱠᱚᱣᱟᱜ, ᱡᱟᱦᱟᱸ ᱨᱮᱜᱮ 8 ᱥᱮᱨᱢᱟ ᱠᱷᱚᱱ ᱡᱟᱹᱥᱛᱤ ᱡᱟᱦᱟᱸᱭᱟᱜ ᱜᱮ ᱩᱢᱮᱨ ᱢᱮᱱᱟᱜᱼᱟ, ᱩᱱᱠᱩ ᱠᱚ ᱥᱮᱞᱮᱫ ᱫᱟᱲᱮᱭᱟᱜᱼᱟ, ᱡᱟᱦᱟᱸ ᱠᱟᱛᱷᱟ ᱠᱚ ᱦᱩᱭᱩᱜᱼᱟ, ᱚᱱᱟ ᱤᱫᱤ ᱠᱟᱛᱮᱱ ᱠᱚ ᱪᱟᱨᱪᱟ ᱫᱟᱲᱮᱭᱟᱜᱼᱟ ᱠᱚ᱾ ᱱᱚᱝᱠᱟᱱᱟᱜ ᱱᱚᱣᱟ ᱦᱩᱰᱤᱧ ᱦᱩᱰᱤᱧ ᱠᱟᱛᱷᱟ ᱠᱟᱱᱟ᱾ ᱟᱨ ᱱᱚᱣᱟ ᱨᱮᱱᱟᱜ ᱡᱟᱦᱟᱸ ᱫᱟᱲᱮ ᱢᱮᱱᱟᱜ ᱟᱠᱟᱫ, ᱚᱱᱟ ᱫᱚ ᱟᱹᱰᱤ ᱡᱟᱹᱥᱛᱤᱭᱟ᱾ ᱡᱟᱦᱟᱸ ᱞᱮᱠᱟ ᱵᱤᱫᱷᱟᱱ ᱥᱚᱵᱷᱟ ᱨᱮᱱᱟᱜ ᱫᱟᱲᱮ ᱢᱮᱱᱟᱜᱼᱟ, ᱚᱱᱠᱟᱱᱟᱜ ᱜᱮ ᱢᱟᱨᱟᱝ ᱫᱟᱲᱮ ᱢᱮᱱᱟᱜ ᱟᱠᱟᱫ᱾ ᱢᱮᱱᱠᱷᱟᱱ ᱦᱚᱲ ᱠᱚ ᱱᱤᱛᱚᱜ ᱫᱷᱟᱹᱵᱤᱡ ᱛᱮ ᱱᱚᱜᱼᱚᱭ ᱱᱚᱣᱟ ᱜᱮ ᱠᱷᱚᱡᱮᱜᱼᱟ ᱠᱚ, ᱱᱚᱣᱟ ᱜᱮᱠᱚ ᱫᱟᱹᱵᱤᱭᱮᱜᱼᱟ, ᱢᱮᱱᱠᱷᱟᱱ ᱱᱤᱛᱚᱜ ᱫᱷᱟᱹᱵᱤᱡ ᱛᱮ ᱱᱚᱣᱟ ᱵᱟᱝ ᱦᱩᱭ ᱫᱟᱲᱮ ᱟᱠᱟᱫᱼᱟ᱾ ᱥᱩᱨᱮᱥ ᱥᱤᱝ ᱵᱮᱥᱨᱟ ᱜᱚᱢᱠᱮ, ᱜᱨᱟᱢ ᱥᱚᱵᱷᱟ ᱨᱮᱱᱟᱜ ᱫᱟᱲᱮ ᱟᱨ ᱯᱟᱞᱮᱱ ᱱᱚᱝᱠᱟ ᱦᱚᱸ ᱧᱮᱞᱚᱜ ᱠᱟᱱᱟ, ᱜᱨᱟᱢ ᱥᱚᱵᱷᱟ ᱨᱮᱱᱟᱜ ᱫᱟᱲᱮ ᱠᱟᱛᱷᱟ ᱛᱮ ᱡᱚᱠᱷᱚᱱ ᱵᱮᱱ ᱢᱮᱱᱮᱜᱼᱟ, ᱟᱹᱱᱟᱹᱨᱤ ᱜᱮᱛᱚ ᱵᱟᱝ ᱵᱮᱱᱟᱣ ᱠᱟᱱᱟ, ᱱᱚᱣᱟ ᱢᱤᱫᱴᱟᱝ ᱮᱴᱠᱮᱴᱚᱬᱮ ᱠᱟᱱᱟ᱾ ᱢᱤᱫᱴᱟᱝ ᱠᱟᱛᱷᱟ, ᱵᱩᱱᱤᱭᱟᱫᱤ, ᱛᱮᱦᱮᱧ 15 ᱱᱚᱵᱷᱮᱢᱵᱚᱨ 2000 ᱨᱮ ᱡᱷᱟᱲᱠᱷᱚᱸᱰ ᱵᱮᱱᱟᱣ ᱮᱱᱟ᱾ ᱟᱨ ᱤᱱᱟᱹ ᱵᱚᱪᱷᱚᱨ ᱜᱮ ᱡᱷᱟᱲᱠᱷᱚᱸᱰ ᱥᱚᱨᱠᱟᱨ ᱵᱮᱱᱟᱣ ᱮᱱᱟ, ᱵᱤᱡᱮᱯᱤ ᱨᱤᱱ ᱯᱳᱭᱞᱳ ᱟᱹᱫᱤᱵᱟᱹᱥᱤ ᱵᱟᱵᱩᱞᱟᱞ ᱢᱟᱨᱟᱱᱰᱤ 2.5 ᱵᱚᱪᱷᱚᱨᱮ ᱠᱟᱢ ᱠᱟᱡᱽ ᱨᱟᱡᱽᱯᱟᱴᱮ ᱪᱟᱹᱞᱩ ᱠᱮᱜᱼᱟ᱾ ᱮᱠᱟᱞ᱾ ᱤᱱᱟᱹ ᱛᱟᱭᱚᱢ ᱫᱚ ᱚᱨᱡᱩᱱ ᱢᱩᱱᱰᱟ ᱵᱤᱡᱮᱯᱤ ᱨᱤᱱ ᱢᱤᱫ ᱫᱷᱟᱣ ᱵᱟᱝ, ᱵᱟᱨ ᱫᱷᱟᱣ ᱵᱟᱝ, ᱯᱮ ᱫᱷᱟᱣᱮ ᱫᱟᱲᱮᱭᱮᱱᱟ ᱢᱩᱠᱷᱭᱚᱢᱚᱱᱛᱨᱤ᱾ ᱩᱱᱤ 7 ᱵᱚᱪᱷᱚᱨ ᱜᱟᱱ ᱯᱮ ᱫᱷᱟᱣ ᱪᱤᱯ ᱢᱤᱱᱤᱥᱴᱟᱨ ᱟᱹᱫᱤᱵᱟᱹᱥᱤ ᱢᱩᱠᱷᱭᱚᱢᱚᱱᱛᱨᱤ ᱮᱱᱟᱭ᱾ ᱩᱱᱤ ᱡᱚᱠᱷᱚᱱ ᱦᱚᱸ ᱪᱮᱫ ᱦᱚᱸ ᱵᱟᱝ, ᱱᱤᱛᱤ ᱱᱤᱨᱫᱷᱟᱨᱚᱱ ᱵᱟᱝ ᱦᱩᱭ ᱞᱮᱱᱟ᱾ ᱢᱚᱫᱷᱩ ᱠᱚᱲᱟ ᱟᱹᱫᱤᱵᱟᱹᱥᱤ ᱞᱟᱲᱠᱟ ᱥᱚᱢᱟᱡᱽ, ᱦᱳ ᱥᱚᱢᱟᱡᱽ ᱨᱤᱱ 2 ᱥᱮᱨᱢᱟ ᱱᱤᱨᱫᱚᱞᱤᱭᱚ ᱢᱩᱠᱷᱭᱚᱢᱚᱱᱛᱨᱤ ᱮᱱᱟᱭ, ᱠᱚᱝᱜᱨᱮᱥ ᱟᱜ ᱥᱟᱯᱳᱨᱴ ᱛᱮ, ᱡᱮᱮᱢᱮᱢ ᱟᱜ ᱥᱟᱯᱳᱨᱴ ᱛᱮ, ᱩᱱᱦᱚᱸ ᱱᱤᱛᱤ ᱫᱚ ᱵᱟᱝ ᱱᱤᱨᱫᱷᱟᱨᱚᱱ ᱞᱮᱱᱟ᱾ ᱥᱤᱵᱩ ᱥᱚᱨᱮᱱ ᱵᱤᱡᱮᱯᱤ ᱟᱜ ᱥᱟᱯᱳᱨᱴ ᱛᱮ ᱯᱮ ᱫᱷᱟᱣ ᱪᱤᱯ ᱢᱤᱱᱤᱥᱴᱟᱨ ᱮᱱᱟ, ᱢᱮᱱᱠᱷᱟᱱ ᱯᱮ ᱫᱷᱟᱣ ᱪᱤᱯ ᱢᱤᱱᱤᱥᱴᱟᱨ ᱨᱮ ᱯᱮᱭᱟ ᱜᱟᱱ ᱦᱚᱸ ᱱᱤᱛᱤ ᱱᱤᱨᱫᱷᱟᱨᱚᱱ ᱵᱟᱝ ᱦᱩᱭ ᱞᱮᱱᱟ᱾ ᱟᱨᱚ ᱱᱩᱭ ᱦᱮᱢᱚᱱᱛ ᱥᱚᱨᱮᱱ ᱠᱚᱝᱜᱨᱮᱥ ᱟᱜ ᱥᱟᱯᱳᱨᱴ ᱛᱮ 2 ᱥᱮᱨᱢᱟ ᱢᱩᱠᱷᱭᱚᱢᱚᱱᱛᱨᱤ ᱵᱮᱱᱟᱣ ᱞᱮᱱᱟᱭ, ᱟᱨ ᱱᱤᱭᱟᱹ ᱫᱷᱟᱣ ᱦᱚᱸ ᱠᱚᱝᱜᱨᱮᱥ ᱟᱨ ᱟᱨᱡᱮᱰᱤ ᱟᱜ ᱥᱟᱯᱳᱨᱴ ᱛᱮ ᱢᱩᱠᱷᱭᱚᱢᱚᱱᱛᱨᱤ ᱵᱮᱱᱟᱣ ᱞᱮᱱᱟ᱾ ᱟᱫᱚ 22 ᱵᱚᱪᱷᱚᱨ ᱨᱮ ᱢᱚᱬᱮ ᱫᱷᱟᱣ ᱤᱞᱮᱠᱥᱚᱱ ᱦᱩᱭᱮᱱᱟ, 11 ᱵᱟᱨ ᱥᱚᱨᱠᱟᱨ ᱵᱮᱱᱟᱣ ᱮᱱᱟ, ᱟᱨ ᱯᱮ ᱫᱷᱟᱣ ᱨᱟᱥᱴᱨᱚᱯᱚᱛᱤ ᱥᱟᱥᱚᱱ ᱞᱟᱹᱜᱩᱭᱮᱱᱟ᱾ ᱛᱟᱦᱞᱮ ᱜᱚᱴᱵᱚᱱᱫᱷᱚᱱ, ᱵᱚᱦᱩᱢᱚᱛ, ᱦᱮᱸ, ᱢᱮᱡᱚᱨᱤᱴᱤ ᱥᱚᱨᱠᱟᱨ, ᱟᱫᱚ ᱯᱟᱵᱽᱞᱤᱠ ᱟᱜ ᱫᱚ ᱫᱚᱨᱠᱟᱨ ᱪᱮᱫ ᱢᱮᱱᱟᱜᱼᱟ? ᱪᱮᱫ ᱥᱚᱨᱠᱟᱨ? ᱢᱮᱡᱚᱨᱤᱴᱤ ᱵᱟᱝ ᱦᱩᱭᱩᱜ ᱠᱟᱱᱟ, ᱦᱟᱴᱟᱣ ᱯᱮ᱾ ᱛᱮᱦᱮᱧ ᱵᱷᱟᱨᱚᱛ ᱨᱮᱭᱟᱜ ᱥᱚᱝᱵᱤᱫᱷᱟᱱ ᱨᱮ ᱞᱟᱹᱭ ᱟᱭ ᱥᱮ ᱠᱮ ᱨᱟᱡᱽ ᱵᱷᱟᱥᱟ, ᱟᱨᱴᱤᱠᱮᱞ 345, ᱟᱨᱴᱤᱠᱮᱞ 346, ᱟᱨᱴᱤᱠᱮᱞ 347 ᱨᱮ ᱡᱟᱦᱟᱸ ᱜᱮ ᱪᱷᱮᱛᱨᱤᱭᱚ ᱵᱷᱟᱥᱟ ᱥᱴᱮᱴ ᱨᱮᱭᱟᱜ ᱨᱟᱡᱽ ᱵᱷᱟᱥᱟ ᱵᱮᱱᱟᱣ ᱫᱟᱲᱮᱭᱟᱜᱼᱟ᱾ ᱱᱚᱣᱟ ᱨᱮᱭᱟᱜ ᱠᱚᱝᱜᱨᱮᱥ ᱪᱮᱫᱟᱜ ᱟᱯᱚᱛᱛᱤᱭᱟᱭ? ᱥᱚᱝᱵᱤᱫᱷᱟᱱ ᱨᱮ ᱯᱨᱚᱵᱷᱤᱡᱚᱱ ᱢᱮᱱᱟᱜᱼᱟ᱾ ᱟᱨᱡᱮᱰᱤ ᱪᱮᱫᱟᱜ ᱟᱯᱚᱛᱛᱤᱭᱟᱭ? ᱥᱚᱝᱵᱤᱫᱷᱟᱱ ᱨᱮ ᱢᱮᱱᱟᱜᱼᱟ᱾ ᱟᱨ ᱢᱤᱫᱴᱟᱝ ᱢᱮᱱᱟᱜᱼᱟ, ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 350, 350A ᱨᱮ ᱢᱮᱱᱟᱜᱼᱟ, "The medium of instruction should be mother tongue in primary level compulsorily." ᱛᱟᱦᱞᱮ ᱜᱚᱴᱟ ᱜᱮ ᱵᱟᱝᱜᱟᱞ ᱨᱮᱫᱚ ᱵᱟᱝᱞᱟ ᱟᱨ ᱩᱲᱤᱥᱥᱟ ᱨᱮᱫᱚ ᱩᱲᱤᱭᱟ, ᱜᱩᱡᱽᱨᱟᱴ ᱨᱮ ᱜᱩᱡᱽᱨᱟᱴᱤ, ᱢᱮᱱᱠᱷᱟᱱ ᱡᱷᱟᱲᱠᱷᱚᱸᱰ ᱨᱮ ᱦᱤᱱᱫᱤ ᱪᱮᱫᱟᱜ? ᱟᱨᱮ, ᱥᱚᱨᱠᱟᱨᱤ ᱠᱟᱢ ᱠᱟᱡᱽ ᱤᱝᱞᱤᱥ ᱟᱨ ᱦᱤᱱᱫᱤ ᱦᱩᱭ ᱫᱟᱲᱮᱭᱟᱜᱼᱟ, ᱢᱮᱱᱠᱷᱟᱱ ᱥᱤᱠᱪᱷᱟ ᱨᱮᱭᱟᱜ ᱢᱟᱫᱽᱫᱷᱚᱢ ᱫᱚ ᱢᱟᱛᱨᱤ ᱵᱷᱟᱥᱟ᱾ ᱱᱚᱣᱟ ᱫᱚ ᱠᱚᱝᱜᱨᱮᱥ ᱪᱮᱫᱟᱜ ᱵᱤᱨᱳᱫᱟ? ᱟᱨᱡᱮᱰᱤ ᱪᱮᱫᱟᱜ ᱵᱤᱨᱳᱫᱟ? ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ ᱨᱮ ᱯᱨᱚᱵᱷᱤᱡᱚᱱ ᱢᱮᱱᱟᱜᱼᱟ, ᱛᱚᱵᱮ ᱛᱚ ᱵᱤᱦᱟᱨ ᱠᱷᱚᱱ ᱡᱷᱟᱲᱠᱷᱚᱸᱰ ᱟᱞᱟᱜ ᱟᱠᱟᱱᱟ᱾ ᱢᱮᱱᱠᱷᱟᱱ ᱵᱤᱦᱟᱨ ᱪᱮᱫ ᱞᱮᱠᱟ ᱢᱮᱱᱟᱜᱼᱟ, ᱛᱮᱦᱮᱧ ᱡᱷᱟᱲᱠᱷᱚᱸᱰ ᱚᱱᱠᱟ ᱜᱮ ᱢᱮᱱᱟᱜᱼᱟ᱾ ᱵᱟᱨᱭᱟ ᱵᱤᱦᱟᱨ ᱵᱮᱱᱟᱣ ᱟᱠᱟᱱᱟ, ᱢᱟᱱᱮ ᱡᱷᱟᱲᱠᱷᱚᱸᱰ ᱨᱮ ᱢᱤᱫᱴᱟᱝ ᱟᱨ ᱵᱤᱦᱟᱨ ᱵᱚᱞᱚ ᱟᱠᱟᱱᱟ᱾ ᱱᱚᱰᱮ ᱵᱷᱳᱡᱽᱯᱩᱨᱤ ᱪᱮᱫᱟᱜ ᱦᱩᱭᱩᱜᱼᱟ? ᱱᱚᱰᱮ ᱢᱟᱜᱷᱤ ᱵᱷᱟᱥᱟ ᱪᱮᱫᱟᱜ ᱦᱩᱭᱩᱜᱼᱟ? ᱦᱮᱸ, ᱱᱚᱰᱮ ᱵᱟᱦᱨᱮ ᱵᱷᱟᱥᱟ, ᱡᱟᱦᱟᱸ ᱵᱷᱟᱥᱟ ᱵᱤᱦᱟᱨ ᱨᱮ ᱱᱤᱛ ᱫᱷᱟᱹᱵᱤᱡ ᱢᱟᱱᱱᱚᱛᱟ ᱵᱟᱭ ᱧᱟᱢ ᱟᱠᱟᱫᱼᱟ᱾ ᱵᱤᱦᱟᱨᱤᱭᱟᱜ ᱵᱷᱟᱥᱟ ᱦᱩᱭᱩᱜ ᱠᱟᱱᱟ ᱵᱷᱳᱡᱽᱯᱩᱨᱤ, ᱢᱟᱜᱷᱤ ᱵᱷᱟᱥᱟ᱾ ᱦᱮᱸ, ᱛᱮ ᱢᱤᱛᱷᱟᱞᱤ ᱵᱷᱟᱥᱟ, ᱱᱚᱣᱟ ᱟᱠᱚᱣᱟᱜ ᱡᱟᱱᱟᱢ ᱟᱲᱟᱝ, ᱟᱠᱚᱣᱟᱜ ᱡᱟᱱᱟᱢ ᱫᱤᱥᱚᱢ ᱨᱮ ᱵᱟᱝ ᱞᱟᱹᱜᱩ ᱟᱠᱟᱱᱟ᱾ ᱵᱤᱦᱟᱨᱤᱭᱟᱜ ᱡᱟᱱᱟᱢ ᱫᱤᱥᱚᱢ ᱵᱤᱦᱟᱨ ᱠᱟᱱᱟ, ᱟᱨ ᱵᱤᱦᱟᱨᱤᱭᱟᱜ ᱡᱟᱱᱟᱢ ᱟᱲᱟᱝ ᱵᱷᱳᱡᱽᱯᱩᱨᱤ ᱠᱟᱱᱟ᱾ ᱟᱢᱟᱜ ᱵᱤᱦᱟᱨ ᱡᱟᱱᱟᱢ ᱫᱤᱥᱚᱢ ᱨᱮ ᱵᱤᱦᱟᱨᱤᱭᱟᱜ ᱡᱟᱱᱟᱢ ᱟᱲᱟᱝ ᱟᱢ ᱢᱟᱲᱟᱝ ᱚᱱᱟ ᱞᱟᱹᱜᱩᱭ ᱢᱮ ᱢᱟᱲᱟᱝ, ᱟᱢᱟᱜ ᱡᱟᱱᱟᱢ ᱟᱲᱟᱝ ᱞᱟᱹᱜᱩᱭ ᱢᱮ ᱢᱟᱲᱟᱝ᱾ ᱟᱫᱚ ᱱᱚᱰᱮ ᱢᱟ ᱢᱤᱫ ᱡᱚᱝᱟ᱾ ᱟᱨᱡᱮᱰᱤ ᱨᱮᱱ ᱢᱤᱫᱴᱟᱝ ᱜᱮ ᱮᱢᱮᱞᱮ ᱢᱮᱱᱟᱭᱟ, ᱢᱤᱫᱴᱟᱝ ᱮᱢᱮᱞᱮ, ᱢᱤᱫᱴᱟᱝ ᱢᱚᱱᱛᱨᱤ᱾ ᱟᱨ ᱩᱱᱤ ᱢᱚᱱᱛᱨᱤ ᱠᱷᱟᱹᱛᱤᱨ ᱛᱮ, ᱞᱟᱞᱩ ᱡᱟᱫᱚᱵ ᱠᱷᱟᱹᱛᱤᱨ ᱛᱮ ᱟᱢ ᱡᱷᱟᱲᱠᱷᱚᱸᱰ ᱨᱮᱭᱟᱜ ᱥᱚᱯᱱᱚ, ᱥᱚᱦᱤᱫ ᱨᱮᱭᱟᱜ ᱚᱨᱢᱟᱱ ᱟᱨ ᱟᱹᱫᱤᱵᱟᱹᱥᱤ ᱢᱩᱞᱵᱟᱥᱤᱭᱟᱜ ᱟᱠᱟᱝᱠᱷᱟ, ᱱᱚᱣᱟᱢ ᱵᱷᱟᱫᱩᱲᱟᱢ, ᱱᱚᱣᱟ ᱛᱟᱢ ᱨᱟᱡᱽᱱᱤᱛᱤ᱾ ᱚᱱᱟᱛᱮ ᱜᱨᱟᱢ ᱥᱚᱵᱷᱟ ᱠᱷᱚᱱ ᱵᱤᱫᱷᱟᱱ ᱥᱚᱵᱷᱟ ᱪᱚᱞᱚ, 28 ᱯᱷᱮᱵᱽᱨᱩᱣᱟᱨᱤ ᱢᱮᱱ ᱪᱮᱱ ᱵᱮᱱᱟᱜ ᱠᱟᱱᱟ, ᱮᱱᱦᱚᱸ ᱵᱟᱭ ᱵᱟᱛᱟᱣᱟ᱾ 25 ᱯᱷᱮᱵᱽᱨᱩᱣᱟᱨᱤ ᱠᱷᱚᱱ 25 ᱢᱟᱨᱪ, ᱢᱤᱫ ᱵᱚᱸᱜᱟ, ᱢᱤᱫ ᱪᱟᱸᱫᱚ ᱵᱟᱡᱮᱴ ᱥᱮᱥᱚᱱ ᱪᱟᱞᱟᱜᱼᱟ᱾ ᱱᱚᱣᱟ ᱵᱟᱡᱮᱴ ᱥᱮᱥᱚᱱ ᱯᱨᱮᱥᱟᱨ ᱯᱟᱲᱟᱜᱼᱟ, ᱯᱟᱵᱽᱞᱤᱠ ᱯᱨᱮᱥᱟᱨ, ᱯᱚᱞᱤᱴᱤᱠᱟᱞ ᱯᱨᱮᱥᱟᱨ, ᱵᱤᱫᱷᱟᱱ ᱥᱚᱵᱷᱟ ᱨᱮ ᱦᱟᱝᱜᱟᱢᱟ ᱦᱩᱭᱩᱜᱼᱟ ᱟᱨ ᱯᱩᱨᱮ ᱡᱷᱟᱲᱠᱷᱚᱸᱰ ᱨᱮᱦᱚᱸ ᱥᱮᱸᱜᱮᱞ ᱡᱩᱞᱩᱜᱼᱟ᱾ ᱱᱚᱣᱟ ᱦᱮᱢᱚᱱᱛ ᱥᱚᱨᱮᱱᱮ ᱵᱩᱡᱷᱟᱹᱣ ᱢᱟ᱾ ᱟᱨ ᱚᱱᱟ ᱢᱟᱲᱟᱝ ᱛᱮ ᱟᱡ ᱱᱚᱣᱟ ᱢᱤᱫ ᱦᱤᱥᱟᱹᱵ ᱛᱮ ᱡᱟᱦᱟᱸ ᱞᱮᱠᱟᱱ ᱠᱟᱛᱷᱟᱢ ᱞᱟᱹᱭᱟ ᱜᱚᱝᱠᱮ, ᱢᱤᱫ ᱞᱮᱠᱟᱱ ᱠᱟᱛᱷᱟ ᱢᱮᱱᱟᱜᱼᱟ, ᱥᱮᱸᱜᱮᱞ ᱡᱩᱞᱩᱜ ᱱᱚᱣᱟ ᱫᱚ ᱦᱤᱝᱥᱟ ᱨᱮᱱᱟᱜ ᱚᱠᱟ ᱞᱮᱠᱟᱱ ᱠᱟᱛᱷᱟ ᱦᱚᱸ ᱟᱢᱟᱜ ᱫᱚ ᱤᱧ ᱵᱟᱹᱧ ᱥᱟᱯᱳᱨᱴᱟ᱾ ᱪᱮᱫᱟᱜ ᱟᱢᱮᱢ ᱢᱮᱱᱟ ᱦᱩᱞᱥᱟᱹᱭ ᱦᱩᱭᱩᱜᱼᱟ, ᱚᱱᱟ ᱫᱚᱧ ᱢᱮᱱᱟ, ᱢᱮᱱᱠᱷᱟᱱ ᱫᱚ ᱥᱮᱸᱜᱮᱞ ᱡᱩᱞᱩᱜ ᱨᱮᱱᱟᱜ ᱠᱟᱛᱷᱟ ᱤᱫᱤ ᱠᱟᱛᱮ ᱦᱚᱸ ᱤᱧ ᱟᱥᱚᱜ ᱟᱹᱧ ᱱᱚᱝᱠᱟᱱᱟᱜ ᱠᱟᱛᱷᱟ ᱠᱷᱚᱱ ᱦᱚᱸ ᱟᱢ ᱦᱚᱸ ᱠᱟᱹᱡ ᱛᱟᱞᱟᱝ ᱵᱟᱧᱪᱟᱣ ᱠᱟᱛᱮ ᱛᱟᱦᱮᱱ ᱢᱮ᱾ ᱱᱚᱝᱠᱟᱱᱟᱜ ᱠᱟᱛᱷᱟ ᱠᱚ ᱱᱤᱛᱚᱜ ᱛᱤᱱ ᱡᱚᱠᱷᱚᱱ ᱜᱟᱞᱢᱟᱨᱟᱣ ᱦᱩᱭᱩᱜ ᱠᱟᱱᱟ, ᱡᱷᱚᱛᱚ ᱦᱚᱲ ᱥᱟᱢᱟᱝ ᱨᱮ ᱢᱤᱫᱴᱟᱝ ᱠᱟᱛᱷᱟ ᱫᱚ ᱦᱩᱭᱩᱜ ᱠᱟᱱᱟ, ᱦᱩᱞᱥᱟᱹᱭ ᱮᱠᱟᱞ ᱜᱮ ᱞᱟᱹᱠᱛᱤ ᱠᱟᱱ ᱜᱮᱭᱟ, ᱢᱟᱨᱟᱝ ᱦᱩᱞᱥᱟᱹᱭ ᱦᱩᱭᱩᱜᱼᱟ, ᱚᱱᱟ ᱦᱚᱸ ᱨᱮᱦᱲᱟ ᱦᱩᱭᱩᱜᱼᱟ, ᱴᱷᱤᱠ ᱜᱮᱭᱟ᱾ ᱢᱮᱱᱠᱷᱟᱱ ᱥᱮᱸᱜᱮᱞ ᱡᱩᱞᱩᱜᱼᱟ ᱢᱤᱫ ᱞᱮᱠᱟᱱᱟᱜ ᱠᱟᱛᱷᱟ, ᱱᱚᱣᱟ ᱤᱫᱤ ᱠᱟᱛᱮ ᱤᱧ ᱢᱮᱱᱟᱹᱧ ᱫᱷᱤᱱᱟᱹᱝ ᱵᱤᱫᱟᱹᱞ ᱛᱮ ᱟᱨ ᱠᱟᱹᱴᱤᱡ ᱱᱟᱯᱟᱭ ᱥᱩᱫᱷᱟᱹᱨ ᱨᱮᱱᱟᱜ ᱠᱩᱨᱩᱢᱩᱴᱩᱭᱟ᱾ ᱢᱮᱱᱠᱷᱟᱱ ᱢᱤᱫᱴᱟᱝ ᱠᱟᱛᱷᱟᱢ ᱞᱟᱹᱭ ᱠᱮᱜᱼᱟ, ᱡᱟᱦᱟᱸ ᱦᱤᱥᱟᱹᱵ ᱛᱮ ᱜᱟᱴᱵᱟᱱᱫᱷᱟᱱ ᱢᱮᱱᱟᱜᱼᱟ, ᱚᱱᱟᱨᱮ ᱧᱮᱞᱚᱜ ᱠᱟᱱᱟ ᱯᱟᱞᱮᱱ ᱡᱩᱫᱤ ᱱᱤᱛᱚᱜ ᱫᱷᱟᱹᱵᱤᱡ ᱛᱮ ᱟᱯᱷᱚᱛ ᱢᱮᱱᱟᱜ ᱟᱠᱟᱫ, ᱱᱚᱝᱠᱟ ᱦᱚᱸ ᱧᱮᱞᱚᱜ ᱠᱟᱱᱟ ᱡᱟᱦᱟᱸᱭ ᱥᱟᱢᱟᱝ ᱨᱮ ᱢᱮᱱᱟᱭᱟ, ᱢᱮᱱᱫᱚ ᱠᱟᱹᱦᱩᱭ ᱡᱚᱢᱟ ᱵᱟᱲᱮ ᱠᱚᱸᱜ ᱴᱷᱚᱱᱴᱟ ᱨᱮ ᱞᱚᱲᱮ᱾ ᱢᱮᱱᱠᱷᱟᱱ ᱠᱟᱹᱢᱤᱭᱮᱫᱟᱭ ᱚᱠᱚᱭ ᱯᱟᱞᱮᱱ ᱟᱨ ᱢᱤᱫ ᱦᱚᱲᱮ ᱵᱷᱩᱜᱟᱹᱣᱮᱫᱼᱟ, ᱢᱤᱫ ᱦᱤᱥᱟᱹᱵ ᱛᱮ ᱟᱡ ᱚᱱᱟ ᱮᱴᱠᱮᱴᱚᱬᱮ ᱧᱮᱞ ᱦᱩᱭ ᱠᱟᱱᱟ᱾ ᱢᱤᱫ ᱦᱚᱲ ᱠᱟᱹᱭᱮᱫᱟᱭ, ᱠᱩᱲᱟᱹᱭ ᱫᱚ ᱟᱨ ᱢᱤᱫ ᱦᱚᱲᱮ ᱥᱚᱝᱮᱫᱼᱟ, ᱱᱚᱝᱠᱟᱱᱟᱜ ᱠᱟᱛᱷᱟ ᱦᱚᱸ ᱦᱩᱭ ᱫᱟᱲᱮᱭᱟᱜᱼᱟ᱾ ᱛᱚ ᱱᱚᱣᱟ ᱡᱟᱭᱜᱟ ᱨᱮ ᱱᱤᱛᱚᱜ JMM ᱡᱟᱦᱟᱸ ᱡᱟᱦᱟᱸ ᱠᱟᱛᱷᱟ ᱠᱚ ᱞᱟᱹᱭ ᱞᱮᱫ ᱛᱟᱦᱮᱸᱫ, ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ ᱡᱟᱦᱟᱸ ᱠᱟᱛᱷᱟ ᱠᱚ ᱞᱟᱹᱭ ᱞᱮᱱ ᱛᱟᱦᱮᱸᱫ, ᱚᱱᱟ ᱠᱟᱛᱷᱟ ᱠᱚ ᱯᱩᱨᱟᱹᱣ ᱞᱟᱹᱠᱛᱤ ᱠᱟᱱ ᱛᱟᱦᱮᱸᱫ, ᱢᱮᱱᱠᱷᱟᱱ ᱵᱟᱝ ᱯᱩᱨᱟᱹᱣ ᱠᱟᱱᱟ᱾ ᱢᱤᱫᱴᱟᱝ ᱠᱟᱛᱷᱟ ᱫᱚ ᱵᱟᱝᱟ, ᱛᱟᱭᱚᱢ ᱛᱮ ᱮᱴᱠᱮᱴᱚᱬᱮ ᱛᱟᱭᱚᱢ ᱮᱴᱠᱮᱴᱚᱬᱮ ᱟᱨᱦᱚᱸ ᱥᱤᱨᱡᱟᱹᱣ ᱟᱠᱟ ᱢᱮᱱᱟᱜ ᱟᱠᱟᱫᱼᱟ᱾ ᱢᱮᱱᱫᱚ ᱥᱚᱨᱠᱟᱨ ᱡᱟᱦᱟᱸ ᱠᱟᱛᱷᱟ ᱠᱚ ᱯᱟᱞᱮᱱ ᱵᱟᱭ ᱩᱭᱦᱟᱹᱨᱮᱫ ᱛᱟᱦᱮᱸᱫ, ᱚᱱᱟ ᱠᱷᱚᱱ ᱡᱟᱹᱥᱛᱤ ᱟᱨᱦᱚᱸ ᱮᱴᱠᱮᱴᱚᱬᱮ ᱟᱹᱜᱩ ᱠᱮᱜᱼᱟ᱾ ᱢᱟᱲᱟᱝ ᱵᱷᱳᱡᱽᱯᱩᱨᱤ ᱵᱷᱟᱥᱟ ᱨᱮᱱᱟᱜ, ᱚᱝᱜᱤᱠᱟ ᱵᱷᱟᱥᱟ ᱨᱮᱱᱟᱜ ᱠᱟᱛᱷᱟ, ᱚᱱᱟ ᱠᱚᱫᱚ ᱵᱟᱝ ᱞᱟᱹᱭ ᱞᱮᱱ ᱛᱟᱦᱮᱸᱫ, ᱢᱟᱜᱷᱤ ᱨᱮᱱᱟᱜ ᱦᱚᱸ ᱵᱟᱝ ᱞᱟᱹᱭ ᱞᱮᱱ ᱛᱟᱦᱮᱸᱫ᱾ ᱢᱮᱱᱠᱷᱟᱱ ᱚᱱᱟ ᱴᱟᱴᱠᱟ ᱜᱮ ᱚᱠᱚᱭ ᱠᱩᱞᱤ ᱠᱩᱠᱞᱤ ᱱᱚᱝᱠᱟ ᱦᱩᱭᱩᱜ ᱠᱟᱱᱟ, ᱟᱠᱚᱭᱤᱡ ᱜᱮ ᱡᱟᱦᱟᱸᱭ ᱮᱡᱩᱠᱮᱥᱚᱱ ᱢᱤᱱᱤᱥᱴᱟᱨ ᱢᱮᱱᱟᱜ ᱟᱠᱟᱫᱮᱭᱟ ᱡᱚᱜᱚᱱᱱᱟᱛᱷ ᱢᱟᱦᱟᱛᱚ, ᱩᱱᱤ ᱪᱤᱴᱷᱤ ᱥᱟᱠᱟᱢᱮ ᱠᱩᱞᱮᱜᱼᱟ᱾ ᱱᱮᱜᱼᱮ ᱱᱤᱭᱟᱹ ᱡᱟᱦᱟᱸ ᱱᱟᱣᱟᱱᱟᱜ ᱦᱤᱥᱟᱹᱵ ᱛᱮ ᱢᱤᱫᱴᱟᱝ ᱡᱟᱦᱟᱸ ᱪᱷᱚᱛᱤᱥᱜᱚᱲ ᱵᱟᱞᱟ ᱢᱚᱰᱮᱞ ᱦᱤᱡᱩᱜ ᱞᱟᱹᱜᱤᱫ ᱯᱟᱹᱣᱨᱟᱹ ᱤᱭᱟᱹ ᱞᱟᱹᱜᱤᱫ ᱛᱮ, ᱚᱱᱟ ᱦᱳᱢ ᱰᱮᱞᱤᱵᱷᱟᱨᱤ ᱨᱮᱱᱟᱜ ᱠᱟᱛᱷᱟ, ᱚᱱᱟ ᱤᱫᱤ ᱠᱟᱛᱮ ᱦᱚᱸ ᱟᱠᱚᱭᱤᱡ ᱦᱮᱢᱵᱨᱚᱢ, ᱥᱩᱫᱷᱟᱹᱨᱟᱹᱧ, ᱟᱠᱚᱭᱤᱡ ᱜᱮ ᱵᱤᱫᱷᱟᱭᱚᱠ ᱱᱚᱞᱤᱱ ᱦᱮᱢᱵᱨᱚᱢ ᱜᱚᱢᱠᱮ ᱱᱚᱣᱟ ᱤᱫᱤ ᱠᱟᱛᱮ ᱮ ᱟᱯᱷᱚᱛ ᱟᱠᱟᱫ ᱛᱟᱦᱮᱸᱱ᱾ ᱢᱮᱱᱫᱚ ᱯᱟᱨᱴᱤ ᱨᱮᱱ ᱦᱚᱲ ᱫᱚ, JMM ᱨᱮᱱ ᱡᱷᱚᱛᱚ ᱵᱤᱫᱷᱟᱭᱚᱠ ᱫᱚ ᱵᱟᱝᱟ, ᱩᱱᱠᱩ ᱫᱚ ᱦᱚᱲ ᱠᱚ ᱞᱟᱹᱜᱤᱫ ᱫᱚᱨᱚᱫ ᱢᱮᱱᱟᱜ ᱜᱮᱭᱟ᱾ ᱮᱱᱛᱮ ᱨᱮᱦᱚᱸ ᱪᱮᱫ ᱠᱷᱟᱹᱛᱤᱨ ᱛᱮ ᱦᱚᱲ ᱠᱚᱣᱟᱜ ᱫᱟᱹᱵᱤ ᱵᱟᱝ ᱯᱩᱨᱚᱱ ᱫᱟᱲᱮᱭᱟᱜ ᱠᱟᱱᱟ? ᱡᱟᱦᱟᱸᱭ ᱦᱚᱲ ᱠᱚᱣᱟᱜ ᱞᱟᱹᱠᱛᱤ ᱢᱮᱱᱟᱜᱼᱟ, ᱡᱟᱦᱟᱸᱭ ᱦᱚᱲ ᱠᱚᱣᱟᱜ ᱡᱟᱹᱥᱛᱤ ᱞᱟᱹᱠᱛᱤ ᱥᱚᱨᱠᱟᱨᱟᱜ ᱢᱮᱱᱟᱜᱼᱟ, ᱩᱱᱠᱩ ᱴᱷᱮᱱ ᱜᱚᱲᱚ ᱥᱚᱯᱚᱦᱚᱫ ᱞᱟᱹᱠᱛᱤ ᱠᱟᱱᱟ, ᱚᱱᱟ ᱪᱮᱫᱟᱜ ᱦᱚᱲ ᱠᱚ ᱵᱟᱠᱚ ᱧᱟᱢ ᱫᱟᱲᱮᱭᱟᱜ ᱠᱟᱱᱟ? ᱚᱠᱟ ᱠᱚᱨᱮ ᱠᱷᱟᱴᱚ ᱛᱟᱦᱮᱱ ᱠᱟᱱ ᱞᱮᱠᱟᱢ ᱟᱹᱭᱠᱟᱹᱣᱮᱫᱼᱟ? ᱞᱳᱠᱛᱚᱱᱛᱨᱚ, ᱡᱟᱦᱟᱸ ᱠᱚ ᱢᱮᱛᱟᱜ ᱠᱟᱱᱟ democracy, the by the people, for the people, and of the people. And this is the real democracy norms of Indian democracy. जनता द्वारा, जनता के लिए, जनता की सरकार, ᱯᱟᱨᱴᱤ ᱠᱤ ᱥᱚᱨᱠᱟᱨ ᱫᱚ ᱵᱟᱝᱟ, ᱦᱮᱢᱚᱱᱛ ᱥᱚᱨᱠᱟᱨ ᱫᱚ ᱵᱟᱝᱟ, ᱡᱚᱱᱛᱟ ᱥᱚᱨᱵᱚᱯᱚᱨᱤ ᱠᱟᱱᱟ ᱠᱚ᱾ ᱛᱮᱦᱮᱧ 1985 ᱥᱛᱷᱟᱱᱤᱭᱚ ᱱᱤᱛᱤ ᱵᱮᱱᱟᱣ ᱞᱟᱭ, CNT act, SPT act ᱥᱚᱝᱥᱳᱫᱷᱚᱱ ᱞᱮᱫᱟᱭ ᱱᱩᱭ᱾ ᱟᱨ ᱵᱟᱦᱨᱮ ᱦᱚᱲᱟᱜ ᱥᱚᱝᱨᱚᱠᱷᱚᱱ ᱨᱮ ᱵᱤᱡᱮᱯᱤ ᱱᱚᱰᱮ ᱨᱟᱡᱽᱟᱹᱨᱤ ᱪᱟᱹᱞᱩ ᱠᱮᱫᱟᱭ᱾ ᱟᱨ ᱛᱮᱦᱮᱧ ᱱᱚᱣᱟ ᱚᱵᱚᱥᱛᱷᱟ ᱦᱩᱭᱱᱟ, 2019 ᱨᱮ ᱵᱷᱳᱴ ᱦᱩᱭᱱᱟ, ᱢᱮᱱᱠᱷᱟᱱ ᱡᱚᱱᱛᱟ ᱥᱚᱵᱚᱠ ᱠᱚ ᱥᱤᱠᱷᱟᱹᱣ ᱠᱮᱫᱮᱭᱟ᱾ ᱨᱚᱜᱷᱩᱵᱚᱨ ᱫᱟᱥ ᱟᱡ ᱦᱚᱸᱭ ᱦᱟᱨᱟᱣᱮᱱᱟ, ᱢᱚᱱᱛᱨᱤ ᱠᱚ ᱦᱟᱨᱟᱣᱮᱱᱟ, ᱵᱤᱡᱮᱯᱤ ᱠᱚ ᱦᱟᱨᱟᱣᱮᱱᱟ, ᱟᱨ ᱥᱚᱛᱛᱟ ᱠᱚ ᱮᱠᱫᱚᱢ ᱫᱷᱚᱨᱟᱥᱟᱭᱤ ᱩᱛᱟᱹᱨᱮᱱᱟ, ᱢᱩᱪᱟᱹᱫ ᱩᱛᱟᱹᱨᱮᱱᱟ, ᱵᱮᱫᱚᱠᱷᱚᱞ ᱮᱱᱟ ᱠᱚ᱾ ᱦᱮᱢᱚᱱᱛ ᱥᱚᱨᱮᱱ ᱡᱩᱫᱤ ᱟᱡ ᱟᱹᱫᱤᱵᱟᱹᱥᱤ ᱢᱩᱞᱵᱟᱹᱥᱤᱭᱟᱜ ᱦᱟᱥᱟ, ᱵᱷᱟᱥᱟ, ᱯᱮᱥᱟ, ᱥᱛᱷᱟᱱᱤᱭᱚ ᱱᱤᱛᱤ, ᱨᱳᱡᱽᱜᱟᱨ, ᱱᱚᱣᱟ ᱡᱩᱫᱤ ᱟᱡ ᱵᱟᱭ ᱪᱟᱹᱞᱩᱭᱟ, ᱛᱟᱦᱞᱮ ᱱᱚᱣᱟ ᱢᱤᱫ ᱪᱟᱸᱫᱚ ᱵᱷᱤᱛᱨᱤ ᱨᱮᱜᱮ ᱱᱩᱭᱟᱜ ᱵᱷᱟᱸᱫᱩᱲᱚᱜᱼᱟ ᱟᱨ ᱱᱩᱭᱟᱜ ᱦᱟᱹᱡᱩᱲᱚᱜᱼᱟ ᱥᱚᱨᱠᱟᱨ, ᱟᱨ ᱦᱤᱡᱩᱜ ᱠᱟᱱ ᱡᱚᱱᱛᱟ ᱠᱚ ᱛᱟᱭᱟ᱾ ᱱᱤᱛ ᱡᱚᱱᱛᱟ ᱨᱮ ᱡᱟᱦᱟᱸ ᱟᱠᱨᱳᱥ ᱢᱮᱱᱟᱜᱼᱟ, ᱥᱟᱱᱛᱤᱯᱩᱨᱱᱚ ᱟᱠᱨᱳᱥ ᱢᱮᱱᱟᱜᱼᱟ, ᱚᱱᱟ ᱟᱠᱨᱳᱥ ᱫᱚ ᱦᱤᱡᱩᱜ ᱠᱟᱱ ᱫᱤᱱ ᱫᱚ ᱚᱱᱟ ᱥᱮᱸᱜᱮᱞ ᱦᱚᱸ ᱡᱩᱞ ᱫᱟᱲᱮᱭᱟᱜᱼᱟ᱾ ᱟᱨ ᱚᱱᱟ ᱨᱮᱱ ᱡᱤᱢᱢᱮᱫᱟᱨᱤ ᱫᱚ ᱦᱮᱢᱚᱱᱛ ᱥᱚᱨᱮᱱ ᱟᱡᱟᱜ ᱥᱚᱨᱠᱟᱨ ᱦᱚᱸ ᱧᱩᱨᱩᱜᱼᱟ, ᱟᱨ ᱱᱚᱣᱟ ᱡᱟᱦᱟᱸ ᱜᱮ ᱜᱷᱚᱴᱚᱱᱟ ᱜᱷᱚᱴᱟᱣᱟ, ᱦᱮᱢᱚᱱᱛ ᱥᱚᱨᱮᱱ ᱟᱡᱟᱜ ᱥᱚᱨᱠᱟᱨ ᱨᱮ ᱫᱟᱭᱤᱠᱤ ᱠᱟᱱᱟᱭ᱾ ᱪᱮᱫᱟᱜ ᱯᱟᱵᱽᱞᱤᱠ ᱱᱤᱛ ᱫᱚ ᱥᱚᱲᱚᱠ ᱨᱮᱠᱚ ᱟᱬᱜᱚ ᱟᱠᱟᱱᱟ, ᱠᱚᱭᱞᱟᱧᱪᱚᱨ ᱨᱮ ᱚᱸᱰᱮ ᱟᱲᱟᱝ ᱮᱦᱚᱵ ᱟᱠᱟᱱᱟ, ᱚᱸᱰᱮ ᱟᱸᱫᱳᱲ ᱮᱦᱚᱵ ᱟᱠᱟᱱᱟ, ᱟᱨ ᱨᱟᱡᱽᱫᱷᱟᱱᱤ ᱥᱮᱴᱮᱨ ᱟᱠᱟᱱᱟ᱾ 28 ᱯᱷᱮᱵᱽᱨᱩᱣᱟᱨᱤ ᱜᱨᱟᱢ ᱥᱚᱵᱷᱟ ᱠᱷᱚᱱ ᱵᱤᱫᱷᱟᱱ ᱥᱚᱵᱷᱟ ᱪᱚᱞᱚ, ᱟᱨ 14 ᱢᱟᱨᱪ ᱫᱚ ᱵᱤᱫᱷᱟᱱ ᱥᱚᱵᱷᱟ ᱜᱷᱮᱨᱟᱣ ᱠᱟᱨᱚ ᱟᱨ ᱜᱷᱮᱨᱟ ᱰᱟᱞᱚ ᱟᱨ ᱰᱮᱨᱟ ᱰᱟᱞᱚ, ᱟᱹᱰᱤ ᱢᱩᱦᱤᱢ ᱨᱮ ᱯᱟᱲᱟᱣ ᱟᱠᱟᱱᱟᱭ᱾ ᱯᱟᱵᱽᱞᱤᱠ ᱱᱤᱛ ᱫᱚ ᱵᱟᱠᱚ ᱟᱴᱠᱟᱜᱼᱟ, ᱯᱟᱵᱽᱞᱤᱠ ᱱᱤᱛᱚᱜ ᱫᱚ ᱵᱟᱠᱚ ᱵᱟᱛᱟᱣᱟ᱾ ᱱᱤᱛᱚᱜ ᱫᱚ ᱦᱚᱲ ᱠᱚ ᱡᱟᱜᱽᱨᱤᱛ ᱟᱠᱟᱱᱟ ᱟᱨ ᱟᱹᱭᱫᱟᱹᱨᱤ ᱠᱚ ᱦᱟᱛᱟᱣᱟ᱾ ᱱᱚᱣᱟ ᱜᱮ ᱩᱱᱤ ᱫᱚ ᱪᱮᱛᱟᱵᱚᱱᱤ ᱮᱢ ᱥᱟᱱᱟᱧ ᱠᱟᱱᱟ ᱦᱮᱢᱚᱱᱛ ᱥᱚᱨᱮᱱ ᱫᱚ᱾ ᱥᱚᱢᱚᱭ ᱨᱮ ᱟᱛᱮ ᱮᱠᱟᱞ, ᱱᱤᱛᱚᱜ ᱮᱢ ᱢᱮᱱᱮᱜᱼᱟ ᱜᱚᱝᱠᱮ, ᱵᱤᱡᱮᱯᱤ ᱡᱟᱦᱟᱸ ᱞᱮᱠᱟ ᱦᱤᱥᱟᱹᱵ ᱛᱮ ᱟᱨ ᱡᱟᱦᱟᱸ ᱦᱤᱥᱟᱹᱵ ᱛᱮ ᱡᱮᱮᱢᱮᱢ ᱦᱩᱭᱮᱱ, ᱠᱚᱝᱜᱨᱮᱥ ᱦᱩᱭᱮᱱ, ᱥᱟᱱᱟᱢ ᱠᱚᱜᱮ ᱚᱠᱚᱭ ᱦᱚᱸ ᱱᱚᱣᱟ ᱯᱚᱱᱚᱛ ᱞᱟᱹᱜᱤᱫ ᱵᱮᱥ ᱜᱮ ᱵᱟᱠᱚ ᱠᱟᱹᱢᱤ ᱟᱠᱟᱫᱼᱟ᱾ ᱤᱱᱟᱹ ᱠᱷᱟᱱ ᱫᱚ ᱚᱠᱚᱭ ᱱᱤᱭᱟᱹ ᱫᱷᱟᱣ ᱥᱚᱨᱠᱟᱨ ᱡᱩᱫᱤ ᱦᱚᱸ ᱨᱟᱹᱯᱩᱫ ᱮᱱᱟ, ᱡᱩᱫᱤ ᱥᱚᱨᱠᱟᱨ ᱢᱤᱫ ᱦᱤᱥᱟᱹᱵ ᱛᱮ ᱡᱟᱦᱟᱸ ᱞᱮᱠᱟ ᱯᱷᱮᱨ ᱵᱚᱫᱚᱞ ᱦᱩᱭᱩᱜᱼᱟ, ᱤᱱᱟᱹ ᱠᱷᱟᱱ ᱫᱚ ᱠᱟᱛᱷᱟ ᱦᱩᱭᱩᱜ ᱠᱟᱱᱟ, ᱚᱠᱚᱭ ᱚᱱᱠᱟ ᱚᱯᱥᱚᱱ, ᱵᱤᱠᱚᱞᱯ ᱚᱠᱚᱭ ᱢᱮᱱᱟᱜ ᱟᱠᱟᱫᱮᱭᱟ? ᱱᱤᱛᱚᱜ ᱵᱤᱡᱮᱯᱤ ᱦᱚᱸ ᱵᱮᱥ ᱵᱟᱭ ᱠᱟᱹᱢᱤ ᱟᱠᱟᱫᱼᱟ, ᱡᱟᱦᱟᱸ ᱞᱮᱠᱟ ᱦᱤᱥᱟᱹᱵ ᱛᱮ ᱱᱟᱜᱟᱢ ᱨᱮ ᱦᱩᱭᱩᱜ ᱠᱟᱱᱟ, ᱟᱢᱮᱢ ᱞᱟᱹᱭ ᱠᱮᱫ ᱦᱤᱥᱟᱹᱵ ᱛᱮ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ, ᱵᱤᱡᱮᱯᱤ ᱡᱩᱫᱤ ᱵᱩᱜᱤ ᱵᱟᱭ ᱠᱟᱹᱢᱤ ᱟᱠᱟᱫ ᱠᱷᱟᱱ ᱫᱚ, ᱡᱮᱮᱢᱮᱢ ᱦᱚᱸ ᱱᱤᱛᱚᱜ ᱵᱩᱜᱤ ᱵᱟᱭ ᱠᱟᱹᱢᱤᱭᱟ ᱢᱮᱱᱛᱮ ᱞᱟᱹᱭ ᱥᱚᱫᱚᱨ ᱠᱟᱜ ᱛᱟᱦᱮᱱ, ᱢᱟᱲᱟᱝ ᱨᱮᱦᱚᱸ ᱫᱟᱣ ᱧᱟᱢ ᱞᱮᱫ ᱛᱟᱦᱮᱱ᱾ ᱠᱚᱝᱜᱨᱮᱥ ᱱᱚᱣᱟ ᱠᱚᱨᱮ ᱦᱚᱸ ᱮᱴᱠᱮᱴᱚᱬᱮ ᱥᱤᱨᱡᱟᱹᱣᱮᱫᱼᱟ᱾ ᱟᱨ ᱟᱨᱡᱮᱰᱤ ᱢᱟ ᱢᱤᱫᱴᱟᱝ ᱥᱤᱴ ᱨᱮ ᱢᱮᱱᱟᱭᱟ, ᱩᱱᱤᱭᱟᱜ ᱫᱚ ᱡᱟᱹᱥᱛᱤ ᱱᱚᱰᱮ ᱪᱮᱫ ᱥᱤᱴ ᱨᱮᱱᱟᱜ ᱦᱟᱹᱴᱤᱧ ᱡᱟᱹᱥᱛᱤ ᱵᱟᱹᱱᱩᱜ ᱟᱠᱟᱫᱼᱟ᱾ ᱛᱚ ᱱᱚᱣᱟ ᱡᱟᱭᱜᱟ ᱨᱮ ᱤᱧ ᱢᱮᱱᱮᱫᱼᱟᱹᱧ, ᱱᱤᱭᱟᱹ ᱫᱷᱟᱣ ᱡᱩᱫᱤ ᱡᱟᱦᱟᱸ ᱞᱮᱠᱟ ᱱᱚᱝᱠᱟᱱᱟᱜ ᱜᱷᱚᱴᱚᱱ ᱠᱚ ᱦᱩᱭᱱᱟ, ᱦᱚᱲ ᱠᱚᱣᱟᱜ ᱡᱟᱦᱟᱸ ᱟᱹᱲᱤᱥ ᱢᱮᱱᱟᱜᱼᱟ, ᱱᱤᱭᱟᱹ ᱫᱷᱟᱣ ᱫᱟᱹᱵᱤ ᱠᱚ ᱟᱠᱚᱣᱟᱜ ᱵᱟᱝ ᱯᱩᱨᱟᱹᱣ ᱞᱮᱱᱟ, ᱯᱩᱨᱟᱹᱣ ᱞᱮᱱᱠᱷᱟᱱ ᱢᱟ ᱱᱟᱯᱟᱭ ᱠᱟᱛᱷᱟ, ᱵᱟᱝ ᱯᱩᱨᱟᱹᱣ ᱞᱮᱱᱟ, ᱤᱱᱟᱹᱠᱷᱟᱱ ᱫᱚ ᱮᱴᱠᱮᱴᱚᱬᱮ ᱥᱤᱨᱡᱟᱹᱜᱼᱟ᱾ ᱦᱚᱲ ᱠᱚ ᱞᱟᱹᱜᱤᱫ ᱛᱮ ᱱᱤᱛᱚᱜ ᱚᱯᱥᱚᱱ ᱚᱠᱚᱭ ᱠᱟᱱᱟᱭ? ᱱᱤᱛᱚᱜ ᱚᱠᱚᱭ ᱥᱚᱨᱠᱟᱨ ᱪᱮᱛᱟᱱ ᱨᱮ ᱯᱟᱹᱛᱭᱟᱹᱣ ᱠᱚ ᱫᱚᱦᱚᱭᱟ? ᱢᱮᱱᱟᱜᱼᱟ, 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 ᱢᱮᱱᱟᱜᱼᱟ᱾ ᱚᱯᱥᱚᱱ ᱢᱮᱱᱟᱜᱼᱟ᱾ ᱯᱚᱥᱪᱤᱢ ᱵᱚᱝᱜᱚ ᱨᱮ 1977 ᱠᱷᱚᱡᱟᱜ ᱵᱟᱢ ᱢᱳᱨᱪᱟ, ᱵᱟᱢ ᱯᱷᱨᱚᱱᱴ ᱥᱚᱨᱠᱟᱨ, ᱡᱳᱛᱤ ᱵᱚᱥᱩ ᱮᱵᱚᱝ ᱵᱩᱫᱽᱫᱷᱚᱫᱮᱵ ᱵᱷᱚᱴᱴᱟᱪᱟᱨᱡᱚ ᱫᱷᱟᱹᱵᱤᱡ 34 ᱤᱭᱟᱨᱥ ᱯᱚᱥᱪᱤᱢ ᱵᱚᱝᱜᱚ ᱨᱮ ᱠᱚᱢᱭᱩᱱᱤᱥᱴ ᱯᱟᱨᱴᱤᱭᱟᱜ ᱨᱟᱡᱽ ᱪᱟᱞᱮ ᱛᱟᱦᱮᱸ ᱠᱟᱱᱟ, ᱨᱟᱡᱽ ᱥᱚᱛᱛᱟ ᱛᱟᱦᱮᱸ ᱠᱟᱱᱟ᱾ ᱢᱮᱱᱠᱷᱟᱱ ᱚᱸᱰᱮ ᱠᱚᱝᱜᱨᱮᱥ ᱵᱟᱠᱚ ᱠᱩᱥᱤᱭᱟᱫᱮᱭᱟ᱾ ᱚᱱᱟ ᱠᱚᱝᱜᱨᱮᱥ ᱵᱟᱹᱜᱤ ᱠᱟᱛᱮ ᱛᱮᱦᱮᱧ ᱛᱨᱤᱱᱚᱢᱩᱞ ᱠᱚᱝᱜᱨᱮᱥ, ᱴᱤᱮᱢᱥᱤ, ᱢᱚᱢᱚᱛᱟ ᱵᱮᱱᱟᱨᱡᱤ ᱱᱮᱛᱨᱤᱛᱵ ᱛᱮ ᱵᱮᱱᱟᱣ ᱮᱱᱟ᱾ ᱛᱮᱦᱮᱧ ᱵᱟᱝᱜᱟᱞ ᱨᱮ ᱟᱡᱟᱜ ᱵᱮᱥ ᱱᱮᱛᱨᱤᱛᱵ ᱛᱮ, ᱜᱩᱰ ᱞᱤᱰᱟᱨᱥᱤᱯ, ᱜᱩᱰ ᱜᱚᱵᱷᱚᱨᱱᱮᱱᱥ, ᱵᱮᱥ ᱱᱮᱛᱨᱤᱛᱵ ᱠᱷᱟᱹᱛᱤᱨ ᱯᱮ ᱯᱮ ᱫᱷᱟᱣ ᱢᱚᱢᱚᱛᱟ ᱵᱮᱱᱟᱨᱡᱤ ᱯᱚᱥᱪᱤᱢ ᱵᱚᱝᱜᱚ ᱨᱮ ᱢᱩᱠᱷᱭᱚᱢᱚᱱᱛᱨᱤ ᱵᱮᱱᱟᱣ ᱠᱟᱛᱮ ᱥᱚᱨᱠᱟᱨᱮ ᱵᱮᱱᱟᱣ, ᱚᱠᱚᱭ ᱦᱚᱸ ᱵᱟᱠᱚ ᱴᱮᱠᱮᱥ ᱫᱟᱲᱮᱭᱟᱫᱮᱭᱟ, ᱵᱤᱡᱮᱯᱤ ᱵᱟᱭ ᱴᱮᱠᱮᱥ ᱫᱟᱲᱮᱭᱟᱫᱮᱭᱟ᱾ ᱯᱟᱵᱽᱞᱤᱠᱟᱜ ᱵᱷᱚᱨᱥᱟ ᱛᱟᱦᱮᱸ ᱠᱟᱱᱟ, ᱯᱟᱵᱽᱞᱤᱠᱟᱜ ᱥᱟᱯᱳᱨᱴ᱾ ᱛᱮᱦᱮᱧ ᱵᱤᱠᱚᱞᱯ ᱞᱮ ᱩᱭᱦᱟᱹᱨ ᱟᱠᱟᱫᱼᱟ ᱡᱮ 22 ᱵᱚᱪᱷᱚᱨ ᱨᱮ 11 ᱵᱟᱨ ᱥᱚᱨᱠᱟᱨ ᱵᱮᱱᱟᱣ ᱟᱠᱟᱱᱟ, ᱢᱮᱱᱠᱷᱟᱱ ᱢᱚᱬᱮ ᱫᱷᱟᱣ ᱪᱩᱱᱟᱹᱣ ᱦᱩᱭᱱᱟ᱾ ᱱᱤᱭᱟᱹ ᱫᱷᱟᱣ ᱡᱩᱫᱤ ᱠᱳᱱᱳ ᱜᱷᱚᱴᱚᱱ ᱵᱤᱜᱷᱚᱴᱚᱱ ᱦᱩᱭᱩᱜ ᱠᱟᱱᱟ, ᱛᱟᱦᱞᱮ ᱛᱤᱥᱨᱟ ᱵᱤᱠᱚᱞᱯ ᱞᱮ ᱛᱮᱭᱟᱨ ᱟᱠᱟᱫᱼᱟ, ᱩᱭᱦᱟᱹᱨ ᱟᱠᱟᱫᱼᱟ ᱞᱮ᱾ ᱱᱟᱣᱟ ᱯᱤᱲᱦᱤ ᱠᱚ, ᱡᱩᱣᱟᱹᱱ ᱠᱚ, ᱡᱟᱦᱟᱸᱭ ᱫᱟᱹᱜᱤ ᱠᱚ ᱵᱟᱝ ᱠᱟᱱᱟ, ᱵᱟᱹᱜᱤ ᱠᱚ ᱵᱟᱝ ᱠᱟᱱᱟ, ᱟᱨ ᱡᱟᱦᱟᱸᱭ ᱪᱮᱛᱟᱱ ᱨᱮ ᱠᱮᱥ ᱢᱚᱠᱚᱫᱫᱚᱢᱟ ᱵᱟᱹᱱᱩᱜ ᱟᱹᱱᱤᱡ, ᱡᱟᱦᱟᱸᱭ ᱵᱷᱨᱚᱥᱴᱟᱪᱟᱨ ᱨᱮ ᱥᱚᱝᱞᱤᱯ ᱵᱟᱹᱱᱩᱜ ᱮᱭᱟ, ᱚᱱᱠᱟᱱ ᱡᱩᱣᱟᱹᱱ ᱠᱚᱲᱟ ᱠᱚ ᱛᱮᱡ ᱛᱟᱨᱟ ᱱᱤᱛᱟᱝ ᱨᱤᱱ ᱟᱱᱫᱳᱞᱚᱱᱠᱟᱨᱤ ᱠᱚ ᱦᱚᱛᱮᱛᱮ ᱛᱤᱥᱨᱟ ᱵᱤᱠᱚᱞᱯ ᱵᱮᱱᱟᱣ ᱞᱟᱹᱜᱤᱫ ᱡᱮᱮᱢᱮᱢ ᱠᱚᱝᱜᱨᱮᱥ ᱦᱚᱸ ᱵᱟᱝᱟ, ᱵᱤᱡᱮᱯᱤ ᱟᱡᱥᱩ ᱯᱟᱨᱴᱤ ᱦᱚᱸ ᱵᱟᱝᱟ, ᱱᱚᱣᱟ ᱵᱟᱱᱟᱨ ᱜᱮ ᱠᱷᱟᱨᱤᱡ ᱦᱩᱭᱩᱜᱼᱟ᱾ ᱟᱨ ᱛᱤᱥᱨᱟ ᱵᱤᱠᱚᱞᱯ ᱡᱚᱱᱛᱟ ᱴᱷᱮᱱ ᱞᱮ ᱤᱫᱤ ᱞᱟᱹᱜᱤᱫ ᱱᱚᱣᱟ ᱢᱟᱝ ᱠᱚ ᱤᱫᱤ ᱠᱟᱛᱮ, ᱟᱨ ᱩᱱᱠᱩ ᱜᱮ ᱡᱚᱱᱟᱫᱮᱥ ᱠᱚ ᱮᱢᱟ, ᱟᱨ ᱩᱱᱠᱩ ᱜᱮ ᱮᱠᱫᱚᱢ ᱚᱱᱟ ᱡᱟᱦᱟᱸ ᱵᱟᱪᱷᱱᱟᱣ ᱠᱟᱛᱮ ᱱᱟᱣᱟ ᱵᱤᱠᱚᱞᱯ, ᱛᱤᱥᱨᱟ ᱵᱤᱠᱚᱞᱯ, ᱛᱷᱟᱨᱰ ᱯᱷᱨᱚᱱᱴ, ᱛᱷᱟᱨᱰ ᱚᱯᱥᱚᱱ, ᱟᱨ ᱩᱱᱠᱩ ᱜᱮ ᱱᱚᱣᱟ ᱱᱤᱛᱤ ᱱᱤᱨᱫᱷᱟᱨᱚᱱ ᱫᱚᱠᱚ ᱫᱟᱲᱮᱭᱟᱜᱼᱟ᱾ ᱱᱤᱛᱚᱜ ᱡᱟᱦᱟᱸ ᱟᱱᱫᱳᱞᱚᱱ ᱪᱟᱞᱟᱜ ᱠᱟᱱᱟ, ᱩᱱᱠᱩ ᱡᱩᱣᱟᱹᱱ ᱱᱮᱛᱨᱤᱛᱵ ᱠᱚ ᱦᱚᱛᱮ ᱛᱮᱜᱮ ᱛᱤᱥᱨᱟ ᱵᱤᱠᱚᱞᱯ ᱵᱮᱱᱟᱣ ᱨᱮᱭᱟᱜ ᱢᱤᱫᱴᱟᱝ ᱟᱥᱟ ᱢᱮᱱᱟᱜᱼᱟ, ᱧᱮᱞ ᱧᱟᱢᱚᱜ ᱠᱟᱱᱟ᱾ ᱟᱥᱟ ᱢᱮᱱᱟᱜ ᱜᱮᱭᱟ, ᱧᱮᱞ ᱧᱟᱢᱚᱜ ᱠᱟᱱᱟ, ᱢᱮᱱᱠᱷᱟᱱ ᱪᱮᱫ ᱱᱤᱭᱟᱹ ᱫᱷᱟᱣᱟᱜ ᱵᱟᱡᱮᱴ ᱥᱮᱥᱚᱱ ᱨᱮ ᱟᱥᱟ ᱧᱮᱞᱚᱜ ᱠᱟᱱᱟ, ᱥᱩᱨᱡᱚ ᱥᱤᱝ ᱵᱮᱥᱨᱟ ᱜᱚᱢᱠᱮ? ᱵᱟᱡᱮᱴ ᱥᱮᱥᱚᱱ ᱨᱮ ᱚᱱᱠᱟᱱᱟᱜ ᱟᱥᱟ ᱠᱟᱹᱡ ᱛᱟᱞᱟᱝ ᱧᱮᱞᱚᱜ ᱠᱟᱱᱟ, ᱡᱟᱦᱟᱸ ᱡᱟᱦᱟᱸ ᱫᱟᱹᱵᱤ ᱠᱚ ᱢᱮᱱᱟᱜᱼᱟ, ᱚᱱᱟ ᱤᱫᱤ ᱠᱟᱛᱮ ᱪᱟᱨᱪᱟ ᱦᱩᱭᱩᱜᱼᱟ, ᱚᱱᱟ ᱤᱫᱤ ᱠᱟᱛᱮ ᱵᱤᱞ ᱠᱚ ᱯᱟᱥ ᱫᱟᱲᱮᱭᱟᱜᱼᱟ, ᱡᱟᱦᱟᱸ ᱪᱮᱫ ᱡᱩᱫᱤ ᱮᱴᱠᱮᱴᱚᱬᱮ ᱢᱮᱱᱟᱜᱼᱟ, ᱚᱱᱟ ᱥᱩᱫᱷᱟᱹᱨ ᱫᱟᱲᱮᱭᱟᱜᱼᱟ᱾ ᱪᱮᱫ ᱞᱮᱠᱟ ᱧᱮᱞᱚᱜ ᱠᱟᱱᱟ ᱱᱤᱭᱟᱹ ᱫᱷᱟᱣᱟᱜ ᱵᱟᱡᱮᱴ ᱫᱩᱯᱲᱩᱵ? ᱱᱤᱭᱟᱹ ᱫᱷᱟᱣᱟᱜ ᱵᱟᱡᱮᱴ ᱫᱚ ᱵᱩᱡᱷᱟᱹᱜ ᱠᱟᱱᱟ, ᱱᱤᱛᱚᱝ ᱵᱤᱡᱮᱯᱤᱭᱟᱜ ᱡᱟᱦᱟᱸ ᱞᱮᱠᱟᱧ ᱧᱮᱞ ᱮᱫᱟ, ᱱᱩᱠᱩ ᱜᱚᱵᱷᱚᱨᱱᱚᱨ ᱴᱷᱮᱱ ᱰᱮᱞᱤᱜᱮᱥᱚᱱ ᱠᱚ ᱧᱟᱯᱟᱢ ᱞᱮᱱᱟ, ᱢᱟᱨᱮᱱᱤᱡ ᱥᱤᱨᱟᱹ ᱢᱚᱱᱛᱨᱤ ᱵᱟᱵᱩᱞᱟᱞ ᱢᱟᱨᱟᱱᱰᱤ, ᱟᱨᱦᱚᱸ ᱱᱩᱭ ᱢᱟᱨᱮᱱᱤᱡ ᱥᱤᱨᱟᱹ ᱢᱚᱱᱛᱨᱤ ᱨᱚᱜᱷᱩᱵᱚᱨ ᱫᱟᱥ, ᱵᱤᱡᱮᱯᱤ ᱱᱩᱭ ᱡᱷᱟᱲᱠᱷᱚᱸᱰ ᱨᱤᱱ ᱜᱚᱵᱷᱚᱨᱱᱚᱨ ᱴᱷᱮᱱ ᱠᱚ ᱧᱟᱯᱟᱢ ᱮᱱᱟ ᱮᱵᱚᱝ ᱟᱹᱰᱤ ᱢᱟᱨᱟᱝ ᱮᱞᱤᱜᱮᱥᱚᱱ ᱱᱩᱭ ᱠᱟᱹᱭ ᱟᱠᱟᱫ ᱢᱮᱱ ᱠᱟᱛᱮ ᱱᱚᱣᱟ ᱯᱨᱚᱢᱟᱱ ᱯᱨᱩᱯᱷ ᱠᱚ ᱮᱢ ᱟᱠᱟᱫᱼᱟ ᱡᱮ ᱱᱩᱭ ᱦᱮᱢᱚᱱᱛ ᱥᱚᱨᱮᱱ ᱟᱡᱟᱜ ᱧᱩᱛᱩᱢ ᱛᱮ ᱚᱱᱟ ᱤᱭᱟᱹ ᱟᱠᱟᱫᱟᱭ, ᱚᱱᱟ ᱢᱟᱭᱱᱤᱝ ᱞᱤᱡ ᱮ ᱦᱟᱛᱟᱣ ᱟᱠᱟᱫᱟ᱾ ᱦᱮᱸ, ᱟᱨ ᱵᱷᱟᱨᱚᱛ ᱨᱮᱭᱟᱜ ᱥᱚᱝᱵᱤᱫᱷᱟᱱ ᱨᱮ ᱞᱟᱹᱭᱮᱫᱼᱟᱭ, ᱟᱨᱴᱤᱠᱮᱞ 291 and 292 ᱨᱮ ᱢᱮᱱᱟᱜᱼᱟ ᱠᱤ ᱠᱮᱱᱫᱨᱚ ᱥᱚᱨᱠᱟᱨ ᱨᱤᱱ ᱡᱟᱦᱟᱸᱭ ᱢᱚᱱᱛᱨᱤ, ᱨᱟᱡᱽᱡᱚ ᱥᱚᱨᱠᱟᱨ ᱨᱤᱱ ᱡᱟᱦᱟᱸᱭ ᱜᱮ ᱢᱚᱱᱛᱨᱤ ᱞᱟᱵᱷ ᱨᱮᱭᱟᱜ ᱯᱚᱫ ᱨᱮ ᱵᱟᱭ ᱛᱟᱦᱮᱸ ᱫᱟᱲᱮᱭᱟᱜᱼᱟ᱾ ᱡᱩᱫᱤ ᱯᱨᱚᱢᱟᱱᱤᱛᱚᱜᱼᱟ, ᱛᱟᱦᱞᱮ ᱩᱱᱤᱭᱟᱜ ᱢᱮᱢᱵᱟᱨᱥᱤᱯ ᱫᱚ ᱨᱚᱫᱚᱜᱼᱟ, ᱪᱟᱵᱟᱜᱼᱟ᱾ ᱤᱧ ᱠᱷᱚᱵᱚᱨᱤᱧ ᱧᱟᱢ ᱟᱠᱟᱫᱟ ᱡᱮ ᱵᱤᱡᱮᱯᱤ ᱡᱟᱦᱟᱸᱭ ᱵᱤᱯᱚᱠᱥ ᱯᱟᱨᱴᱤ ᱠᱟᱱᱟᱭ, ᱠᱚᱢ ᱫᱚ ᱵᱟᱹᱱᱩᱜ ᱠᱚᱣᱟ, 25 ᱢᱮᱱᱟᱜ ᱠᱚᱣᱟ, ᱢᱟᱱᱮ ᱮᱢᱮᱞᱮ, ᱟᱨ ᱥᱩᱫᱮᱥ ᱢᱟᱦᱟᱛᱚ ᱨᱤᱱ ᱵᱟᱨᱭᱟ ᱢᱮᱱᱟᱜ ᱠᱤᱱᱟ᱾ ᱛᱚ ᱱᱩᱠᱩ ᱦᱚᱸ ᱢᱟᱱᱮ 25, 26, 27, 28 ᱢᱮᱱᱟᱜ ᱠᱚᱣᱟ ᱵᱤᱡᱮᱯᱤ᱾ ᱡᱮᱮᱢᱮᱢ ᱫᱚ ᱮᱠᱞᱟ ᱫᱚ 29 ᱢᱮᱱᱟᱜ ᱠᱚᱣᱟ᱾ ᱟᱨ ᱵᱤᱡᱮᱯᱤ ᱮᱠᱞᱟ ᱱᱩᱠᱩ 25 ᱢᱮᱱᱟᱜ ᱠᱚᱣᱟ᱾ ᱦᱮᱸ, ᱢᱮᱱᱠᱷᱟᱱ ᱠᱟᱛᱷᱟ ᱦᱩᱭᱩᱜ ᱠᱟᱱᱟ ᱡᱮ ᱱᱩᱠᱩ ᱢᱮᱱ ᱫᱟᱲᱮ ᱵᱤᱯᱚᱫ ᱢᱤᱫᱴᱟᱝ ᱤᱥᱩ, ᱟᱨᱚ ᱚᱸᱰᱮ ᱤᱭᱟᱹ, ᱚᱱᱮ ᱥᱟᱨᱟᱵ ᱵᱚᱱᱫᱤ, ᱱᱚᱜᱼᱚᱭ ᱡᱮ ᱯᱟᱹᱨᱣᱟᱹ ᱜᱩᱨᱩᱡᱤ ᱞᱟᱹᱭ ᱟᱠᱟᱫᱟᱭ, ᱥᱟᱨᱟᱵ ᱵᱚᱱᱫᱤ, ᱩᱱᱤᱭᱟᱜ ᱡᱷᱟᱲᱠᱷᱚᱸᱰ ᱟᱱᱫᱳᱞᱚᱱ ᱜᱮ ᱥᱟᱨᱟᱵ ᱵᱚᱱᱫᱤ ᱟᱱᱫᱳᱞᱚᱱ ᱨᱮ ᱟᱹᱰᱤ ᱢᱟᱨᱟᱝ ᱢᱤᱫᱴᱟᱝ ᱩᱱᱩᱫᱩᱜ ᱞᱮᱠᱟ, ᱩᱭᱦᱟᱹᱨ ᱞᱮᱠᱟ ᱤᱛᱤᱦᱟᱥ ᱞᱟᱹᱲᱦᱟᱹᱭ ᱛᱟᱦᱮᱸ ᱠᱟᱱᱟ᱾ ᱥᱟᱨᱟᱵ ᱵᱚᱱᱫᱤ, ᱟᱹᱫᱤᱵᱟᱹᱥᱤ ᱦᱟᱺᱰᱤ ᱯᱟᱹᱣᱨᱟᱹ ᱧᱩ ᱛᱮᱠᱚ ᱵᱩᱞ ᱛᱮᱣᱮᱞᱚᱜ ᱠᱟᱱᱟ ᱟᱨ ᱦᱤᱸᱥᱟᱹᱜ ᱠᱟᱱᱟ ᱠᱚ, ᱱᱤᱥᱟᱹᱜ ᱠᱟᱱᱟ ᱠᱚ ᱟᱨ ᱟᱯᱚᱥ ᱨᱮ ᱜᱚᱡ ᱜᱚᱯᱚᱡ ᱦᱩᱭᱩᱜ ᱠᱟᱱᱟ, ᱟᱹᱰᱤ ᱠᱤᱪᱷᱩ ᱞᱚᱠᱥᱟᱱᱚᱜ ᱠᱟᱱᱟ᱾ ᱢᱮᱱᱠᱷᱟᱱ ᱩᱱᱤ ᱥᱟᱨᱟᱵ ᱵᱚᱱᱫᱤ ᱟᱱᱫᱳᱞᱚᱱᱤᱡ ᱥᱤᱵᱩ ᱥᱚᱨᱮᱱ ᱜᱩᱨᱩᱡᱤ, ᱩᱱᱤ ᱨᱮᱱ ᱵᱮᱴᱟ ᱥᱚᱛᱛᱟ ᱨᱮ ᱢᱮᱱᱟᱭᱟ ᱟᱨ ᱛᱮᱦᱮᱧ ᱫᱚ ᱪᱷᱚᱛᱛᱤᱥᱜᱚᱲ ᱨᱮᱭᱟᱜ ᱚᱠᱚᱭ ᱠᱳᱢᱯᱟᱱᱤᱭᱟᱜ ᱴᱮᱱᱰᱟᱨ ᱮᱢᱟᱭ ᱠᱟᱱᱟ ᱯᱟᱹᱨᱣᱟᱹᱭ ᱵᱮᱯᱟᱨ ᱞᱟᱹᱜᱤᱫ, ᱚᱲᱟᱜ ᱚᱲᱟᱜ ᱵᱮᱯᱟᱨ᱾ ᱥᱤᱵᱩ ᱥᱚᱨᱮᱱ ᱜᱩᱨᱩᱡᱤ ᱢᱮᱱᱮᱭᱟᱭ ᱫᱟᱨᱩ ᱪᱷᱚᱲᱚ, ᱟᱨ ᱱᱩᱭ ᱢᱮᱱᱮᱭᱟ ᱡᱷᱟᱲᱠᱷᱚᱸᱰ ᱢᱮ ᱫᱟᱨᱩ ᱯᱤᱭᱳ, ᱟᱨ ᱚᱱᱟᱜᱮ ᱤᱭᱟᱹᱨᱮ ᱱᱤᱛᱤᱥ ᱠᱩᱢᱟᱨ ᱵᱤᱦᱟᱨ ᱥᱚᱨᱠᱟᱨ ᱚᱱᱟ ᱯᱟᱹᱨᱣᱟᱹ ᱨᱮ ᱯᱨᱚᱛᱤᱵᱚᱱᱫᱷᱮ ᱞᱟᱜᱟᱣ ᱟᱠᱟᱫᱼᱟ᱾ ᱚᱸᱰᱮ ᱟᱹᱠᱷᱨᱤᱧ ᱠᱤᱨᱤᱧ, ᱧᱩ ᱟᱹᱠᱷᱨᱤᱧ ᱠᱤᱨᱤᱧ ᱵᱚᱱᱫᱚ ᱢᱮᱱᱟᱜᱼᱟ᱾ ᱢᱮᱱᱠᱷᱟᱱ ᱛᱤᱱ ᱢᱟᱨᱟᱝ ᱢᱤᱫᱴᱟᱝ ᱯᱷᱚᱨᱚᱠ ᱢᱮᱱᱟᱜᱼᱟ ᱡᱮ ᱵᱤᱦᱟᱨ ᱨᱮᱫᱚ ᱚᱸᱰᱮ ᱫᱚ ᱱᱤᱥᱟᱹ ᱵᱚᱱᱫᱤ ᱢᱮᱱᱟᱜᱼᱟ, ᱥᱟᱨᱟᱵ ᱵᱚᱱᱫᱤ᱾ ᱟᱨ ᱱᱚᱰᱮ ᱫᱚ ᱦᱮᱢᱚᱱᱛ ᱥᱚᱨᱮᱱ ᱮ ᱞᱟᱹᱭᱟ, ᱱᱚᱰᱮ ᱫᱚ ᱵᱟᱹᱱᱩᱜᱼᱟ ᱯᱟᱵᱚᱱᱫᱤ, ᱚᱲᱟᱜ ᱚᱲᱟᱜ ᱧᱩᱭ ᱯᱮ᱾ ᱱᱚᱜᱼᱚᱭ ᱡᱮ ᱢᱤᱫᱴᱟᱝ ᱱᱤᱛᱤ ᱛᱟᱭ, ᱚᱛᱚᱭᱮᱵ ᱱᱩᱠᱩ ᱟᱹᱰᱤ ᱢᱟᱨᱟᱝ ᱠᱚ ᱜᱷᱮᱨᱟᱣᱮ ᱠᱟᱱᱟ᱾ ᱟᱨ ᱚᱱᱟ ᱟᱡᱟᱜ ᱮᱨᱤᱭᱟ ᱨᱮ, ᱚᱱᱟ ᱯᱟᱹᱠᱩᱲ ᱮᱨᱤᱭᱟ ᱨᱮ ᱚᱱᱟ ᱜᱤᱴᱤ ᱠᱷᱟᱫᱟᱱ ᱤᱞᱤᱜᱮᱞ ᱪᱟᱞᱟᱜ ᱠᱟᱱᱟ᱾ ᱵᱟᱹᱞᱤ ᱟᱨ ᱜᱤᱴᱤ ᱱᱚᱣᱟ ᱵᱟᱝᱞᱟᱫᱮᱥ ᱠᱚ ᱯᱟᱨᱚᱢᱮᱜᱼᱟ᱾ ᱛᱟᱦᱞᱮ ᱦᱮᱢᱚᱱᱛ ᱥᱚᱨᱮᱱ ᱥᱚᱨᱠᱟᱨ ᱛᱟᱦᱮᱱ ᱛᱩᱞᱩᱡ ᱱᱩᱱ ᱢᱟᱨᱟᱝ ᱵᱷᱨᱚᱥᱴᱟᱪᱟᱨ ᱪᱮᱫ ᱞᱮᱠᱟ ᱨᱮ ᱦᱩᱭ ᱫᱟᱲᱮᱭᱟᱜᱼᱟ? ᱟᱢ ᱱᱚᱰᱮ ᱨᱮᱭᱟᱝ ᱥᱚᱢᱯᱚᱛᱛᱤ ᱤᱞᱤᱜᱮᱞ ᱨᱩᱯ ᱛᱮ ᱟᱢ ᱱᱤᱡᱮ ᱤᱱᱵᱷᱚᱞᱵᱷ ᱢᱮᱱᱟᱢᱟ, ᱟᱡ ᱱᱤᱡᱮ ᱤᱱᱵᱷᱚᱞᱵᱷ ᱢᱮᱱᱟᱭᱟ ᱚᱱᱟᱨᱮ᱾ ᱮᱠᱷᱟᱱ ᱚᱸᱰᱮ ᱟᱡ ᱤᱱᱵᱷᱚᱞᱵᱷ ᱢᱮᱱᱟᱭᱟ, ᱜᱤᱴᱤ ᱠᱷᱟᱫᱟᱱ, ᱵᱟᱹᱞᱤ ᱠᱷᱟᱫᱟᱱ, ᱟᱨ ᱱᱚᱛᱮ ᱟᱡ ᱢᱟᱭᱱᱤᱝ ᱮ ᱦᱟᱛᱟᱣᱮᱜᱼᱟ᱾ ᱱᱚᱣᱟ ᱫᱚ ᱮᱡᱮᱱᱰᱟ ᱫᱚ ᱟᱞᱮᱭᱟᱜ ᱫᱚ ᱵᱟᱝ ᱠᱟᱱᱟ᱾ ᱱᱤᱛᱟᱝ ᱟᱱᱫᱳᱞᱚᱱ ᱫᱚ ᱵᱷᱟᱥᱟ᱾ ᱮᱠᱟᱞ, ᱮᱠᱟᱞ᱾ ᱦᱳᱭ, ᱚᱱᱟ ᱫᱚ ᱵᱤᱡᱮᱯᱤᱭᱟᱜ ᱤᱥᱩ ᱠᱟᱱᱟ, ᱵᱤᱡᱮᱯᱤ᱾ ᱮᱠᱷᱟᱱ ᱚᱱᱟ ᱠᱚ ᱤᱥᱩ ᱤᱫᱤ ᱠᱟᱛᱮ ᱱᱚᱣᱟ ᱵᱚᱡᱚᱴ ᱥᱮᱥᱚᱱ ᱨᱮᱠᱚ ᱦᱟᱢᱞᱟ, ᱦᱟᱢᱞᱟᱵᱚᱨ ᱠᱚ ᱥᱟᱵᱤᱛᱚᱜᱼᱟ, ᱩᱱᱤ ᱪᱮᱛᱟᱱ ᱨᱮᱠᱚ ᱦᱟᱢᱞᱟᱭᱟ, ᱨᱤᱡᱟᱭᱱᱮᱥᱚᱱ ᱠᱚ ᱠᱚᱭᱮᱭᱟ᱾ ᱟᱨ ᱱᱚᱛᱮ ᱡᱟᱦᱟᱸ ᱜᱮ ᱟᱹᱫᱤᱵᱟᱹᱥᱤ ᱢᱩᱞᱵᱟᱹᱥᱤ, ᱤᱱᱠᱞᱩᱰᱤᱝ ᱠᱚᱝᱜᱨᱮᱥ, ᱱᱩᱠᱩ ᱢᱮᱱᱟᱜ ᱟᱠᱟᱫ ᱠᱚᱣᱟ, ᱱᱩᱠᱩ ᱞᱮ ᱢᱮᱢᱮᱱ ᱠᱟᱱᱟ ᱡᱮ ᱡᱟᱦᱟᱸᱭ ᱡᱩᱫᱤ ᱱᱚᱣᱟ ᱵᱚᱡᱚᱴ ᱥᱮᱥᱚᱱ ᱨᱮ ᱟᱢ ᱡᱩᱫᱤ ᱵᱷᱳᱡᱽᱯᱩᱨᱤ ᱵᱟᱢ ᱦᱟᱴᱟᱣᱟ, ᱟᱢ ᱡᱩᱫᱤ ᱡᱷᱟᱲᱠᱷᱚᱸᱰᱤ ᱞᱮᱝᱜᱩᱭᱮᱡᱽ ᱵᱟᱢ ᱞᱟᱹᱜᱩᱭᱟ, ᱥᱛᱷᱟᱱᱤᱭᱚ ᱱᱤᱛᱤ 32 ᱨᱮᱭᱟᱜ ᱠᱷᱚᱛᱤᱭᱟᱱ ᱟᱫᱷᱟᱨ ᱛᱮ ᱵᱟᱢ ᱞᱟᱹᱜᱩᱭᱟ, ᱟᱢ ᱡᱩᱫᱤ ᱱᱤᱭᱳᱡᱚᱱ ᱱᱤᱛᱤ ᱵᱟᱢ ᱞᱟᱹᱜᱩᱭᱟ, ᱟᱢ ᱡᱩᱫᱤ ᱯᱮᱥᱟ ᱠᱟᱹᱱᱩᱱ ᱜᱨᱟᱢ ᱥᱚᱵᱷᱟ ᱚᱫᱷᱤᱠᱟᱨ ᱵᱟᱢ ᱮᱢᱚᱜᱼᱟ, ᱛᱟᱦᱞᱮ ᱟᱯᱮ ᱮᱢᱮᱞᱮ ᱠᱚ ᱨᱤᱡᱟᱭᱤᱱ ᱮᱢᱚᱜ ᱦᱩᱭᱩᱜᱼᱟ᱾ ᱟᱨ ᱦᱮᱢᱚᱱᱛ ᱥᱚᱨᱮᱱ ᱜᱟᱫᱫᱤ ᱪᱷᱚᱲᱚ, ᱟᱨ ᱥᱚᱨᱠᱟᱨ ᱠᱮ ᱡᱤᱛᱱᱟ ᱵᱤᱫᱷᱟᱭᱚᱠ ᱦᱮᱸ ᱩᱱ ᱞᱳᱜ ᱟᱯᱱᱟ ᱤᱥᱛᱤᱯᱷᱟ ᱫᱚ᱾ ᱱᱚᱣᱟ ᱟᱱᱫᱳᱞᱚᱱ ᱨᱮᱭᱟᱜ ᱢᱤᱫᱴᱟᱝ ᱢᱩᱫᱽᱫᱟ ᱟᱞᱮ ᱞᱮ ᱡᱩᱲᱟᱹᱣᱮᱜᱼᱟ᱾ ᱟᱨ ᱱᱚᱣᱟ ᱛᱟᱞᱟ ᱨᱮᱜᱮ ᱢᱤᱫ ᱪᱟᱸᱫᱚ ᱫᱚ ᱥᱚᱫᱚᱱ ᱨᱮᱦᱚᱸ ᱜᱩᱞᱢᱟᱞ ᱟᱨ ᱥᱚᱫᱚᱱ ᱨᱮᱭᱟᱜ ᱵᱟᱦᱨᱮ ᱥᱚᱲᱚᱠ ᱨᱮᱦᱚᱸ ᱥᱚᱝᱜᱷᱚᱨᱥ ᱡᱟᱹᱨᱤ ᱛᱟᱦᱮᱱᱟ᱾ ᱮᱠᱟᱞ, ᱮᱠᱟᱞ᱾ ᱥᱩᱨᱮᱥ ᱥᱤᱝ ᱵᱮᱥᱨᱟ ᱜᱚᱢᱠᱮ, ᱟᱢ ᱡᱟᱦᱟᱸ ᱠᱟᱛᱷᱟᱢ ᱞᱟᱹᱭᱮᱜᱼᱟ ᱟᱨ ᱚᱱᱟ ᱤᱫᱤ ᱠᱟᱛᱮᱱ ᱜᱮ ᱱᱤᱛᱚᱜ ᱥᱚᱨᱠᱟᱨ ᱦᱚᱸ ᱵᱟᱡᱮᱴ ᱥᱮᱥᱚᱱ ᱨᱮ ᱯᱟᱞᱮᱱ ᱪᱤᱱᱛᱟᱹᱭᱮᱫ ᱜᱮᱭᱟ, ᱩᱭᱦᱟᱹᱨᱮᱫ ᱜᱮᱭᱟ, ᱢᱮᱱᱠᱷᱟᱱ ᱪᱮᱫ ᱦᱩᱭᱩᱜᱼᱟ ᱵᱟᱝ ᱦᱩᱭᱩᱜᱼᱟ ᱟᱹᱰᱤ ᱢᱟᱨᱟᱝ ᱠᱩᱠᱞᱤ ᱠᱟᱱᱟ᱾ ᱢᱮᱱᱠᱷᱟᱱ ᱱᱚᱣᱟ ᱠᱩᱠᱞᱤ ᱨᱮᱱᱟᱜ ᱛᱮᱞᱟ ᱫᱚ ᱧᱟᱢᱚᱜᱼᱟ ᱵᱟᱡᱮᱴ ᱫᱩᱯᱲᱩᱵ ᱨᱮᱜᱮ, ᱵᱟᱡᱮᱴ ᱥᱮᱥᱚᱱ ᱱᱤᱭᱟᱹ ᱫᱷᱟᱣ ᱦᱩᱭᱩᱜ ᱠᱷᱟᱱ᱾ ᱟᱨ ᱟᱹᱰᱤ ᱠᱚᱢ ᱫᱤᱱ ᱢᱮᱱᱟᱜ ᱟᱠᱟᱫ, ᱟᱨ ᱛᱤᱱ ᱡᱚᱠᱷᱚᱱ ᱦᱩᱭᱩᱜᱼᱟ ᱚᱱᱟ ᱵᱚᱱ ᱵᱟᱲᱟᱭ ᱧᱟᱢ ᱜᱮᱭᱟ᱾ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ, ᱚᱠᱟ ᱛᱮᱦᱚᱸ ᱟᱞᱚ ᱟᱯᱮ, ᱱᱚᱣᱟ ᱛᱟᱭᱚᱢ ᱛᱮᱦᱚᱸ ᱥᱩᱨᱮᱥ ᱥᱤᱝ ᱵᱮᱥᱨᱟ ᱜᱚᱢᱠᱮ ᱥᱟᱞᱟᱜ ᱜᱟᱯᱟᱞᱢᱟᱨᱟᱣ ᱛᱚᱸᱜᱮ ᱛᱟᱦᱮᱱᱟ᱾ ᱱᱤᱭᱟᱹ ᱫᱷᱟᱣ ᱡᱷᱟᱲᱠᱷᱚᱸᱰ ᱨᱮᱱᱟᱜ ᱵᱤᱫᱷᱟᱱ ᱥᱚᱵᱷᱟ ᱨᱮ ᱵᱟᱡᱮᱴ ᱥᱮᱥᱚᱱ ᱨᱮ ᱵᱟᱡᱮᱴ ᱠᱷᱚᱱ ᱦᱚᱸ ᱡᱟᱹᱥᱛᱤ ᱟᱹᱰᱤᱜᱟᱱ ᱠᱟᱛᱷᱟ ᱪᱮᱛᱟᱱ ᱨᱮ ᱱᱚᱡᱚᱨ ᱛᱟᱦᱮᱱᱟ᱾ ᱠᱷᱟᱹᱞᱤ ᱵᱟᱡᱮᱴ ᱥᱩᱢᱩᱝ ᱫᱚ ᱵᱟᱝ ᱠᱟᱱᱟ, ᱱᱤᱭᱟᱹ ᱫᱷᱟᱣ ᱱᱚᱝᱠᱟᱱᱟᱜ ᱠᱟᱛᱷᱟ ᱠᱚ ᱥᱤᱨᱡᱟᱹᱣ ᱠᱟᱱᱟ ᱡᱟᱦᱟᱸ ᱤᱫᱤ ᱠᱟᱛᱮᱱ ᱱᱚᱣᱟ ᱨᱮᱱᱟᱜ ᱥᱚᱞᱦᱮ ᱰᱟᱦᱟᱨ ᱮᱠᱟᱞ ᱜᱮ ᱯᱟᱱᱛᱮ ᱧᱟᱢ ᱞᱟᱹᱠᱛᱤᱜ ᱠᱟᱱᱟ᱾ ᱥᱚᱨᱠᱟᱨ ᱟᱨᱦᱚᱸ ᱮᱴᱠᱮᱴᱚᱬᱮ ᱨᱮ ᱱᱤᱛᱚᱜ ᱡᱷᱟᱹᱞᱤ ᱟᱠᱟᱱ ᱞᱮᱠᱟ ᱧᱮᱞᱚᱜ ᱠᱟᱱᱟ᱾ ᱪᱮᱫ ᱞᱮᱠᱟ ᱦᱤᱥᱟᱹᱵ ᱛᱮ ᱱᱚᱣᱟ ᱠᱚ ᱥᱚᱞᱦᱮ ᱫᱟᱲᱮᱭᱟᱜᱼᱟ? ᱟᱨ ᱵᱟᱝᱠᱷᱟᱱ ᱫᱚ ᱢᱤᱫᱴᱟᱝ ᱠᱟᱛᱷᱟ ᱞᱟᱹᱭ ᱦᱩᱭᱩᱜᱼᱟ, ᱱᱚᱣᱟ ᱫᱚ ᱢᱤᱫ ᱞᱮᱠᱟᱛᱮ ᱱᱮᱣᱛᱟ ᱟᱹᱜᱩ ᱞᱮᱠᱟ ᱦᱚᱸ ᱦᱩᱭ ᱟᱠᱟᱱᱟ᱾ ᱮᱴᱠᱮᱴᱚᱬᱮ ᱛᱟᱭᱚᱢ ᱮᱴᱠᱮᱴᱚᱬᱮ ᱧᱮᱞᱚᱜ ᱠᱟᱱᱟ ᱟᱨ ᱥᱚᱨᱠᱟᱨ ᱯᱟᱦᱴᱟ ᱥᱮᱱ ᱠᱷᱚᱱ ᱛᱮᱞᱟ ᱢᱤᱫᱴᱟᱝ ᱜᱟᱱ ᱦᱚᱸ ᱵᱟᱝ ᱦᱮᱡ ᱟᱠᱟᱱᱟ᱾ ᱥᱩᱨᱮᱥ ᱥᱤᱝ ᱵᱮᱥᱨᱟ ᱜᱚᱢᱠᱮ, ᱠᱟᱹᱡ ᱛᱟᱞᱟᱝ ᱦᱟᱦᱟᱲᱟ ᱵᱩᱡᱷᱟᱹᱜ ᱠᱟᱱᱟ, ᱛᱮᱞᱟ ᱚᱱᱠᱟᱱᱟᱜ ᱴᱷᱟᱹᱣᱠᱟᱹ ᱥᱟᱺᱦᱤᱡ ᱡᱟᱦᱟᱸ ᱞᱮᱠᱟᱱ ᱠᱟᱛᱷᱟ ᱠᱚ ᱵᱟᱝ ᱦᱮᱡ ᱟᱠᱟᱱᱟ ᱥᱚᱨᱠᱟᱨ ᱯᱟᱦᱴᱟ ᱥᱮᱱ ᱠᱷᱚᱱ, ᱢᱮᱱᱫᱚ JMM ᱨᱮᱱ ᱵᱤᱫᱷᱟᱭᱚᱠ ᱠᱚ ᱦᱩᱭᱮᱱ, ᱠᱚᱝᱜᱨᱮᱥ ᱨᱮᱱ ᱵᱤᱫᱷᱟᱭᱚᱠ ᱠᱚ ᱦᱩᱭᱮᱱ, ᱚᱱᱠᱟ ᱴᱷᱟᱹᱣᱠᱟᱹ ᱥᱟᱺᱦᱤᱡ ᱢᱚᱱᱮ ᱠᱩᱥᱤᱜ ᱞᱮᱠᱟᱱ ᱡᱟᱦᱟᱸ ᱞᱮᱠᱟᱱ ᱛᱮᱞᱟ ᱱᱤᱛᱚᱜ ᱫᱷᱟᱹᱵᱤᱡ ᱛᱮ ᱵᱟᱝ ᱟᱸᱡᱚᱢ ᱟᱠᱟᱱᱟ᱾ ᱱᱚᱣᱟ ᱥᱟᱱᱟᱢ ᱡᱟᱦᱟᱸ ᱛᱤᱱᱟᱹᱜ ᱢᱟᱢᱞᱟ ᱦᱩᱭᱩᱜ ᱠᱟᱱᱟ, ᱡᱟᱦᱟᱸ ᱛᱤᱱᱟᱹᱜ ᱮᱴᱠᱮᱴᱚᱬᱮ ᱠᱚ ᱦᱩᱭᱩᱜ ᱠᱟᱱᱟ, ᱚᱱᱟ ᱠᱚ ᱤᱫᱤ ᱠᱟᱛᱮᱱ᱾ ᱦᱮᱢᱚᱱᱛ ᱥᱚᱨᱮᱱ ᱢᱩᱠᱠᱷᱚᱢᱚᱱᱛᱨᱤ ᱯᱚᱫᱽ ᱢᱮᱱᱟᱜᱼᱟ, ᱚᱱᱟ ᱫᱚ ᱟᱹᱰᱤ ᱢᱟᱨᱟᱝ ᱜᱚᱨᱚᱵ ᱟᱱᱟᱜ ᱠᱟᱛᱷᱟ᱾ ᱪᱚᱞᱚ, ᱵᱟᱝᱜᱟᱞ ᱨᱮᱫᱚ ᱵᱟᱝᱜᱟᱞᱤ ᱜᱮ ᱢᱩᱠᱠᱷᱚᱢᱚᱱᱛᱨᱤ, ᱩᱲᱤᱥᱥᱟ ᱨᱮᱫᱚ ᱩᱲᱤᱭᱟ ᱜᱮ ᱢᱩᱠᱠᱷᱚᱢᱚᱱᱛᱨᱤ, ᱚᱱᱟ ᱫᱚ ᱜᱚᱴᱟ ᱯᱚᱱᱚᱛ ᱨᱮ, ᱯᱟᱧᱡᱟᱵ ᱨᱮᱫᱚ ᱯᱟᱧᱡᱟᱵᱤ ᱢᱩᱠᱠᱷᱚᱢᱚᱱᱛᱨᱤ᱾ ᱢᱮᱱᱠᱷᱟᱱ ᱡᱷᱟᱲᱠᱷᱚᱸᱰ ᱨᱮ ᱡᱩᱫᱤ ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ, ᱥᱟᱱᱛᱟᱲ ᱵᱟᱵᱩᱞᱟᱞ ᱢᱟᱨᱟᱱᱰᱤ ᱦᱩᱭᱮᱱᱟᱭ, ᱢᱩᱰᱟᱹ ᱚᱨᱡᱩᱱ ᱢᱩᱱᱰᱟ CM ᱮ ᱵᱮᱱᱟᱣ ᱮᱱᱟ, ᱞᱟᱲᱠᱟ ᱢᱚᱫᱷᱩ ᱠᱚᱲᱟᱭ ᱵᱮᱱᱟᱣ ᱮᱱᱟ, ᱟᱨ ᱱᱚᱱ ᱟᱹᱫᱤᱵᱟᱹᱥᱤ ᱵᱟᱦᱨᱮ ᱦᱚᱲ ᱨᱚᱜᱷᱩᱵᱚᱨ ᱫᱟᱥ ᱦᱚᱸᱭ ᱵᱮᱱᱟᱣ ᱮᱱᱟ᱾ ᱟᱨ ᱱᱚᱰᱮ ᱫᱚ ᱜᱩᱨᱩᱡᱤ ᱵᱮᱱᱟᱣ ᱮᱱᱟᱭ, ᱵᱟᱯ ᱵᱮᱴᱟᱭ ᱵᱮᱱᱟᱣ ᱮᱱᱟ᱾ ᱟᱨᱮ, ᱟᱫᱚ ᱟᱹᱵᱤᱱ ᱫᱚ ᱪᱮᱫ ᱞᱟᱹᱜᱤᱫ ᱵᱤᱱ ᱵᱮᱱᱟᱣ ᱮᱱᱟ? ᱟᱫᱚ ᱪᱮᱫ ᱵᱤᱱ ᱠᱟᱹᱢᱤᱭᱮᱫᱟ ᱵᱷᱟᱹᱭ? ᱟᱨᱮ, ᱱᱤᱡᱮ ᱨᱮᱭᱟᱜ ᱡᱟᱱᱟᱢ ᱫᱤᱥᱚᱢ ᱨᱮ ᱡᱟᱱᱟᱢ ᱟᱲᱟᱝ ᱥᱟᱱᱛᱟᱲ ᱵᱷᱟᱥᱟ ᱫᱚ ᱞᱟᱹᱜᱩ ᱠᱟᱜ ᱢᱮᱥᱮ ᱵᱷᱟᱹᱭ, ᱩᱲᱤᱥ ᱵᱟᱝᱜᱟᱞ ᱞᱮᱠᱟ᱾ ᱱᱚᱰᱮ ᱫᱚ MA BA ᱠᱚ ᱯᱟᱥᱮᱜᱼᱟ ᱥᱟᱱᱛᱟᱲ᱾ ᱵᱟᱝ, ᱟᱫᱚ ᱚᱠᱚᱭ ᱵᱟᱨᱚᱱᱮᱱ ᱢᱮᱭᱟᱭ? ᱱᱚᱣᱟ ᱥᱚᱝᱵᱤᱫᱷᱟᱱᱤᱠ ᱫᱚ ᱠᱚᱝᱜᱨᱮᱥ, ᱩᱱᱤ ᱠᱷᱟᱹᱛᱤᱨ ᱛᱮ ᱵᱟᱢ ᱞᱟᱹᱜᱩᱭᱟ? ᱯᱮᱥᱟ ᱠᱟᱹᱱᱩᱱ, ᱟᱵᱚᱣᱟᱜ ᱟᱹᱛᱩ ᱨᱮ ᱟᱵᱚᱣᱟᱜ ᱨᱟᱡᱽ, ᱢᱟᱹᱡᱷᱤ ᱯᱟᱨᱜᱟᱱᱟ, ᱢᱟᱱᱠᱤ ᱢᱩᱱᱰᱟ, ᱟᱹᱫᱤ ᱥᱟᱱᱛᱟᱲ ᱨᱮ ᱢᱮᱱᱟᱜ ᱢᱟᱹᱡᱷᱤ ᱯᱟᱨᱜᱟᱱᱟ, ᱞᱟᱲᱠᱟ ᱨᱮ ᱢᱟᱱᱠᱤ ᱢᱩᱱᱰᱟ ᱢᱮᱱᱟᱜᱼᱟ, ᱯᱟᱲᱦᱟ ᱨᱟᱡᱟ ᱥᱤᱥᱴᱮᱢ ᱢᱩᱱᱰᱟᱹ ᱨᱮ ᱢᱮᱱᱟᱜᱼᱟ, ᱩᱨᱟᱹᱣ ᱨᱮ ᱢᱮᱱᱟᱜᱼᱟ, ᱱᱚᱣᱟ ᱥᱳᱥᱟᱞ ᱥᱤᱥᱴᱮᱢ ᱢᱮᱱᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱯᱟᱨᱞᱟᱢᱮᱱᱴ ᱨᱮ ᱯᱟᱥ ᱟᱠᱟᱱᱟ, 73 ᱠᱚᱱᱥᱴᱤᱴᱤᱭᱩᱥᱚᱱ ᱮᱢᱮᱱᱰᱢᱮᱱᱴ ᱦᱩᱭ ᱟᱠᱟᱱᱟ, 1996 ᱨᱮ ᱠᱟᱹᱱᱩᱱ ᱵᱮᱱᱟᱣ ᱟᱠᱟᱱᱟ, ᱩᱱᱟᱹᱜ ᱵᱚᱪᱷᱚᱨ ᱦᱩᱭᱱᱟ᱾ ᱟᱨᱮ ᱢᱮᱫ ᱞᱩᱛᱩᱨᱟᱜ ᱯᱮᱭᱟ, ᱯᱚᱲᱦᱟᱣ ᱯᱮᱭᱟ, ᱵᱤᱫᱷᱤ ᱵᱤᱫᱷᱟᱱ ᱯᱚᱲᱦᱟᱣ ᱯᱮᱭᱟ᱾ ᱪᱮᱫ ᱵᱟᱯᱮ ᱵᱟᱲᱟᱭ ᱫᱟᱲᱮᱭᱟᱜ ᱠᱟᱱᱟ? ᱥᱩᱨᱡᱚ ᱥᱤᱝ ᱵᱮᱥᱨᱟ ᱞᱮᱠᱟᱱ ᱦᱚᱲ ᱠᱚ ᱥᱟᱞᱟᱦᱠᱟᱨ ᱦᱟᱛᱟᱣ ᱯᱮ, ᱮᱰᱵᱷᱟᱭᱡᱟᱨ ᱵᱮᱱᱟᱣ ᱠᱚᱯᱮ᱾ ᱟᱨᱦᱚᱸ ᱟᱭᱢᱟ ᱵᱤᱫᱣᱟᱱ ᱢᱮᱱᱟᱜ ᱠᱚᱣᱟ ᱥᱟᱱᱛᱟᱲ ᱨᱮ, ᱞᱟᱲᱠᱟ ᱨᱮ, ᱢᱟᱦᱞᱮ ᱨᱮ, ᱢᱩᱰᱟᱹ ᱨᱮ, ᱢᱟᱦᱛᱚ ᱨᱮ, ᱠᱩᱲᱢᱤ ᱨᱮ, ᱢᱩᱞᱵᱟᱥᱤ ᱨᱮ᱾ ᱟᱫᱚ ᱱᱩᱠᱩ ᱫᱚ ᱵᱟᱝ ᱵᱮᱱᱟᱣ ᱠᱟᱛᱮ ᱚᱸᱰᱮ CMO office ᱨᱮᱫᱚ ᱵᱟᱹᱜᱷᱩᱛ ᱠᱚ ᱵᱚᱞᱚ ᱟᱠᱟᱱᱟ, ᱵᱷᱩᱛ᱾ ᱱᱩᱠᱩ ᱫᱚ ᱡᱩᱜᱽᱱᱤ ᱵᱟᱹᱴᱤᱭᱟᱹ ᱦᱩᱭᱩᱜᱼᱟ᱾ ᱵᱟᱭ ᱢᱮᱫ ᱞᱩᱛᱩᱨᱟᱜ ᱠᱟᱱᱟ CMO office ᱨᱮ ᱚᱠᱚᱭ ᱠᱚᱠᱚ ᱪᱟᱞᱟᱣᱮᱜᱼᱟ᱾ ᱩᱱᱠᱩᱣᱟᱜ ᱧᱩᱛᱩᱢ ᱵᱟᱹᱧ ᱪᱷᱟᱹᱴᱭᱟᱹᱨᱮᱭᱟ, ᱡᱚᱛᱚ ᱠᱚ ᱵᱟᱲᱟᱭᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱠᱮᱰᱟᱨ ᱠᱚ ᱮᱠᱫᱚᱢ ᱠᱚ ᱚᱱᱟ ᱵᱚᱰᱟ ᱵᱤᱧ ᱮ ᱡᱚᱢ ᱵᱤ ᱟᱠᱟᱱ ᱞᱮᱠᱟ ᱮᱠᱫᱚᱢ ᱡᱚᱢ ᱯᱚᱠᱨᱚᱴ ᱟᱠᱟᱱᱟ ᱠᱚ, ᱛᱷᱤᱨ ᱟᱠᱟᱱᱟ ᱠᱚ, ᱮᱸᱜᱟᱛᱮ ᱚᱵᱚᱨ ᱚᱵᱚᱨ ᱟᱠᱟᱱᱟ ᱠᱚ᱾ ᱦᱮᱸ? ᱥᱩᱨᱮᱥ ᱥᱤᱝ ᱵᱮᱥᱨᱟ ᱜᱚᱢᱠᱮ, ᱱᱚᱣᱟ ᱡᱟᱭᱜᱟ ᱨᱮ ᱡᱟᱦᱟᱸ ᱛᱤᱱᱟᱹᱜ ᱜᱮ ᱵᱤᱫᱷᱟᱭᱚᱠ ᱠᱚ ᱢᱮᱱᱟᱜ ᱠᱚᱣᱟ, ᱦᱚᱲ ᱠᱚ ᱩᱱᱠᱩ ᱟᱠᱚ ᱯᱟᱹᱛᱭᱟᱹᱣ ᱠᱟᱛᱮᱱ ᱵᱷᱳᱴ ᱠᱚ ᱮᱢ ᱟᱠᱟᱫ ᱠᱚ ᱛᱟᱦᱮᱸᱫ᱾ ᱱᱤᱛᱚᱜ ᱢᱤᱫ ᱦᱤᱥᱟᱹᱵ ᱛᱮ ᱩᱱᱠᱩᱣᱟᱜ ᱛᱤᱧ ᱡᱚᱠᱷᱚᱱ ᱫᱟᱹᱵᱤ ᱨᱟᱠᱟᱵ ᱠᱟᱱᱟ, ᱩᱱᱠᱩ ᱵᱤᱫᱷᱟᱭᱚᱠ ᱠᱚᱜᱮ ᱪᱮᱫᱟᱜ ᱩᱱᱠᱩ ᱦᱚᱲ ᱠᱚ ᱥᱟᱞᱟᱜ ᱛᱮ ᱥᱟᱢᱟᱝ ᱨᱮ ᱦᱮᱡ ᱠᱟᱛᱮᱱ ᱵᱟᱠᱚ ᱜᱟᱯᱟᱞ ᱢᱟᱨᱟᱣ ᱠᱟᱱᱟ? ᱚᱠᱟᱨᱮ ᱮᱴᱠᱮᱴᱚᱬᱮ ᱛᱟᱦᱮᱱ ᱠᱟᱱᱟ? ᱚᱱᱟ ᱟᱠᱚ ᱟᱠᱚᱣᱟᱜ ᱴᱚᱴᱷᱟ ᱢᱟᱠᱚ ᱥᱮᱱᱚᱜ ᱠᱟᱱ ᱜᱮᱭᱟ, ᱢᱮᱱᱠᱷᱟᱱ ᱟᱠᱚ ᱯᱟᱦᱴᱟ ᱥᱮᱱ ᱠᱷᱚᱱ ᱛᱮᱞᱟ ᱚᱱᱠᱟᱱᱟᱜ ᱪᱮᱫ ᱠᱚ ᱧᱟᱢ ᱫᱟᱲᱮᱭᱟᱜ ᱠᱟᱱᱟ? ᱟᱨ ᱩᱱᱟᱹᱜ ᱢᱟᱨᱟᱝ ᱢᱟᱨᱟᱝ ᱦᱩᱞᱥᱟᱹᱭ ᱠᱚ ᱦᱩᱭᱩᱜ ᱠᱟᱱᱟ, ᱚᱠᱚᱭ ᱱᱮᱛᱟ ᱠᱚᱦᱚᱸ ᱵᱟᱠᱚ ᱧᱮᱞᱚᱜ ᱠᱟᱱᱟ, ᱵᱤᱨᱳᱫᱷᱤ ᱫᱚᱞ ᱨᱮᱱ ᱚᱱᱠᱟ ᱠᱷᱟᱥ ᱫᱚ ᱵᱟᱠᱚ ᱧᱮᱞᱚᱜ ᱠᱟᱱᱟ᱾ ᱟᱫᱚ ᱱᱚᱝᱠᱟᱜ ᱠᱟᱱᱟ, ᱱᱩᱠᱩ ᱵᱤᱫᱷᱟᱭᱚᱠ ᱠᱚ, MLA ᱠᱚ, ᱱᱩᱠᱩ ᱫᱚ ᱫᱟᱹᱵᱤ ᱥᱟᱠᱟᱢ ᱵᱷᱟᱥᱟ ᱤᱫᱤ ᱠᱟᱛᱮ ᱦᱟᱱᱟ ᱫᱷᱟᱱᱵᱟᱫᱽ ᱵᱳᱠᱟᱨᱳ ᱨᱮᱠᱚ ᱮᱦᱚᱵ ᱟᱠᱟᱫᱼᱟ᱾ ᱱᱚᱰᱮ ᱩᱱᱤ ᱰᱩᱰᱩ ᱢᱟᱦᱟᱛᱚ ᱵᱤᱫᱷᱟᱭᱚᱠ, ᱱᱩᱠᱩ ᱟᱱᱫᱳᱞᱚᱱᱠᱟᱨᱤ ᱡᱩᱣᱟᱹᱱ ᱠᱚᱲᱟ ᱠᱚ ᱚᱲᱟᱜ ᱠᱚ ᱪᱟᱞᱟᱣ ᱞᱮᱱᱟ᱾ ᱟᱨ ᱠᱚ ᱯᱟᱱᱛᱮᱭᱮᱫ ᱠᱚᱣᱟ, MLA ᱠᱚ ᱚᱲᱟᱜ ᱚᱲᱟᱜ ᱠᱚ ᱯᱟᱱᱛᱮᱭᱮᱫ ᱠᱚᱣᱟ᱾ ᱤᱧ ᱡᱟᱦᱟᱸ ᱞᱮᱠᱟᱧ, ᱟᱞᱮ ᱞᱮ ᱥᱚᱧᱪᱟᱞᱚᱱᱮᱭᱟ, ᱫᱤᱥᱟᱹ ᱞᱮ ᱮᱢᱟ ᱠᱚ ᱠᱟᱱ ᱨᱮᱦᱚᱸ ᱡᱩᱣᱟᱹᱱ ᱵᱟᱠᱚ ᱵᱟᱛᱟᱣ ᱠᱟᱱᱟ᱾ ᱤᱧ ᱞᱟᱹᱭ ᱟᱹᱵᱤᱱ ᱠᱟᱱᱟᱞᱤᱧ, ᱱᱚᱣᱟ ᱟᱹᱰᱤ ᱡᱤᱢᱢᱮᱫᱟᱨᱤ ᱠᱮ ᱥᱟᱛ ᱤᱧ ᱞᱟᱹᱭᱮᱜᱼᱟ, ᱱᱩᱭ ᱥᱚᱛᱚᱨᱠᱚᱜ ᱢᱟᱭ ᱟᱨ ᱵᱚᱛᱚᱨ ᱠᱚᱜ ᱢᱟᱭ᱾ ᱱᱩᱭ ᱦᱮᱢᱚᱱᱛ ᱥᱚᱨᱮᱱ ᱥᱚᱛᱚᱨᱠᱚᱜ ᱢᱟᱭ ᱟᱨ ᱵᱚᱛᱚᱨ ᱠᱚᱜ ᱢᱟᱭ᱾ ᱱᱚᱣᱟ 25 ᱯᱷᱮᱵᱽᱨᱩᱣᱟᱨᱤ ᱟᱨ 25 ᱢᱟᱨᱪ, ᱱᱚᱣᱟ ᱢᱤᱫ ᱪᱟᱸᱫᱚ ᱵᱷᱤᱛᱨᱤ ᱛᱮ ᱡᱩᱫᱤ ᱱᱚᱣᱟ ᱢᱟᱝ ᱜᱨᱟᱢ ᱥᱚᱵᱷᱟ ᱵᱟᱭ ᱢᱟᱱᱚᱛᱟ, ᱛᱮᱦᱮᱧ ᱢᱟᱹᱡᱷᱤ ᱯᱟᱨᱜᱟᱱᱟ ᱠᱚ ᱟᱞᱮ ᱱᱚᱰᱮ ᱯᱩᱨᱵᱤ ᱥᱤᱝᱵᱷᱩᱢ ᱨᱮ ᱡᱟᱢᱥᱮᱫᱽᱯᱩᱨ ᱨᱮ ᱦᱚᱞᱟ ᱜᱮᱠᱚ ᱴᱷᱟᱹᱣᱠᱟᱹ ᱟᱠᱟᱫᱼᱟ᱾ ᱢᱟᱹᱡᱷᱤ ᱯᱟᱨᱜᱟᱱᱟ, ᱥᱟᱱᱛᱟᱲ ᱥᱚᱢᱟᱡᱽ ᱨᱮᱭᱟᱜ ᱢᱟᱹᱡᱷᱤ ᱯᱟᱨᱜᱟᱱᱟᱭ ᱚᱱᱟᱭ ᱴᱷᱟᱹᱣᱠᱟᱹ ᱡᱩᱛ ᱟᱠᱟᱫᱼᱟ ᱡᱮ ᱜᱨᱟᱢ ᱥᱚᱵᱷᱟ, ᱡᱩᱫᱤ ᱜᱨᱟᱢ ᱥᱚᱵᱷᱟ ᱟᱢ ᱵᱟᱢ ᱮᱢᱟ ᱢᱟᱱᱚᱛ, ᱛᱟᱦᱞᱮ ᱜᱨᱟᱢ ᱥᱚᱵᱷᱟ ᱨᱮ ᱵᱟᱞᱮ ᱵᱚᱞᱚ ᱦᱚᱪᱚ ᱢᱟ᱾ ᱡᱚᱱᱚᱯᱨᱚᱛᱤᱱᱤᱫᱷᱤ MLA ᱵᱟᱠᱚ ᱵᱚᱞᱚ ᱫᱟᱲᱮᱭᱟᱜᱼᱟ᱾ ᱟᱨ ᱢᱩᱠᱠᱷᱚᱢᱚᱱᱛᱨᱤ ᱠᱳᱱᱳ ᱠᱟᱨᱡᱚᱠᱨᱚᱢ ᱞᱟᱹᱜᱤᱫ ᱮᱨᱤᱭᱟ ᱵᱟᱭ ᱪᱟᱞᱟᱣ ᱫᱟᱲᱮᱭᱟᱜᱼᱟ᱾ ᱛᱮᱦᱮᱧ ᱱᱩᱱᱟᱹᱜ ᱥᱛᱷᱤᱛᱤ ᱠᱷᱟᱨᱟᱯ ᱦᱩᱭ ᱫᱟᱲᱮᱭᱟᱜᱼᱟ, ᱱᱚᱣᱟ ᱫᱚ ᱵᱟᱭ ᱵᱟᱲᱟᱭ ᱫᱟᱲᱮᱭᱟᱜ ᱠᱟᱱᱟ ᱪᱮᱫᱟᱜ? ᱛᱚ ᱠᱟᱛᱷᱟ ᱦᱩᱭᱩᱜ ᱠᱟᱱᱟ, ᱮᱱᱟᱝ ᱨᱮᱜᱤᱧ ᱞᱟᱹᱭ ᱠᱮᱭᱟ᱾ ᱱᱚᱣᱟ ᱦᱚᱸ ᱡᱚᱛᱷᱟᱛ ᱦᱩᱭᱩᱜ ᱜᱮᱭᱟ ᱜᱚᱢᱠᱮ, ᱵᱟᱡᱮᱴ ᱥᱮᱥᱚᱱ ᱨᱮᱱᱟᱜ ᱛᱟᱺᱜᱤ, ᱵᱟᱡᱮᱴ ᱥᱮᱥᱚᱱ ᱛᱟᱺᱜᱤ ᱦᱚᱸ ᱡᱚᱛᱷᱟᱛ ᱜᱮ ᱦᱩᱭᱩᱜ ᱜᱮᱭᱟ᱾ ᱵᱟᱡᱮᱴ ᱥᱮᱥᱚᱱ ᱨᱮ ᱱᱚᱣᱟ ᱠᱟᱛᱷᱟ ᱠᱚ ᱨᱟᱠᱟᱵᱼᱟ ᱢᱮᱱᱛᱮ ᱟᱹᱰᱤᱜᱟᱱ ᱟᱸᱥ ᱢᱮᱱᱟᱜ ᱟᱠᱟᱫᱼᱟ᱾ ᱡᱟᱦᱟᱸ ᱞᱮᱠᱟ ᱦᱤᱥᱟᱹᱵ ᱛᱮ ᱦᱚᱲ ᱠᱚᱣᱟᱜ ᱦᱩᱞᱥᱟᱹᱭ, ᱵᱤᱨᱳᱫᱷᱤ ᱠᱚᱣᱟᱜ ᱠᱟᱛᱷᱟ, ᱵᱤᱨᱳᱫᱷᱤ ᱠᱚᱣᱟᱜ ᱡᱟᱦᱟᱸ ᱦᱤᱥᱟᱹᱵ ᱛᱮ ᱟᱠᱚ ᱟᱯᱷᱚᱛ ᱟᱠᱟᱫᱼᱟ ᱠᱚ ᱢᱟᱨᱟᱝ ᱢᱟᱨᱟᱝᱟᱜ, ᱚᱱᱟ ᱠᱚ ᱡᱩᱫᱤ ᱵᱚᱱ ᱧᱮᱞ ᱠᱷᱟᱱ ᱫᱚ ᱱᱤᱭᱟᱹ ᱫᱷᱟᱣ ᱵᱟᱡᱮᱴ ᱥᱮᱥᱚᱱ ᱨᱮᱱᱟᱜ ᱛᱟᱺᱜᱤ ᱡᱚᱛᱷᱟᱛ ᱦᱩᱭᱩᱜᱼᱟ ᱥᱮ ᱵᱟᱝᱟ? ᱡᱟᱦᱟᱸ ᱞᱮᱠᱟ ᱦᱤᱥᱟᱹᱵ ᱛᱮ ᱟᱢᱮᱢ ᱞᱟᱹᱭᱮᱜᱼᱟ, ᱡᱩᱫᱤ ᱵᱟᱝ ᱨᱟᱠᱟᱵ ᱞᱮᱱᱟ, ᱤᱱᱟᱹ ᱠᱷᱟᱱ ᱫᱚ ᱦᱩᱞᱥᱟᱹᱭ ᱡᱚᱛᱷᱟᱛ ᱜᱮᱭᱟ᱾ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱫᱟᱹᱵᱤ ᱥᱮᱴᱮᱨ ᱟᱠᱟᱫ ᱯᱮ ᱥᱚᱨᱠᱟᱨ ᱴᱷᱮᱱ, ᱟᱯᱮ ᱯᱟᱥᱴᱟ ᱥᱮᱱ ᱠᱷᱚᱱᱟᱜ ᱦᱤᱭᱩᱢᱮᱱ ᱪᱮᱱ ᱨᱮᱱᱟᱜ ᱠᱟᱛᱷᱟ ᱦᱚᱸᱯᱮ ᱞᱟᱹᱭᱮᱜᱼᱟ, ᱡᱚᱛᱷᱟᱛ ᱦᱩᱭᱩᱜᱼᱟ ᱥᱮ ᱵᱟᱝᱟ? ᱤᱧ ᱚᱱᱟ ᱵᱟᱲᱟᱭ ᱥᱟᱱᱟᱧ ᱠᱟᱱᱟ᱾ ᱪᱮᱫᱟᱜ ᱟᱯᱮ ᱯᱟᱥᱴᱟ ᱥᱮᱱ ᱠᱷᱚᱱ ᱦᱚᱸ, ᱟᱨ ᱟᱢ ᱦᱚᱸᱧ ᱵᱟᱲᱟᱭᱟ ᱟᱢ ᱩᱱᱟᱹᱜ ᱡᱤᱢᱢᱮᱣᱟᱨ ᱦᱚᱲ ᱠᱟᱱ ᱜᱮᱭᱟᱢ, ᱛᱚ ᱵᱟᱡᱮᱴ ᱥᱮᱥᱚᱱ ᱛᱟᱺᱜᱤ ᱛᱤᱱᱟᱹᱜ ᱡᱚᱛᱷᱟᱛ ᱦᱩᱭᱩᱜᱼᱟ ᱥᱮ ᱵᱟᱝᱟ, ᱪᱮᱫ ᱞᱮᱠᱟᱢ ᱟᱹᱭᱠᱟᱹᱣᱮᱜᱼᱟ? ᱟᱞᱮ ᱞᱮ ᱧᱮᱞ ᱮᱫᱟ, ᱱᱤᱛ ᱦᱟᱞᱮ ᱨᱮᱜᱮ ᱨᱟᱸᱪᱤ, ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱫᱩᱯᱲᱩᱵ ᱞᱮᱱᱟᱞᱮ᱾ ᱚᱱᱟ ᱫᱚ ᱥᱚᱭᱞᱮᱱᱫᱨᱚ ᱢᱟᱦᱟᱛᱚ, ᱢᱟᱨᱮ ᱮᱢᱯᱤ, ᱩᱱᱤ ᱵᱤᱡᱮᱯᱤ ᱠᱷᱚᱱᱟᱜ ᱨᱤᱡᱟᱭᱤᱱ ᱠᱟᱛᱮ ᱩᱱᱤ ᱟᱞᱮ ᱥᱟᱶ ᱮ ᱡᱩᱢᱤᱫ ᱟᱠᱟᱱᱟ᱾ ᱟᱨ ᱜᱤᱛᱟᱥᱨᱤ ᱩᱨᱟᱣ, ᱮᱠᱥ ᱢᱤᱱᱤᱥᱴᱟᱨ, ᱮᱡᱩᱠᱮᱥᱚᱱ ᱢᱤᱱᱤᱥᱴᱟᱨ, ᱩᱱᱤ ᱠᱚᱝᱜᱨᱮᱥ ᱨᱮᱭᱟᱜ ᱯᱚᱫ ᱨᱮ ᱩᱱᱤ ᱨᱤᱡᱟᱭᱤᱱ ᱠᱟᱛᱮ ᱩᱱᱤ ᱦᱚᱸᱭ ᱡᱚᱲᱟᱣ ᱟᱠᱟᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱨᱤᱱ ᱮᱠᱥ ᱮᱢᱮᱞᱮ, ᱟᱨ ᱥᱤᱞᱞᱤ ᱵᱤᱫᱷᱟᱱ ᱥᱚᱵᱷᱟ ᱠᱷᱚᱱ ᱯᱟᱨᱴᱤ ᱯᱮ ᱵᱮᱱᱟᱣᱮᱜᱼᱟ ᱥᱮ ᱜᱚᱱᱚᱴᱷᱚᱱ ᱯᱮ ᱵᱮᱱᱟᱣᱟ? ᱤᱱᱟᱹ ᱠᱷᱟᱱ ᱫᱚ ᱡᱩᱫᱤ ᱟᱯᱮ ᱥᱟᱞᱟᱜ ᱡᱚᱯᱲᱟᱣ ᱟᱠᱟᱱᱟ, ᱢᱮᱱᱫᱚ ᱟᱯᱮᱭᱟᱜ ᱡᱟᱦᱟᱸ ᱦᱩᱞᱥᱟᱹᱭ ᱱᱤᱛᱚᱜ ᱦᱩᱭᱩᱜ ᱠᱟᱱᱟ, ᱚᱱᱟ ᱨᱮ ᱡᱚᱯᱲᱟᱣ ᱟᱠᱟᱱᱟ ᱥᱮ ᱟᱯᱮᱭᱟᱜ ᱯᱟᱨᱴᱤ ᱡᱟᱦᱟᱸ ᱪᱮᱫ ᱵᱮᱱᱟᱣᱮᱜᱼᱟ ᱯᱮ? ᱟᱢᱟᱜ ᱠᱟᱛᱷᱟ ᱠᱷᱚᱱ ᱱᱚᱝᱠᱟ ᱟᱹᱭᱠᱟᱹᱜ ᱠᱟᱱᱟ᱾ ᱟᱞᱮ ᱫᱚ ᱯᱟᱨᱴᱤ ᱫᱚ ᱵᱟᱞᱮ ᱵᱮᱱᱟᱣ ᱮᱫᱟ᱾ ᱦᱮᱸ᱾ ᱟᱞᱮ ᱫᱚ ᱡᱷᱟᱲᱠᱷᱚᱸᱰ ᱟᱞᱟᱜᱽ ᱨᱟᱡᱽ ᱵᱮᱱᱟᱣᱤᱡ ᱠᱟᱱᱟᱞᱮ, ᱡᱷᱟᱲᱠᱷᱚᱸᱰ ᱨᱤᱱ ᱯᱷᱟᱣᱩᱱᱰᱟᱨ ᱠᱟᱱᱟᱞᱮ, ᱡᱷᱟᱲᱠᱷᱚᱸᱰ ᱨᱤᱱ ᱱᱤᱨᱢᱟᱛᱟ ᱠᱟᱱᱟᱞᱮ᱾ ᱱᱤᱛᱚᱜ ᱡᱩᱣᱟᱹᱱ ᱠᱚᱲᱟ ᱠᱚ ᱡᱟᱦᱟᱸ ᱫᱚᱢᱮᱞ ᱫᱚᱢᱮᱞ ᱠᱚ ᱧᱮᱞᱚᱜ ᱠᱟᱱᱟ, ᱦᱟᱡᱟᱨ ᱦᱟᱡᱟᱨ, ᱱᱩᱠᱩᱣᱟᱜ ᱡᱩᱣᱟᱹᱱ ᱞᱚᱞᱚ ᱢᱟᱭᱟᱢ ᱞᱟᱥᱮᱨ ᱦᱟᱛᱟᱝ, ᱱᱩᱠᱩᱣᱟᱜ ᱥᱟᱹᱦᱤ ᱰᱟᱭᱨᱮᱠᱥᱚᱱ ᱮᱢᱚᱜ ᱥᱟᱱᱟᱭᱮᱫ ᱞᱮᱭᱟ᱾ ᱚᱱᱟᱜᱤᱧ ᱢᱮᱢᱮᱱ ᱠᱟᱱᱟ, ᱱᱩᱭ ᱚᱢᱤᱛ ᱢᱟᱦᱟᱛᱚ ᱡᱩᱫᱤ 20 ᱛᱟᱹᱨᱤᱠᱷ ᱮ ᱨᱤᱡᱟᱭᱤᱱᱮᱥᱚᱱᱟ ᱡᱷᱟᱲᱠᱷᱚᱸᱰ ᱢᱩᱠᱛᱤ ᱢᱳᱨᱪᱟ ᱠᱷᱚᱱᱟᱜ, ᱥᱤᱞᱞᱤ ᱨᱤᱱ ᱮᱠᱥ ᱮᱢᱮᱞᱮ ᱚᱢᱤᱛ ᱢᱟᱦᱟᱛᱚ, ᱮᱱᱠᱷᱟᱱ ᱱᱚᱰᱮ ᱠᱷᱚᱱ ᱜᱮ ᱢᱤᱫᱴᱟᱝ ᱚᱲᱟᱜ ᱨᱮᱭᱟᱜ ᱠᱟᱸᱛ, ᱢᱤᱫᱴᱟᱝ ᱡᱩᱫᱤ ᱤᱴᱟᱹ, ᱚᱱᱟ ᱤᱴᱟᱹ ᱡᱩᱫᱤᱢ ᱜᱷᱚᱥᱠᱟᱣᱟ, ᱚᱪᱚᱜᱟᱢ, ᱛᱟᱦᱞᱮ ᱚᱱᱟ ᱫᱤᱣᱟᱞ ᱫᱚ ᱠᱚᱢᱡᱳᱨᱚᱜᱼᱟ, ᱵᱟᱝ ᱠᱮᱴᱮᱡᱚᱜᱼᱟ᱾ ᱞᱟᱸᱫᱩᱲᱚᱜᱼᱟ, ᱞᱟᱵᱷ ᱪᱮᱫ ᱦᱩᱭᱩᱜᱼᱟ? ᱟᱨ ᱢᱤᱫ ᱫᱷᱟᱣ ᱵᱤᱡᱮᱯᱤ ᱦᱤᱡᱩᱜᱼᱟ, ᱞᱟᱵᱷ ᱪᱮᱫ ᱦᱩᱭᱩᱜᱼᱟ? ᱤᱧ ᱱᱚᱣᱟ ᱵᱟᱲᱟᱭ ᱥᱟᱱᱟᱧᱟ, ᱦᱚᱲ ᱠᱚᱦᱚᱸ ᱱᱚᱣᱟ ᱢᱚᱱᱮᱨᱮ ᱠᱩᱠᱞᱤ ᱛᱟᱦᱮᱱ ᱛᱟᱠᱚᱣᱟ, ᱞᱟᱵᱷ ᱪᱮᱫ ᱦᱩᱭᱩᱜᱼᱟ? ᱟᱨ ᱢᱤᱫ ᱫᱷᱟᱣ ᱛᱮ ᱵᱤᱡᱮᱯᱤ ᱡᱩᱫᱤ ᱡᱚᱯᱲᱟᱣ ᱠᱟᱛᱮ ᱡᱟᱦᱟᱸ ᱥᱮᱫ ᱛᱮ ᱥᱚᱨᱠᱟᱨᱮ ᱵᱮᱱᱟᱣ ᱠᱮᱜᱼᱟ, ᱵᱤᱡᱮᱯᱤ ᱴᱷᱮᱱ ᱠᱷᱚᱱ ᱦᱚᱸ ᱦᱚᱲ ᱠᱚ ᱡᱟᱦᱟᱸ ᱞᱮᱠᱟ ᱠᱚ ᱟᱸᱥ ᱞᱮᱱᱟ ᱚᱱᱠᱟ ᱵᱟᱭ ᱧᱟᱢ ᱞᱮᱜᱼᱟ, ᱟᱹᱰᱤ ᱞᱮᱠᱟᱱᱟᱜ ᱮᱴᱠᱮᱴᱚᱬᱮ ᱥᱤᱨᱡᱟᱹᱣ ᱞᱮᱱ ᱛᱟᱦᱮᱸᱫ ᱚᱱᱟ ᱚᱠᱛᱚ ᱨᱮ᱾ CNT SPT act ᱨᱮ ᱚᱱᱟ ᱥᱚᱝᱥᱳᱫᱷᱚᱱ ᱨᱮᱱᱟᱜ ᱠᱟᱛᱷᱟ ᱦᱚᱸᱭ ᱞᱟᱹᱭᱮᱫ ᱛᱟᱦᱮᱸᱫ, ᱱᱚᱣᱟ ᱞᱮᱠᱟᱱᱟᱜ ᱠᱟᱛᱷᱟ ᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱟᱭᱢᱟ ᱞᱮᱠᱟᱱᱟᱜ ᱟᱯᱷᱚᱛ ᱦᱩᱭ ᱠᱟᱱᱟ᱾ ᱱᱤᱛᱚᱜ ᱡᱮᱮᱢᱮᱢ ᱥᱚᱨᱠᱟᱨ ᱢᱮᱱᱟᱭᱟ, ᱜᱚᱢᱠᱮ, ᱟᱢ ᱪᱮᱫ ᱞᱮᱠᱟᱢ ᱟᱹᱭᱠᱟᱹᱣᱮᱜᱼᱟ 2 ᱥᱮᱨᱢᱟ? ᱪᱮᱫᱟᱜ ᱥᱮ ᱥᱤᱨᱟᱹ ᱢᱚᱱᱛᱨᱤ ᱦᱮᱢᱚᱱᱛ ᱥᱚᱨᱮᱱ ᱜᱚᱢᱠᱮ ᱞᱟᱹᱭ ᱛᱟᱦᱮᱱᱟᱭ, 2 ᱥᱮᱨᱢᱟ ᱠᱚᱨᱳᱱᱟ ᱛᱮ ᱪᱟᱞᱟᱣᱮᱱᱟ, ᱱᱤᱛᱚᱜ ᱟᱡ ᱠᱟᱹᱢᱤ ᱨᱮᱱᱟᱜ ᱫᱟᱣ ᱮ ᱧᱟᱢᱮᱜᱼᱟ, ᱦᱩᱭᱩᱜ ᱜᱮᱭᱟ᱾ ᱯᱟᱹᱛᱭᱟᱹᱣ ᱵᱟᱹᱱᱩᱜᱼᱟ ᱥᱤᱨᱟᱹ ᱢᱚᱱᱛᱨᱤᱭᱟᱜ ᱡᱟᱦᱟᱸ ᱠᱟᱛᱷᱟ ᱢᱮᱱᱟᱜᱼᱟ, ᱢᱤᱫ ᱞᱮᱠᱟᱛᱮ ᱚᱱᱠᱟ ᱜᱮ ᱟᱹᱭᱠᱟᱹᱜ ᱠᱟᱱᱟ᱾ 2 ᱥᱮᱨᱢᱟ ᱠᱚᱨᱳᱱᱟ ᱡᱩᱫᱤ ᱛᱟᱦᱮᱸ ᱠᱚᱜᱼᱟ, ᱛᱟᱦᱞᱮ ᱠᱮᱱᱫᱨᱚ ᱥᱚᱨᱠᱟᱨ ᱚᱡᱳᱫᱽᱫᱷᱟ ᱨᱮ ᱨᱟᱢ ᱢᱚᱱᱫᱤᱨ ᱪᱮᱫᱟᱜ ᱵᱮᱱᱟᱣᱮᱜᱼᱟ? ᱚᱱᱟ ᱫᱚ ᱠᱮᱱᱫᱨᱚ ᱥᱚᱨᱠᱟᱨ ᱠᱩᱞᱤ ᱞᱟᱹᱠᱛᱤ ᱠᱟᱱᱟ᱾ ᱚᱱᱟ ᱫᱚ ᱠᱮᱱᱫᱨᱚ ᱥᱚᱨᱠᱟᱨ ᱠᱩᱞᱤ ᱞᱟᱹᱠᱛᱤ ᱠᱟᱱᱟ᱾ ᱵᱟᱝᱟ, ᱠᱮᱱᱫᱨᱚ ᱥᱚᱨᱠᱟᱨ, ᱩᱱᱤ ᱦᱚᱸᱛᱚ ᱠᱚᱨᱳᱱᱟᱭ ᱧᱮᱞᱮᱜᱼᱟ, ᱠᱷᱟᱹᱞᱤ ᱨᱟᱡᱽᱡᱚ ᱥᱚᱨᱠᱟᱨᱟᱜ ᱡᱤᱢᱢᱮᱫᱟᱨᱤ ᱵᱟᱝ ᱠᱟᱱᱟ᱾ ᱯᱟᱞᱮᱱ ᱩᱛᱛᱚᱨ ᱯᱨᱚᱫᱮᱥ ᱨᱮ ᱵᱟᱪᱷᱱᱟᱣ ᱢᱮᱱᱟᱜᱼᱟ, ᱚᱱᱟ ᱠᱷᱟᱹᱛᱤᱨ, ᱯᱟᱞᱮᱱ ᱩᱛᱛᱚᱨ ᱯᱨᱚᱫᱮᱥ ᱨᱮ ᱵᱟᱪᱷᱱᱟᱣ ᱢᱮᱱᱟᱜᱼᱟ, ᱚᱱᱟ ᱠᱷᱟᱹᱛᱤᱨ ᱦᱚᱸ ᱦᱩᱭ ᱫᱟᱲᱮᱭᱟᱜᱼᱟ, ᱜᱚᱢᱠᱮ᱾ ᱵᱟᱝ, ᱵᱟᱝ, ᱵᱟᱝ᱾ ᱟᱨᱮ, ᱚᱱᱟ ᱵᱟᱪᱷᱱᱟᱣ ᱠᱷᱟᱹᱛᱤᱨ ᱛᱮ ᱩᱱᱤ ᱵᱮᱱᱟᱣ ᱮᱫᱟᱭ, ᱚᱱᱟ ᱴᱷᱤᱠ ᱜᱮᱭᱟ᱾ ᱢᱮᱱᱠᱷᱟᱱ ᱱᱩᱭ ᱫᱚ ᱵᱟᱪᱷᱱᱟᱣᱤᱡ ᱥᱚᱨᱠᱟᱨ ᱧᱩᱨᱩᱜᱼᱟᱭ, ᱚᱱᱟ ᱵᱚᱛᱚᱨ ᱫᱚ ᱢᱮᱱᱟᱜᱼᱟ ᱥᱮ ᱵᱟᱝᱟ? ᱚᱱᱟ ᱵᱚᱛᱚᱨ ᱢᱮᱱᱟᱜ ᱛᱟᱭᱟ ᱥᱮ ᱵᱟᱝᱟ? ᱚᱱᱟ ᱢᱟ ᱵᱚᱛᱚᱨ ᱢᱮᱱᱟᱜ ᱛᱟᱦᱮᱱ ᱫᱚᱨᱠᱟᱨ ᱠᱟᱱᱟ᱾ ᱫᱟᱭᱵᱷᱟᱨ ᱦᱚᱸ ᱛᱟᱦᱮᱱ ᱞᱟᱹᱠᱛᱤᱜ ᱠᱟᱱᱟ, ᱵᱚᱛᱚᱨ ᱥᱟᱶ ᱥᱟᱶᱛᱮ ᱚᱱᱟ ᱫᱟᱭᱵᱷᱟᱨ ᱛᱟᱦᱮᱱ ᱞᱟᱹᱠᱛᱤ, ᱦᱚᱲ ᱠᱚᱣᱟᱜ ᱟᱸᱥ ᱯᱩᱨᱟᱹᱣ, ᱚᱱᱟ ᱠᱟᱛᱷᱟ ᱜᱤᱧ ᱢᱮᱱᱮᱫᱼᱟ᱾ ᱟᱨ ᱛᱟᱞᱢᱟ ᱥᱚᱨᱠᱟᱨᱟᱜ ᱠᱟᱛᱷᱟ ᱦᱚᱸ ᱛᱟᱞᱢᱟ ᱥᱚᱨᱠᱟᱨ, ᱠᱮᱱᱫᱨᱚ ᱥᱚᱨᱠᱟᱨ ᱜᱮᱵᱚᱱ ᱠᱩᱞᱤᱭᱮᱭᱟ᱾ ᱛᱮᱦᱮᱧ ᱱᱚᱣᱟ ᱴᱨᱟᱭᱤᱵᱽ ᱴᱤᱵᱷᱤ ᱨᱮ ᱥᱟᱱᱛᱟᱲ ᱛᱮ ᱥᱮᱴᱮᱞᱟᱭᱤᱴ ᱪᱮᱱᱮᱞᱚᱜ ᱠᱟᱱᱟ᱾ ᱱᱚᱣᱟ ᱡᱩᱫᱤ ᱱᱤᱛ ᱠᱚ ᱞᱟᱹᱭᱟ ᱡᱮ ᱴᱨᱟᱭᱤᱵᱽ ᱴᱤᱵᱷᱤ ᱨᱮᱫᱚ ᱥᱟᱱᱛᱟᱲ ᱛᱮ ᱟᱞᱮ ᱯᱩᱪᱷᱟᱱᱟ, ᱱᱚᱰᱮ ᱫᱚ ᱮᱠᱫᱚᱢ ᱜᱩᱡᱽᱨᱟᱛᱤ ᱛᱮ ᱢᱮᱱ ᱯᱮ, ᱛᱟᱦᱞᱮ ᱤᱧᱟᱹᱜ ᱢᱮᱱ ᱦᱩᱭᱩᱜ ᱠᱟᱱᱟ, ᱱᱚᱣᱟ ᱴᱨᱟᱭᱤᱵᱽ ᱴᱤᱵᱷᱤ ᱜᱮᱠᱚ ᱵᱚᱱᱫᱚᱭᱟ᱾ ᱦᱟᱛᱟᱨ ᱫᱚ ᱵᱟᱹᱧ ᱢᱮᱱᱮᱫᱼᱟ, ᱮᱠᱟᱞ ᱜᱮ, ᱚᱱᱟᱜᱮ ᱢᱤᱫᱴᱟᱝ ᱠᱟᱛᱷᱟ, ᱟᱢ ᱡᱟᱦᱟᱸ ᱠᱟᱛᱷᱟᱢ ᱢᱮᱱᱮᱫᱼᱟ, ᱚᱱᱟ ᱨᱮᱱᱟᱜ ᱡᱚᱛᱷᱟᱛ ᱠᱟᱛᱷᱟᱧ ᱵᱟᱲᱟᱭ ᱧᱟᱢ ᱠᱮᱜᱼᱟ᱾ ᱢᱮᱱᱫᱚ ᱢᱤᱫ ᱦᱤᱥᱟᱹᱵ ᱛᱮ ᱡᱟᱦᱟᱸ ᱨᱮᱱᱟᱜ ᱵᱩᱱᱤᱭᱟᱹᱫᱤ ᱫᱚ ᱡᱟᱦᱟᱸ ᱩᱭᱦᱟᱹᱨ ᱠᱟᱛᱮᱱ ᱦᱩᱭ ᱠᱚᱜᱼᱟ, ᱡᱟᱦᱟᱸ ᱞᱮᱠᱟ ᱦᱤᱥᱟᱹᱵ ᱛᱮ ᱵᱮᱨᱮᱫ ᱦᱩᱭ ᱠᱚᱜᱼᱟ, ᱚᱱᱟ ᱞᱮᱠᱟ ᱜᱮ ᱪᱟᱹᱞᱩᱜ ᱞᱟᱹᱠᱛᱤᱜ ᱠᱟᱱᱟ᱾ ᱟᱨ ᱡᱩᱫᱤ ᱵᱟᱝ ᱦᱩᱭᱩᱜ ᱠᱷᱟᱱ ᱫᱚ ᱚᱱᱟ ᱨᱮᱱᱟᱜ ᱚᱠᱟ ᱞᱮᱠᱟᱱᱟᱜ ᱦᱚᱸ ᱢᱟᱱᱚᱛ ᱵᱟᱝ ᱛᱟᱦᱮᱸ ᱫᱚᱦᱚᱜᱼᱟ᱾ ᱱᱚᱣᱟ ᱠᱟᱛᱷᱟ ᱟᱢ ᱥᱩᱨᱮᱥ ᱥᱤᱝ ᱵᱮᱥᱨᱟ ᱜᱚᱢᱠᱮ, ᱟᱢ ᱡᱟᱦᱟᱸᱢ ᱞᱟᱹᱭ ᱥᱚᱫᱚᱨᱮᱜᱼᱟ, ᱢᱮᱱᱫᱚ ᱡᱷᱟᱲᱠᱷᱚᱸᱰ ᱤᱫᱤ ᱠᱟᱛᱮᱱ ᱦᱚᱸ ᱟᱢᱟᱜ ᱢᱚᱱᱮᱨᱮ ᱱᱚᱣᱟ ᱜᱮ ᱩᱭᱦᱟᱹᱨ ᱢᱮᱱᱟᱜ ᱟᱠᱟᱫᱼᱟ? ᱮᱠᱫᱚᱢ ᱚᱱᱟᱜᱮ᱾ ᱡᱟᱦᱟᱸ ᱥᱠᱩᱞ ᱠᱷᱩᱞᱟᱹᱣ ᱟᱠᱟᱱᱟ, ᱚᱱᱟ ᱥᱠᱩᱞ ᱨᱮ ᱦᱤᱱᱫᱤ ᱯᱟᱲᱦᱟᱣ ᱠᱟᱱᱟ, ᱟᱨ ᱡᱟᱦᱟᱸ ᱥᱠᱩᱞ ᱨᱮ, ᱠᱚᱞᱮᱡᱽ ᱨᱮ, ᱦᱮᱸ, ᱟᱨ ᱚᱸᱰᱮ ᱵᱷᱳᱡᱽᱯᱩᱨᱤ ᱯᱟᱥ ᱞᱮᱠᱷᱟᱱᱮᱢ ᱪᱟᱹᱠᱨᱤᱢ ᱧᱟᱢᱟ᱾ ᱛᱚ ᱱᱚᱣᱟ ᱫᱚ ᱱᱤᱛ ᱨᱮᱱ ᱡᱩᱣᱟᱹᱱ ᱠᱚᱲᱟ ᱫᱚ, ᱦᱟᱲᱟᱢ ᱦᱚᱲ ᱵᱟᱠᱚ ᱵᱟᱛᱟᱣᱟ᱾ ᱡᱚᱱᱚᱛᱚᱱᱛᱨᱚ, ᱞᱳᱠᱛᱚᱱᱛᱨᱚ ᱨᱮ ᱱᱚᱣᱟ ᱫᱚ ᱵᱟᱝ ᱪᱟᱞᱟᱜᱼᱟ᱾ ᱵᱟᱝ ᱪᱟᱞᱟᱜᱼᱟ᱾ ᱡᱟᱦᱟᱸ ᱥᱠᱩᱞᱮᱢ ᱠᱷᱩᱞᱟᱹᱣ ᱟᱠᱟᱫ, ᱦᱤᱱᱫᱤ ᱛᱮᱢ ᱯᱟᱲᱦᱟᱣ ᱠᱚᱣᱟ, ᱟᱨ ᱵᱷᱳᱡᱽᱯᱩᱨᱤ ᱨᱮ ᱡᱟᱦᱟᱸᱭ ᱯᱟᱥᱟ ᱪᱟᱹᱠᱨᱤᱢ ᱮᱢᱟ ᱠᱚᱣᱟ, ᱟᱨ ᱠᱷᱟᱛᱟ ᱠᱷᱩᱛᱤᱭᱟᱱ ᱫᱚ ᱠᱳᱱᱳ ᱵᱷᱮᱞᱩ ᱵᱟᱹᱱᱩᱜᱼᱟ᱾ ᱱᱚᱣᱟ ᱫᱚ ᱡᱷᱟᱲᱠᱷᱚᱸᱰ ᱨᱮ ᱟᱹᱫᱤᱵᱟᱹᱥᱤ ᱢᱩᱞᱵᱟᱥᱤ ᱞᱟᱹᱜᱤᱫ ᱨᱟᱡᱽ ᱵᱮᱱᱟᱣ ᱮᱱᱟ, ᱵᱟᱝᱜᱟᱞ ᱫᱚ ᱵᱟᱝᱜᱟᱞᱤ ᱞᱟᱹᱜᱤᱫ, ᱩᱱᱠᱩᱣᱟᱜ ᱵᱷᱟᱥᱟ ᱥᱚᱝᱥᱠᱨᱤᱛᱤ ᱡᱚᱛᱚ ᱞᱟᱹᱜᱤᱫ, ᱩᱱᱠᱩᱣᱟᱜ ᱰᱮᱵᱷᱞᱚᱯᱢᱮᱱᱴ ᱞᱟᱹᱜᱤᱫ, ᱥᱮ ᱚᱞ ᱤᱱᱰᱤᱭᱟ ᱨᱮᱱ ᱦᱚᱲᱟᱜ ᱞᱟᱹᱜᱤᱫ ᱵᱟᱝᱜᱟᱞ ᱵᱮᱱᱟᱣ ᱟᱠᱟᱱᱟ? ᱩᱲᱤᱥᱥᱟ ᱫᱚ ᱩᱲᱤᱭᱟ ᱡᱟᱹᱛᱤᱭᱟᱜ ᱵᱷᱟᱥᱟ, ᱦᱟᱥᱟ, ᱯᱮᱥᱟ, ᱟᱠᱚᱣᱟᱜ ᱵᱷᱟᱥᱟ ᱥᱚᱝᱥᱠᱨᱤᱛᱤ, ᱚᱱᱟ ᱵᱤᱠᱟᱥ ᱞᱟᱹᱜᱤᱫ, ᱞᱟᱦᱟᱱᱛᱤ ᱞᱟᱹᱜᱤᱫ, ᱥᱮ ᱚᱸᱰᱮ ᱫᱚ ᱯᱟᱧᱡᱟᱵᱤᱭᱟᱜ ᱵᱤᱠᱟᱥ ᱦᱩᱭᱩᱜᱼᱟ ᱩᱲᱤᱥᱥᱟ ᱨᱮᱫᱚ? ᱱᱚᱣᱟ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱥᱟᱫᱷᱟᱨᱚᱱ ᱠᱟᱛᱷᱟ, Jharkhand for Jharkhandi, Adivasi and Mulvasi, Jharkhand for Jharkhandi, Jharkhandi language, Jharkhandi culture, Jharkhandi ᱦᱟᱥᱟ, ᱡᱷᱟᱲᱠᱷᱚᱸᱰᱤ ᱵᱷᱟᱥᱟ, ᱡᱷᱟᱲᱠᱷᱚᱸᱰᱤ ᱯᱮᱥᱟ, ᱱᱚᱣᱟ ᱞᱮ ᱠᱷᱚᱡᱚᱜ ᱠᱟᱱᱟ᱾ ᱟᱢᱟᱜ ᱥᱚᱨᱠᱟᱨ ᱛᱟᱦᱮᱱ ᱵᱟᱝ ᱛᱟᱦᱮᱱ, ᱟᱢ ᱵᱟᱢ ᱯᱩᱨᱟᱹᱣ ᱞᱟ, ᱚᱱᱟ ᱠᱟᱹᱢᱤ ᱢᱮ, ᱵᱟᱠᱷᱟᱱ ᱞᱳᱠᱛᱚᱱᱛᱨᱚ, ᱡᱚᱱᱚᱛᱚᱱᱛᱨᱚ ᱨᱮ ᱚᱱᱟ ᱟᱢᱟᱜ ᱫᱚ ᱵᱟᱝ ᱪᱟᱞᱟᱜᱼᱟ᱾ ᱚᱱᱟ ᱵᱟᱝ ᱪᱟᱞᱟᱜᱼᱟ, ᱠᱷᱟᱨᱤᱡᱚᱜᱼᱟ᱾ ᱡᱟᱦᱟᱸ ᱞᱮᱠᱟ ᱦᱤᱥᱟᱹᱵ ᱛᱮ ᱠᱟᱛᱷᱟᱭ ᱮᱢ ᱞᱮᱫ ᱛᱟᱦᱮᱱ, ᱟᱢ ᱢᱮᱱᱮᱫ ᱛᱟᱦᱮᱱ ᱢᱤᱫ ᱞᱮᱠᱟᱛᱮ ᱠᱤᱨᱭᱟᱹ ᱦᱟᱛᱟᱣ ᱞᱮᱫ ᱛᱟᱦᱮᱱ ᱦᱩᱭᱩᱜᱼᱟ, ᱠᱚᱨᱟᱣᱟᱭ ᱢᱮᱱᱮᱫ ᱛᱟᱦᱮᱱ, ᱚᱱᱟ ᱵᱟᱝ ᱦᱩᱭ ᱠᱟᱱᱟ᱾ ᱱᱚᱣᱟ ᱜᱮ ᱟᱹᱲᱤᱥ ᱠᱟᱱᱟ ᱦᱚᱲ ᱠᱚ ᱢᱟᱹᱫᱽ ᱨᱮ, ᱟᱨ ᱟᱢᱟᱜ ᱠᱟᱛᱷᱟ ᱠᱷᱚᱱ ᱦᱚᱸ ᱚᱱᱟᱜᱮ ᱥᱟᱢᱟᱝ ᱨᱮ ᱦᱤᱡᱩᱜ ᱠᱟᱱᱟ᱾ ᱟᱨ ᱱᱚᱜᱼᱚᱭ ᱱᱚᱣᱟ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱱᱤᱛᱚᱜ ᱚᱠᱛᱚ ᱨᱮ ᱧᱮᱞ ᱦᱩᱭᱩᱜ ᱠᱷᱟᱱ ᱫᱚ ᱱᱚᱣᱟ ᱫᱚ ᱞᱚᱜᱚᱱ ᱠᱷᱚᱱ ᱞᱚᱜᱚᱱ ᱥᱚᱞᱦᱮᱜ ᱞᱟᱹᱠᱛᱤᱜ ᱠᱟᱱᱟ, ᱟᱯᱮ ᱠᱚᱣᱟᱜ ᱫᱟᱹᱵᱤ ᱠᱟᱱᱟ᱾ ᱟᱨ ᱱᱚᱣᱟ ᱠᱟᱛᱷᱟᱢ ᱞᱟᱹᱭ ᱠᱮᱜᱼᱟ, ᱟᱨ ᱚᱱᱟ ᱥᱟᱶ ᱥᱟᱶᱛᱮ ᱢᱮᱱᱮᱫ ᱛᱟᱦᱮᱸᱫ ᱵᱟᱡᱮᱴ ᱥᱮᱥᱚᱱ ᱡᱟᱦᱟᱸ ᱢᱮᱱᱟᱜᱼᱟ, ᱚᱱᱟ ᱫᱚ ᱱᱤᱛᱚᱜ ᱞᱟᱹᱜᱤᱫ ᱛᱮ ᱟᱹᱰᱤ ᱜᱟᱱ, ᱟᱹᱰᱤ ᱰᱷᱮᱨ ᱠᱟᱛᱷᱟ, ᱢᱮᱱᱫᱚ ᱟᱹᱰᱤ ᱞᱮᱠᱟᱱᱟᱜ ᱥᱮᱫ ᱛᱮ ᱧᱮᱞ ᱞᱮᱠᱷᱟᱱ ᱫᱚ ᱱᱚᱡᱚᱨ ᱫᱚ ᱚᱸᱰᱮ ᱜᱮ ᱰᱷᱟᱝ ᱠᱚᱜᱼᱟ᱾ ᱚᱱᱟ ᱢᱤᱫᱴᱟᱝ ᱱᱚᱝᱠᱟᱱᱟᱜ ᱢᱩᱫᱽᱫᱟ ᱠᱟᱱᱟ᱾ ᱱᱤᱭᱟᱹ ᱫᱷᱟᱣ ᱡᱩᱫᱤ ᱧᱮᱞ ᱦᱩᱭᱩᱜ ᱠᱷᱟᱱ ᱫᱚ, ᱢᱩᱫᱽᱫᱟ ᱵᱷᱤᱛᱤᱨ ᱨᱮᱫᱚ ᱞᱟᱹᱭ ᱠᱷᱟᱱ ᱫᱚ ᱟᱹᱰᱤ ᱜᱟᱱ ᱢᱮᱱᱟᱜᱼᱟ, ᱟᱨ ᱚᱱᱟ ᱟᱹᱰᱤ ᱜᱟᱱ ᱢᱩᱫᱽᱫᱟ ᱵᱷᱤᱛᱤᱨ ᱛᱮ ᱢᱤᱫᱴᱟᱝ ᱢᱟᱨᱟᱝ ᱢᱩᱫᱽᱫᱟ ᱵᱮᱱᱟᱣ ᱠᱟᱛᱮ ᱨᱟᱠᱟᱵ ᱟᱠᱟᱱᱟ᱾ ᱱᱤᱛᱚᱜᱟᱜ ᱡᱩᱫᱤ ᱧᱮᱞ ᱦᱩᱭᱩᱜᱼᱟ, ᱱᱚᱣᱟ ᱫᱚ ᱵᱷᱟᱥᱟ ᱨᱮᱱᱟᱜ ᱦᱩᱭᱮᱱ, ᱟᱨ ᱚᱱᱟ ᱥᱟᱶᱛᱮ ᱦᱩᱭᱮᱱ, ᱡᱟᱦᱟᱸ ᱞᱮᱠᱟ ᱥᱛᱷᱟᱱᱤᱭᱚᱛᱟ, ᱥᱛᱷᱟᱱᱤᱭᱚ ᱱᱤᱛᱤ ᱨᱮᱱᱟᱜ ᱦᱩᱭᱮᱱ, ᱱᱤᱭᱳᱡᱚᱱ ᱱᱤᱛᱤ ᱨᱮᱱᱟᱜ ᱦᱩᱭᱮᱱ, ᱥᱟᱱᱟᱢ ᱠᱚᱜᱮ ᱟᱹᱰᱤ ᱞᱮᱠᱟᱱᱟᱜ ᱠᱟᱛᱷᱟ ᱢᱮᱱᱟᱜ ᱟᱠᱟᱫ᱾ ᱥᱩᱨᱮᱥ ᱥᱤᱝ ᱵᱮᱥᱨᱟ ᱜᱚᱢᱠᱮ, ᱟᱭᱢᱟ ᱜᱟᱱ ᱠᱟᱛᱷᱟᱢ ᱞᱟᱹᱭ ᱥᱚᱫᱚᱨ ᱠᱮᱜᱼᱟ, ᱟᱨ ᱟᱯᱮ ᱯᱟᱦᱴᱟ ᱥᱮᱱ ᱠᱷᱚᱱ ᱦᱩᱞᱥᱟᱹᱭ ᱨᱮᱱᱟᱜ ᱠᱟᱛᱷᱟᱢ ᱞᱟᱹᱭ ᱠᱮᱜᱼᱟ, ᱟᱯᱮ ᱠᱚᱣᱟᱜ ᱫᱟᱹᱵᱤ ᱪᱮᱫ ᱢᱮᱱᱟᱜᱼᱟ ᱚᱱᱟᱢ ᱞᱟᱹᱭ ᱥᱚᱫᱚᱨ ᱠᱮᱜᱼᱟ, ᱥᱚᱨᱠᱟᱨ ᱪᱮᱫ ᱞᱮᱠᱟ ᱦᱤᱥᱟᱹᱵ ᱛᱮ ᱱᱤᱛᱚᱜ ᱴᱷᱤᱠ ᱥᱮ ᱞᱟᱲᱟᱣᱱᱟ, ᱢᱮᱱᱫᱚ ᱱᱤᱛᱚᱜ ᱥᱚᱨᱠᱟᱨ ᱵᱟᱭ ᱪᱟᱹᱞᱩ ᱫᱟᱲᱮᱭᱟᱜ ᱠᱟᱱᱟ, ᱢᱮᱱᱫᱚ ᱯᱚᱱᱚᱛ ᱨᱮᱱ ᱦᱚᱲ ᱠᱚᱣᱟᱜ ᱮᱴᱠᱮᱴᱚᱬᱮ ᱵᱟᱭ ᱵᱩᱡᱷᱟᱹᱣ ᱫᱟᱲᱮᱭᱟᱜ ᱠᱟᱱᱟ, ᱚᱱᱟ ᱤᱫᱤ ᱠᱟᱛᱮ ᱦᱚᱸᱢ ᱞᱟᱹᱭ ᱥᱚᱫᱚᱨ ᱠᱮᱜᱼᱟ᱾ ᱟᱭᱢᱟ ᱥᱟᱨᱦᱟᱣ ᱥᱩᱨᱮᱥ ᱥᱤᱝ ᱵᱮᱥᱨᱟ ᱜᱚᱢᱠᱮ, ᱴᱨᱟᱭᱤᱵᱽ ᱴᱤᱵᱷᱤ ᱥᱟᱞᱟᱜ ᱨᱚᱯᱚᱲ ᱞᱟᱹᱜᱤᱫ ᱛᱮ ᱟᱨ ᱥᱟᱱᱟᱢ ᱠᱟᱛᱷᱟ ᱠᱚ ᱥᱟᱢᱮᱞᱟᱭ ᱥᱟᱺᱦᱤᱡ ᱛᱮ ᱨᱚᱲ ᱥᱚᱫᱚᱨ ᱞᱟᱹᱜᱤᱫ᱾ ᱢᱟ ᱡᱚᱦᱟᱨ ᱜᱮ᱾ ᱡᱚᱦᱟᱨ᱾ ᱮᱴᱠᱮᱴᱚᱬᱮ ᱱᱚᱣᱟ ᱡᱟᱭᱜᱟ ᱨᱮ ᱡᱩᱫᱤ ᱧᱮᱞ ᱦᱩᱭᱩᱜ ᱠᱷᱟᱱ ᱫᱚ ᱡᱷᱚᱛᱚ ᱠᱷᱚᱱ ᱡᱟᱹᱥᱛᱤ ᱫᱚ ᱦᱩᱭᱩᱜ ᱠᱟᱱᱟ ᱵᱟᱡᱮᱴ ᱥᱮᱥᱚᱱ᱾ ᱵᱟᱡᱮᱴ ᱥᱮᱥᱚᱱ ᱫᱚ ᱵᱟᱡᱮᱴ ᱠᱷᱟᱹᱛᱤᱨ ᱫᱚ ᱛᱤᱱᱟᱹᱜ ᱵᱟᱡᱮᱴ ᱦᱩᱭᱩᱜᱼᱟ, ᱦᱚᱲᱟᱜ ᱱᱚᱡᱚᱨ ᱠᱷᱚᱱ ᱡᱟᱹᱥᱛᱤ ᱛᱟᱦᱮᱱ ᱠᱟᱱᱟ ᱪᱮᱫ ᱪᱮᱫ ᱦᱩᱭᱩᱜᱼᱟ, 1932 ᱨᱮᱱᱟᱜ ᱠᱷᱟᱹᱛᱤᱭᱟᱱ ᱪᱮᱫ ᱦᱩᱭᱩᱜᱼᱟ? ᱚᱱᱟ ᱥᱟᱶᱛᱮ ᱡᱩᱫᱤ ᱧᱮᱞᱚᱜ ᱠᱷᱟᱱ ᱫᱚ ᱱᱤᱭᱟᱹ ᱫᱷᱟᱣ ᱱᱚᱜᱼᱚᱭ ᱱᱚᱣᱟ ᱠᱚ ᱡᱟᱦᱟᱸ ᱞᱮᱠᱟᱱᱟᱜ ᱮᱴᱠᱮᱴᱚᱬᱮ ᱢᱮᱱᱟᱜ ᱟᱠᱟᱫ, ᱚᱱᱟ ᱠᱚ ᱪᱮᱫ ᱥᱚᱞᱦᱮᱜᱼᱟ? ᱚᱱᱟ ᱵᱷᱟᱥᱟ ᱨᱮᱱᱟᱜ ᱦᱩᱭᱮᱱ, ᱜᱨᱟᱢ ᱥᱚᱵᱷᱟ ᱨᱮᱱᱟᱜ ᱦᱩᱭᱮᱱ, ᱚᱱᱟ ᱦᱩᱭᱩᱜᱼᱟ᱾ ᱵᱤᱨᱳᱫᱷᱤ ᱫᱚᱞ ᱟᱠᱚ ᱢᱤᱫᱴᱟᱝ ᱮᱴᱟᱜ ᱞᱮᱠᱟᱱ ᱥᱟᱛᱟᱢ ᱥᱟᱵ ᱠᱟᱛᱮᱱ ᱠᱚ ᱥᱟᱯᱲᱟᱣ ᱟᱠᱟᱱᱟ᱾ ᱥᱟᱯᱲᱟᱣ ᱟᱠᱟᱱᱟ ᱠᱚ ᱫᱚ ᱚᱱᱟ ᱫᱚ ᱥᱟᱛᱟᱢ ᱠᱷᱚᱱ ᱫᱚ ᱡᱟᱹᱥᱛᱤ ᱦᱟᱹᱛᱤᱭᱟᱨ ᱞᱮᱠᱟ ᱦᱚᱸ ᱧᱮᱞᱚᱜ ᱠᱟᱱ ᱛᱟᱠᱚᱣᱟ᱾ ᱪᱮᱫ ᱱᱚᱣᱟ ᱠᱟᱛᱷᱟ ᱠᱚ ᱱᱤᱭᱟᱹ ᱫᱷᱟᱣ ᱨᱟᱠᱟᱵ ᱫᱟᱲᱮᱭᱟᱜᱼᱟ? ᱱᱤᱭᱟᱹ ᱠᱟᱛᱷᱟ ᱠᱚ ᱨᱟᱠᱟᱵ ᱞᱮᱱᱠᱷᱟᱱ ᱫᱚ ᱚᱠᱟ ᱠᱟᱛᱷᱟ ᱡᱷᱚᱛᱚ ᱠᱷᱚᱱ ᱢᱟᱲᱟᱝ ᱨᱮᱜᱮ ᱥᱚᱨᱠᱟᱨᱟᱜ ᱢᱮᱫ ᱨᱮ ᱰᱷᱟᱝᱚᱜᱼᱟ ᱟᱨ ᱥᱚᱨᱠᱟᱨ ᱚᱱᱟ ᱪᱮᱛᱟᱱ ᱨᱮ ᱯᱟᱹᱣᱲᱤ ᱞᱟᱦᱟᱭᱟᱭ? ᱛᱟᱺᱜᱤ ᱛᱟᱲᱟᱜ ᱟᱹᱰᱤ ᱦᱚᱲᱟᱜ ᱢᱮᱱᱟᱜᱼᱟ, ᱟᱸᱥ ᱟᱹᱰᱤ ᱦᱚᱲᱟᱜ ᱢᱮᱱᱟᱜᱼᱟ, ᱢᱮᱱᱠᱷᱟᱱ ᱪᱮᱫ ᱡᱷᱟᱲᱠᱷᱚᱸᱰ ᱨᱮᱱ ᱦᱚᱲ ᱠᱚᱣᱟᱜ ᱱᱚᱣᱟ ᱟᱸᱥ ᱱᱤᱭᱟᱹ ᱫᱷᱟᱣᱟᱜ ᱵᱟᱡᱮᱴ ᱥᱮᱥᱚᱱ ᱨᱮ ᱦᱮᱢᱚᱱᱛ ᱥᱚᱨᱠᱟᱨᱮ ᱯᱩᱨᱟᱹᱣ ᱫᱟᱲᱮᱭᱟᱜᱼᱟ? ᱢᱟᱨᱟᱝ ᱠᱩᱠᱞᱤ ᱠᱟᱱᱟ, ᱛᱮᱞᱟ ᱦᱚᱸ ᱛᱚᱞᱟᱥ ᱦᱩᱭᱩᱜᱼᱟ ᱛᱤᱱ ᱡᱚᱠᱷᱚᱱ ᱵᱟᱡᱮᱴ ᱥᱮᱥᱚᱱ ᱨᱮ ᱱᱚᱣᱟ ᱠᱚ ᱤᱫᱤ ᱠᱟᱛᱮᱱ ᱜᱟᱯᱟᱞᱢᱟᱨᱟᱣ ᱦᱩᱭᱩᱜ ᱟᱨ ᱵᱟᱝ ᱦᱩᱭᱩᱜ᱾ ᱫᱚᱨᱵᱟᱨ ᱱᱚᱰᱮᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾